ᱫᱤᱥᱚᱢ ᱡᱟᱠᱟᱛ ᱨᱮᱱ ᱥᱟᱱᱟᱢ ᱧᱮᱧᱮᱞᱤᱭᱟᱹ ᱠᱚ, ᱧᱮᱞ ᱧᱟᱢᱮᱫ ᱛᱟᱵᱚᱱᱟᱯᱮ ᱢᱤᱫ ᱦᱟᱦᱟᱲᱟᱜ ᱪᱤᱛᱟᱹᱨ, ᱢᱤᱫ ᱜᱚᱨᱚᱵᱽ ᱨᱮᱱᱟᱜ ᱪᱤᱛᱟᱹᱨ᱾ ᱟᱵᱚᱨᱮᱱ ᱯᱚᱱᱭᱟ ᱱᱩᱠᱩ ᱡᱩᱣᱟᱹᱱ ᱠᱚ, ᱟᱵᱚᱱᱤᱡ ᱡᱟᱦᱟᱸᱭ ᱢᱤᱥᱨᱟ, ᱡᱟᱦᱟᱸᱭᱤᱡ ᱫᱚ ᱢᱟᱹᱭ, ᱡᱟᱦᱟᱸᱭᱤᱡ ᱫᱚ ᱦᱚᱯᱚᱱ ᱮᱨᱟ, ᱯᱷᱩᱥᱞᱟᱹᱣ ᱠᱟᱛᱮ, ᱮᱲᱮ ᱠᱟᱛᱷᱟ ᱞᱟᱹᱭ ᱠᱟᱛᱮ ᱮᱴᱟᱜ ᱫᱤᱥᱚᱢ ᱨᱮ ᱛᱮᱦᱮᱧ ᱢᱤᱫ ᱥᱮᱨᱢᱟ ᱛᱟᱨᱟ ᱜᱟᱱ ᱠᱚ ᱟᱹᱠᱷᱨᱤᱧ ᱫᱚᱦᱚ ᱞᱮᱫᱮᱭᱟ᱾ ᱢᱮᱱᱠᱷᱟᱱ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱥᱮ ᱢᱤᱫᱴᱟᱝ ᱢᱤᱰᱤᱭᱟ ᱨᱮ ᱩᱱᱤ ᱵᱟᱝᱢᱟᱭ ᱯᱷᱳᱱ ᱞᱟᱜᱼᱟ᱾ ᱯᱷᱳᱱ ᱠᱟᱛᱮ ᱨᱟᱢᱞᱟᱞ ᱜᱚᱢᱠᱮ ᱢᱮᱛᱟᱫᱮ ᱛᱟᱦᱮᱸᱫ, "ᱫᱟᱫᱟ, ᱤᱧ ᱫᱚ ᱮᱴᱟᱜ ᱫᱤᱥᱚᱢ ᱨᱮ ᱤᱧ ᱫᱚ ᱮᱲᱮ ᱠᱟᱛᱮ ᱠᱚ ᱟᱹᱜᱩ ᱠᱟᱛᱮ ᱠᱚ ᱫᱚᱦᱚ ᱟᱠᱟᱫᱤᱧᱟ᱾" ᱚᱱᱟ ᱫᱚ ᱨᱟᱢᱞᱟᱞ ᱵᱟᱹᱵᱩ ᱜᱮ ᱵᱟᱰᱟᱭᱟ ᱟᱨᱦᱚᱸ ᱪᱮᱫ ᱠᱚ ᱪᱤᱠᱟᱹ ᱞᱮᱱᱟ᱾ ᱚᱱᱟᱛᱮ ᱛᱮᱦᱮᱧ ᱟᱯᱮ ᱥᱟᱢᱟᱝ ᱨᱮ ᱨᱟᱢᱞᱟᱞ ᱵᱟᱹᱵᱩᱣᱟᱜ ᱢᱚᱪᱟ ᱛᱮᱜᱮ ᱵᱚᱱ ᱟᱸᱡᱚᱢᱟ ᱪᱮᱫ ᱞᱮᱠᱟᱨᱮ ᱢᱤᱫᱴᱟᱝ ᱟᱵᱚᱱᱤᱡ ᱢᱟᱹᱭ ᱥᱮ ᱦᱚᱯᱚᱱ ᱮᱨᱟ ᱚᱠᱟᱨᱮ ᱛᱟᱦᱮᱸ ᱠᱟᱱᱟᱭ, ᱪᱮᱫ ᱞᱮᱠᱟᱛᱮ ᱡᱳᱜᱟᱡᱳᱜᱽ ᱠᱮᱫᱟᱭ᱾ ᱨᱟᱢᱞᱟᱞ ᱵᱟᱹᱵᱩ, ᱥᱟᱱᱟᱢ ᱠᱚ ᱟᱢᱟᱜ ᱠᱟᱛᱷᱟ ᱠᱚ ᱟᱸᱡᱚᱢᱟ ᱛᱮᱦᱮᱧ᱾ ᱟᱯᱮ ᱱᱩᱱ ᱢᱟᱨᱟᱝ ᱯᱮ ᱠᱟᱹᱢᱤ ᱟᱠᱟᱜᱼᱟ, ᱪᱮᱫ ᱞᱮᱠᱟᱨᱮ ᱯᱳᱭᱞᱳᱢ ᱵᱟᱰᱟᱭ ᱞᱟᱜᱼᱟ? ᱪᱮᱫ ᱞᱮᱠᱟᱛᱮ ᱟᱢ ᱴᱷᱮᱱ ᱱᱚᱝᱠᱟᱱ ᱢᱤᱫᱴᱟᱝ ᱵᱩᱫᱽᱫᱷᱤ ᱦᱮᱡ ᱮᱱᱟ ᱡᱮ ᱱᱩᱭ ᱢᱟᱹᱭ ᱟᱹᱭᱩᱨ ᱱᱚᱝᱠᱟ ᱠᱟᱛᱮ, ᱱᱩᱭ ᱢᱟᱹᱭ ᱱᱚᱝᱠᱟ ᱠᱟᱛᱮ ᱟᱹᱜᱩ ᱜᱟᱱᱚᱜᱼᱟ? ᱟᱞᱮ ᱠᱚ ᱢᱟᱞᱮ ᱵᱟᱰᱟᱭᱟ, ᱥᱟᱱᱟᱢ ᱠᱚ ᱛᱷᱟᱱᱟ ᱠᱚ ᱠᱳᱞᱟ, ᱯᱷᱟᱞᱱᱟ ᱡᱟᱭᱜᱟ ᱪᱟᱞᱟᱜ ᱢᱮ, ᱦᱟᱹᱱᱤ ᱱᱮᱛᱟ ᱠᱚ ᱢᱮᱛᱟᱭᱟ, ᱱᱟᱹᱭ ᱱᱮᱛᱟ ᱠᱚ ᱢᱮᱛᱟᱭᱟ᱾ ᱢᱮᱱᱠᱷᱟᱱ ᱟᱯᱮ ᱱᱩᱱᱟᱹᱜ ᱠᱚᱢ ᱩᱢᱮᱨᱟᱱ, ᱟᱯᱮ ᱪᱮᱫ ᱞᱮᱠᱟᱛᱮ ᱱᱚᱝᱠᱟᱱ ᱠᱟᱹᱢᱤ ᱯᱮ ᱥᱟᱠᱥᱮᱥ ᱠᱮᱜᱼᱟ? ᱢᱤᱫᱴᱟᱝ ᱵᱚᱱᱫᱤ ᱠᱟᱛᱮ, ᱢᱮᱱᱫᱚᱧ ᱞᱟᱹᱭ ᱞᱮᱠᱷᱟᱱ ᱫᱚ, ᱥᱮᱫᱟᱭ ᱢᱤᱫᱴᱟᱝ ᱨᱟᱢᱟᱭᱚᱱ ᱨᱮᱵᱚᱱ ᱯᱟᱲᱦᱟᱣ ᱞᱮᱫᱟ, ᱥᱤᱛᱟᱹ ᱠᱚ ᱦᱚᱨᱚᱱ ᱤᱫᱤ ᱞᱮᱫᱮᱭᱟ, ᱴᱷᱤᱠ ᱱᱚᱝᱠᱟ ᱜᱮ ᱯᱟᱞᱮ ᱱᱩᱭ ᱦᱚᱸᱠᱚ ᱦᱚᱨᱚᱱ ᱤᱫᱤ ᱞᱮᱫᱮᱭᱟ᱾ ᱟᱨ ᱟᱢ ᱨᱟᱢ ᱡᱩᱫᱤ ᱞᱟᱞ ᱫᱚ ᱫᱩᱞᱟᱹᱲ ᱨᱮᱱᱟᱜ ᱠᱟᱛᱷᱟ ᱠᱟᱱᱟ, ᱟᱢ ᱦᱚᱸ ᱛᱮᱦᱮᱧ ᱫᱚ ᱯᱟᱞᱮ ᱫᱤᱥᱚᱢ ᱛᱟᱞᱟᱨᱮ ᱤᱧ ᱫᱩᱧ ᱢᱚᱱᱮᱭᱟ ᱨᱟᱢ ᱠᱟᱱᱟᱢ, ᱟᱨ ᱟᱢᱤᱡ ᱢᱤᱥᱨᱟ ᱫᱚ ᱥᱤᱛᱟᱹ ᱠᱟᱱᱟᱭ᱾ ᱪᱮᱫ ᱞᱮᱠᱟᱛᱮᱢ ᱩᱫᱽᱫᱷᱟᱹᱨ ᱟᱹᱜᱩ ᱠᱮᱫᱮᱭᱟ? ᱪᱮᱫ ᱞᱮᱠᱟᱛᱮ ᱠᱷᱚᱵᱚᱨᱮᱢ ᱧᱟᱢ ᱞᱮᱫᱟ? ᱫᱤᱥᱚᱢ ᱦᱚᱲ ᱟᱢᱟᱜ ᱠᱟᱛᱷᱟ ᱟᱸᱡᱚᱢ ᱞᱟᱹᱜᱤᱫ ᱠᱚ ᱠᱚᱭᱚᱜ ᱟᱠᱟᱫᱟ᱾ ᱯᱳᱭᱞᱳ ᱨᱮ ᱥᱟᱱᱟᱢ ᱫᱤᱥᱚᱢ ᱦᱚᱲ ᱠᱚ ᱚᱱᱛᱚᱨ ᱠᱚᱪᱟᱠᱚᱲ ᱠᱷᱚᱱ ᱡᱚᱦᱟᱨᱤᱧ ᱪᱟᱞ ᱟᱵᱚᱱ ᱠᱟᱱᱟ᱾ ᱟᱨ ᱡᱟᱦᱟᱸ ᱛᱤᱱᱟᱹᱜ ᱵᱚᱸᱜᱟ ᱵᱩᱨᱩ ᱠᱚ, ᱥᱤᱨᱡᱚᱱᱤᱭᱟᱹ ᱵᱤᱫᱩ ᱵᱟᱵᱟ, ᱪᱟᱸᱫᱟᱱ ᱟᱭᱳ, ᱢᱟᱨᱟᱝ ᱵᱩᱨᱩ, ᱡᱟᱦᱮᱨ ᱮᱨᱟ, ᱚᱱᱟ ᱥᱟᱶᱛᱮ ᱵᱚᱸᱜᱟ ᱛᱟᱞᱟ ᱟᱠᱟᱱ ᱥᱟᱱᱟᱢ ᱦᱟᱯᱲᱟᱢ ᱠᱚ, ᱡᱟᱦᱟᱸ ᱛᱤᱱᱟᱹᱜ ᱫᱟᱫᱟ ᱦᱟᱲᱟᱢ ᱫᱤᱫᱤ ᱵᱩᱲᱦᱤ ᱛᱟᱠᱚ, ᱥᱟᱱᱟᱢ ᱠᱚᱣᱟᱜ ᱛᱷᱩᱢ ᱟᱥᱤᱥ ᱦᱟᱛᱟᱣ ᱠᱟᱛᱮ ᱜᱮ ᱱᱩᱱ ᱢᱟᱨᱟᱝ ᱯᱟᱹᱭᱲᱤ ᱞᱮ ᱜᱤᱰᱤ ᱞᱮᱜᱼᱟ᱾ ᱛᱚ ᱱᱚᱣᱟ ᱡᱟᱦᱟᱸ ᱠᱟᱛᱷᱟ ᱠᱟᱱᱟ, ᱡᱟᱦᱟᱸ ᱫᱚ ᱱᱟᱜᱟᱢ ᱨᱮ ᱥᱟᱶᱛᱟ ᱮᱵᱷᱮᱱ ᱦᱚᱸ ᱡᱟᱹᱱᱤᱡ ᱱᱚᱣᱟ ᱟᱭᱟᱜ ᱡᱟᱱᱟᱢ ᱠᱷᱚᱱ ᱱᱤᱛᱚᱜ ᱫᱷᱟᱹᱵᱤᱡ ᱛᱮ ᱱᱚᱝᱠᱟᱱᱟᱜ ᱜᱷᱚᱴᱚᱱᱟ ᱵᱟᱭ ᱧᱮᱞ ᱟᱠᱟᱫᱼᱟ᱾ ᱟᱨ ᱱᱚᱣᱟ ᱨᱮᱱᱟᱜ ᱟᱡ ᱴᱷᱮᱱ ᱦᱚᱸ ᱩᱱᱟᱹᱜ ᱦᱩᱫᱤᱥ ᱵᱟᱝ ᱛᱟᱦᱮᱸ ᱠᱟᱱᱟ, ᱱᱚᱣᱟ ᱥᱚᱢᱵᱷᱚᱵᱚᱜᱼᱟ ᱥᱮ ᱵᱟᱝ ᱥᱚᱢᱵᱷᱚᱵᱚᱜᱼᱟ᱾ ᱟᱫᱚ ᱚᱱᱟ ᱠᱷᱟᱹᱛᱤᱨ ᱜᱮ ᱥᱟᱶᱛᱟ ᱮᱵᱷᱮᱱ ᱫᱚ ᱧᱮᱞᱮᱫᱼᱟ ᱵᱚᱱ, ᱱᱚᱣᱟ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱡᱟᱦᱟᱸ ᱛᱤᱱᱟᱹᱜ ᱱᱚᱝᱠᱟ ᱥᱟᱶᱛᱟ ᱛᱟᱞᱟᱨᱮ ᱡᱟᱦᱟᱸ ᱛᱤᱱᱟᱹᱜ ᱟᱵᱚᱨᱮᱱ ᱠᱷᱮᱨᱣᱟᱞ ᱵᱚᱭᱦᱟ ᱠᱚᱣᱟᱜ, ᱥᱟᱱᱛᱟᱲ ᱵᱚᱭᱦᱟ ᱠᱚᱣᱟᱜ ᱫᱩᱠ ᱨᱮ, ᱟᱱᱟᱴ ᱨᱮ ᱧᱤᱨ ᱥᱩᱨ ᱟᱠᱟᱱᱟᱭ, ᱜᱚᱲᱚ ᱟᱠᱟᱱᱟᱭ᱾ ᱛᱚ ᱚᱱᱠᱟ ᱞᱮᱠᱟ ᱛᱮᱜᱮ ᱟᱭᱟᱜ ᱚᱱᱛᱚᱨ ᱡᱤᱣᱤ ᱥᱟᱶᱛᱟ ᱨᱮᱱ ᱦᱚᱲᱟᱜ ᱡᱤᱣᱤ ᱵᱟᱧᱪᱟᱣ ᱞᱟᱹᱜᱤᱫ ᱥᱚᱵ ᱥᱚᱢᱚᱭ ᱧᱤᱨ ᱥᱩᱨᱩᱜ ᱟᱭ, ᱢᱮᱱᱫᱚ ᱥᱟᱶᱛᱟ ᱮᱵᱷᱮᱱ ᱟᱨ ᱚᱱᱟ ᱥᱟᱶᱛᱮ ᱟᱵᱚᱨᱮᱱ ᱢᱟᱹᱱ ᱢᱟᱱᱚᱛᱟᱱ ᱠᱮᱢᱮᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ᱾ ᱛᱚ ᱚᱱᱠᱟ ᱞᱮᱠᱟ ᱛᱮᱜᱮ ᱱᱩᱭ ᱡᱟᱦᱟᱸ ᱞᱮᱠᱟ ᱱᱚᱰᱮ ᱟᱵᱚ ᱫᱤᱫᱤ ᱢᱮᱱᱟᱭ ᱛᱟᱵᱚᱱᱟ, ᱱᱩᱭ ᱦᱚᱸ ᱚᱠᱟ ᱞᱮᱠᱟ ᱨᱮ ᱪᱚᱝ, ᱵᱟᱝ ᱫᱚ ᱵᱚᱸᱜᱟ ᱫᱟᱲᱮ ᱛᱮ ᱪᱚᱝ, ᱟᱡ ᱮ ᱢᱮᱱᱟ ᱟᱭᱟᱜ ᱠᱟᱛᱷᱟ ᱞᱮᱠᱟᱛᱮ ᱡᱮ ᱵᱟᱝᱢᱟ ᱤᱧ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸ ᱠᱟᱱᱟ, ᱚᱱᱟ ᱵᱷᱤᱰᱤᱭᱳ ᱨᱮᱜᱮ ᱤᱧ ᱱᱟᱢᱵᱟᱨᱤᱧ ᱧᱟᱢ ᱠᱮᱜᱼᱟ᱾ ᱟᱫᱚ ᱚᱱᱟ ᱱᱟᱢᱵᱟᱨ ᱡᱚᱠᱷᱚᱱ ᱜᱮᱧ ᱧᱟᱢ ᱠᱮᱜᱼᱟ, ᱛᱚ ᱱᱚᱣᱟ ᱵᱟᱨᱭᱟ ᱱᱟᱢᱵᱟᱨ ᱛᱟᱦᱮᱱᱟ, ᱯᱷᱟᱥᱴ ᱤᱧᱟᱹᱜ ᱱᱟᱢᱵᱟᱨ ᱛᱟᱦᱮᱱᱟ, ᱫᱤᱛᱤᱭᱚ ᱠᱟᱱᱛᱚ ᱜᱚᱢᱠᱮᱭᱟᱜ ᱱᱟᱢᱵᱟᱨ ᱛᱟᱦᱮᱱᱟ᱾ ᱛᱚ ᱠᱟᱱᱛᱚ ᱜᱚᱢᱠᱮᱭᱟᱜ ᱱᱟᱢᱵᱟᱨ ᱨᱮ ᱯᱷᱳᱱ ᱠᱟᱜᱼᱟ, ᱟᱨ ᱯᱷᱳᱱ ᱠᱟᱛᱮ ᱱᱚᱝᱠᱟᱱ ᱠᱟᱛᱷᱟᱭ ᱢᱮᱛᱟᱭ ᱠᱟᱱᱟ, "ᱫᱟᱫᱟ, ᱟᱯᱮ ᱫᱚ ᱦᱚᱲ ᱠᱟᱱᱟ ᱯᱮ ᱥᱮ ᱦᱚᱲ ᱛᱮ ᱤᱧ ᱨᱚᱲᱤᱧ ᱟᱸᱡᱚᱢᱮᱜᱼᱟ, ᱢᱮᱱᱠᱷᱟᱱ ᱡᱟᱦᱟᱸ ᱫᱤᱥᱚᱢ ᱨᱮᱱ ᱠᱟᱱ ᱜᱮᱯᱮ, ᱤᱧ ᱦᱚᱸ ᱥᱟᱱᱛᱟᱲ ᱠᱟᱹᱱᱟᱹᱧ, ᱤᱧ ᱦᱚᱸ ᱟᱵᱚ ᱠᱷᱮᱨᱣᱟᱞ ᱠᱟᱹᱱᱟᱹᱧ᱾ ᱟᱞᱮ ᱫᱚ ᱜᱩᱡᱩᱜ ᱚᱵᱚᱥᱛᱷᱟ ᱨᱮ ᱢᱮᱱᱟᱜ ᱞᱮᱭᱟ᱾ ᱤᱧ ᱨᱮᱱ ᱵᱟᱨᱭᱟ ᱛᱤᱧ ᱜᱤᱫᱽᱨᱟᱹ, ᱢᱤᱫᱴᱮᱡ ᱠᱩᱲᱤ ᱜᱤᱫᱽᱨᱟᱹ, ᱢᱤᱫᱴᱮᱡ ᱠᱚᱲᱟ ᱜᱤᱫᱽᱨᱟᱹ᱾ ᱢᱮᱱᱠᱷᱟᱱ ᱱᱤᱛᱚᱜᱟᱜ ᱥᱚᱢᱚᱭ ᱨᱮ ᱟᱞᱮ ᱢᱤᱫ ᱢᱮᱱ ᱛᱮᱠᱚ ᱟᱹᱜᱩ ᱟᱠᱟᱫ ᱞᱮᱭᱟ ᱟᱨ ᱢᱤᱫ ᱨᱚᱠᱚᱢ ᱚᱵᱚᱥᱛᱷᱟ ᱠᱟᱛᱮ ᱱᱤᱛᱚᱜ ᱢᱮᱱᱟᱜ ᱞᱮᱭᱟ᱾ ᱟᱞᱮ ᱪᱷᱚᱞᱟ ᱠᱚ ᱡᱚᱢ ᱠᱟᱛᱮ, ᱵᱩᱴ ᱠᱚ ᱡᱚᱢ ᱠᱟᱛᱮ, ᱨᱩᱴᱤ ᱠᱚ ᱡᱚᱢ ᱠᱟᱛᱮ ᱟᱞᱮ ᱵᱟᱧᱪᱟᱣ ᱢᱮᱱᱟᱜ ᱞᱮᱭᱟ᱾ ᱡᱩᱫᱤ ᱫᱟᱫᱟ ᱟᱨ ᱵᱮᱥᱤ ᱫᱤᱱ ᱟᱞᱮ ᱱᱚᱰᱮ ᱞᱮ ᱛᱟᱦᱮᱱᱟ ᱥᱮ ᱵᱟᱠᱚ ᱚᱣᱟᱨ ᱞᱮᱭᱟ ᱥᱮ ᱵᱟᱯᱮ ᱤᱫᱤ ᱞᱮᱭᱟ, ᱟᱞᱮ ᱫᱚ ᱢᱟᱱᱮ ᱫᱤᱥᱚᱢ ᱦᱚᱲ ᱠᱚ ᱪᱮᱫ ᱤᱧ ᱢᱮᱱᱟ, ᱢᱟᱱᱮ ᱟᱞᱟᱝ ᱠᱷᱚᱡ ᱵᱟᱭ ᱩᱞᱴᱟᱹᱜᱼᱟ᱾ ᱱᱩᱠᱤᱱ ᱢᱤᱫᱴᱮᱱ ᱜᱤᱫᱽᱨᱟᱹ, ᱱᱩᱠᱤᱱᱟᱜ ᱢᱮᱫᱦᱟ ᱵᱚᱱ ᱧᱮᱞ ᱞᱮᱠᱷᱟᱱ ᱱᱚᱝᱠᱟᱱ ᱠᱟᱛᱷᱟ ᱟᱡ ᱮᱸᱜᱟᱛᱮ ᱞᱟᱹᱭ ᱫᱟᱲᱮᱭᱟᱜ ᱠᱟᱱᱟ, ᱡᱟᱦᱟᱸ ᱱᱩᱭᱮ ᱛᱟᱦᱮᱸ ᱠᱟᱱᱟ 1 ᱵᱚᱪᱷᱚᱨ 3 ᱢᱟᱥ ᱞᱮᱠᱟ᱾ ᱟᱫᱚ ᱱᱩᱭᱮ ᱢᱮᱱᱮᱫᱼᱟ ᱡᱮ ᱮᱢᱚᱱ ᱯᱚᱨᱤᱥᱛᱷᱤᱛᱤ ᱦᱩᱭ ᱟᱠᱟᱱ ᱛᱟᱠᱚᱣᱟ ᱡᱮ ᱟᱡ ᱴᱨᱮᱱ ᱞᱟᱭᱤᱱ ᱨᱮ ᱱᱩᱠᱤᱱ ᱜᱤᱫᱽᱨᱟᱹ ᱦᱚᱸᱭ ᱜᱤᱛᱤᱡ ᱠᱤᱱᱟᱹ ᱟᱨ ᱟᱡ ᱦᱚᱸᱭ ᱜᱤᱛᱤᱡᱼᱟ᱾ ᱟᱫᱚ ᱱᱚᱝᱠᱟᱱᱟᱜ ᱠᱟᱛᱷᱟ ᱡᱚᱠᱷᱚᱱ ᱥᱟᱶᱛᱟ ᱮᱵᱷᱮᱱ ᱟᱭᱟᱜ ᱚᱱᱛᱚᱨ ᱡᱤᱣᱤ ᱨᱮ ᱢᱤᱫᱴᱮᱱ ᱱᱚᱝᱠᱟᱱ ᱥᱮᱸᱜᱮᱞ ᱥᱟᱞᱜᱟᱣ ᱮᱱᱟ ᱡᱮ ᱥᱟᱹᱨᱤᱜᱮ ᱥᱟᱶᱛᱟ ᱮᱵᱷᱮᱱ ᱧᱩᱛᱩᱢ ᱟᱠᱟᱫ ᱟᱭ ᱟᱨ ᱥᱟᱶᱛᱟ ᱨᱮᱱᱟᱜ ᱚᱱᱠᱟᱱᱟᱜ ᱠᱟᱹᱢᱤ ᱥᱟᱱᱟᱭᱮ ᱠᱟᱱᱟ, ᱡᱟᱦᱟᱸ ᱫᱚ ᱥᱟᱶᱛᱟ ᱨᱮᱱ ᱦᱚᱲ ᱠᱚ ᱮᱵᱷᱮᱱᱚᱜ ᱢᱟ, ᱥᱟᱶᱛᱟ ᱨᱮᱱ ᱦᱚᱲᱮ ᱵᱟᱧᱪᱟᱣ ᱠᱚᱢᱟ᱾ ᱟᱨ ᱱᱤᱱ ᱢᱟᱨᱟᱝ ᱢᱤᱫᱴᱤᱡ ᱫᱤᱫᱤ ᱦᱩᱭᱩᱜ, ᱵᱚᱭᱦᱟᱭ ᱦᱩᱭᱩᱜ, ᱩᱱᱤ ᱨᱟᱜ ᱦᱚᱢᱚᱨᱚᱜ ᱠᱟᱱᱟ, ᱚᱱᱟ ᱥᱟᱶᱛᱟ ᱮᱵᱷᱮᱱᱟᱜ ᱞᱩᱛᱩᱨ ᱨᱮ ᱦᱮᱡ ᱮᱱᱟ, ᱛᱟᱠᱮᱨ ᱮᱱᱟ, ᱟᱨ ᱱᱚᱣᱟ ᱢᱤᱫᱴᱮᱱ ᱡᱩᱞᱩᱜ ᱥᱮᱸᱜᱮᱞ ᱫᱷᱟᱹᱣ ᱢᱟᱨᱛᱮ ᱞᱟᱜᱟᱣ ᱮᱱᱟ᱾ ᱟᱨ ᱥᱟᱶᱛᱟ ᱮᱵᱷᱮᱱ ᱩᱭᱦᱟᱹᱨ ᱠᱮᱜᱼᱟ, ᱡᱟᱦᱟᱸ ᱜᱮ ᱦᱩᱭᱩᱜ, ᱢᱮᱱᱠᱷᱟᱱ ᱯᱩᱭᱞᱩ ᱩᱱᱤ ᱵᱟᱧᱪᱟᱣᱮ ᱦᱩᱭᱩᱜᱼᱟ᱾ ᱛᱚ ᱥᱟᱶᱛᱟ ᱮᱵᱷᱮᱱ ᱱᱚᱣᱟ ᱦᱚᱸ ᱵᱟᱭ ᱵᱟᱲᱟᱭ ᱠᱟᱱ ᱛᱟᱦᱮᱸᱫ, ᱱᱩᱭᱟᱜ ᱟᱜᱟᱢ ᱪᱮᱫ ᱛᱟᱦᱮᱸ ᱠᱟᱱ ᱛᱟᱭᱟ ᱥᱮ ᱱᱟᱜᱟᱢ ᱪᱮᱫ ᱛᱟᱦᱮᱸ ᱠᱟᱱ ᱛᱟᱭᱟ, ᱦᱟᱯᱮᱱ ᱫᱤᱱ ᱚᱠᱟ ᱞᱮᱠᱟᱭ ᱛᱟᱦᱮᱸ ᱫᱟᱲᱮᱭᱟᱜᱼᱟ ᱥᱮ ᱞᱟᱦᱟᱛᱮ ᱚᱠᱟ ᱞᱮᱠᱟᱭ ᱛᱟᱦᱮᱸ ᱠᱟᱱᱟ᱾ ᱢᱤᱫᱴᱮᱱ ᱜᱮ ᱥᱟᱶᱛᱟ ᱮᱵᱷᱮᱱ ᱩᱭᱦᱟᱹᱨ ᱠᱮᱜᱼᱟ, ᱯᱩᱭᱞᱩ ᱱᱩᱭᱟᱜ ᱡᱤᱣᱤ ᱵᱟᱧᱪᱟᱣ ᱞᱟᱜᱟᱜᱼᱟ, ᱚᱱᱟ ᱠᱷᱟᱹᱛᱤᱨ ᱚᱸᱰᱮ ᱠᱷᱚᱡ ᱟᱹᱜᱩᱭᱮ ᱦᱩᱭᱩᱜᱼᱟ᱾ ᱵᱟᱠᱷᱟᱱ ᱱᱩᱭ ᱢᱟ ᱡᱟᱦᱟᱸ ᱞᱮᱠᱟ ᱜᱮ, ᱚᱱᱟ ᱥᱟᱶ ᱥᱟᱶᱛᱮ ᱡᱟᱦᱟᱸᱭ ᱥᱟᱫᱟ ᱠᱷᱟᱛᱟ ᱞᱮᱠᱟ ᱢᱮᱱᱟᱜ ᱠᱤᱱ, ᱥᱟᱹᱜᱩᱱ ᱯᱮᱨᱮᱡ ᱞᱚᱴᱟ ᱫᱟᱜ ᱞᱮᱠᱟ ᱱᱚᱰᱮ ᱵᱚᱱ ᱧᱮᱞᱮᱜᱼᱟ, ᱫᱷᱚᱨᱚᱢ ᱞᱚᱴᱟ ᱫᱟᱜ ᱫᱚᱦᱚ ᱢᱮᱱᱟᱜᱼᱟ, ᱥᱟᱹᱜᱩᱱ ᱯᱮᱨᱮᱡ ᱞᱚᱴᱟ ᱫᱟᱜ ᱞᱮᱠᱟ ᱨᱤᱲᱤᱢ ᱨᱤᱲᱤᱢ ᱯᱚᱨᱤᱥᱠᱟᱨ ᱯᱷᱩᱨᱪᱟᱹ ᱥᱟᱺᱦᱤᱡ ᱱᱩᱠᱤᱱᱟᱜ ᱚᱱᱛᱚᱨ ᱡᱤᱣᱤ ᱱᱚᱣᱟ ᱱᱤᱥᱴᱟᱹ ᱯᱩᱥᱴᱟᱹ ᱢᱮᱱᱟᱜᱼᱟ᱾ ᱱᱩᱠᱤᱱ ᱦᱚᱸ ᱪᱮᱫᱟᱜ ᱟᱹᱠᱤᱱᱟᱜ ᱡᱤᱣᱤ ᱱᱟᱥᱟᱜ ᱞᱮᱠᱟᱱ ᱡᱟᱭᱜᱟ ᱨᱮᱠᱤᱱ ᱪᱟᱞᱟᱜᱼᱟ? ᱚᱱᱟ ᱠᱷᱟᱹᱛᱤᱨ ᱱᱩᱠᱤᱱᱟᱜ ᱪᱷᱚᱵᱤ ᱠᱩᱞ ᱠᱮᱜᱼᱟ ᱱᱩᱭ ᱫᱤᱫᱤ᱾ ᱟᱨ ᱱᱩᱠᱤᱱᱟᱜ ᱪᱷᱚᱵᱤ ᱧᱮᱞ ᱠᱟᱛᱮᱫ ᱥᱟᱹᱨᱤᱜᱮ ᱫᱷᱟᱹᱜᱟᱹᱣ ᱫᱷᱟᱹᱜᱟᱹᱣ ᱥᱮᱸᱜᱮᱞ ᱡᱩᱞ ᱮᱱᱟ ᱥᱟᱶᱛᱟ ᱨᱟᱭᱵᱷᱮ ᱨᱮᱱ ᱴᱤᱢ ᱢᱮᱢᱵᱟᱨ ᱠᱚ ᱤᱫᱤ ᱠᱟᱛᱮᱫ᱾ ᱟᱨ ᱞᱮ ᱜᱟᱞᱢᱟᱨᱟᱣ ᱠᱮᱜᱼᱟ, ᱦᱩᱫᱤᱥ ᱮᱱᱟᱞᱮ ᱪᱮᱫ ᱵᱚᱱ ᱪᱤᱠᱟᱹᱭᱟ᱾ ᱢᱮᱱᱠᱷᱟᱱ ᱥᱟᱶᱛᱟ ᱮᱵᱷᱮᱱ ᱥᱚᱵ ᱥᱚᱢᱚᱭ ᱜᱮ ᱟᱱᱞᱤᱜᱮᱞ ᱵᱟᱭ ᱠᱟᱹᱢᱤ ᱟᱠᱟᱜᱼᱟ᱾ ᱵᱟᱲᱟᱭᱟᱭ ᱥᱚᱝᱵᱤᱫᱷᱟᱱ ᱨᱮᱱᱟᱜ ᱡᱟᱦᱟᱸ ᱠᱟᱛᱷᱟ ᱠᱚ ᱪᱮᱫ ᱠᱟᱱᱟ ᱵᱟᱝ ᱠᱟᱱᱟ, ᱟᱵᱚᱣᱟᱜ ᱥᱟᱶᱛᱟ ᱡᱟᱦᱟᱸ ᱟᱵᱚᱣᱟᱜ ᱟᱹᱱ ᱟᱹᱨᱤ ᱠᱟᱱᱟ, ᱥᱮ ᱟᱵᱚᱣᱟᱜ ᱥᱟᱝᱵᱤᱫᱷᱟᱱᱤᱠ ᱟᱹᱱ ᱟᱹᱨᱤ, ᱚᱱᱟ ᱛᱮᱦᱚᱸ ᱵᱚᱱ ᱛᱟᱲᱟᱢᱟ ᱟᱨ ᱟᱵᱚᱣᱟᱜ ᱥᱟᱶᱛᱟ ᱨᱮᱱᱟᱜ ᱟᱹᱱ ᱟᱹᱨᱤ ᱛᱮᱦᱚᱸ ᱵᱚᱱ ᱛᱟᱲᱟᱢᱟ᱾ ᱢᱮᱱᱠᱷᱟᱱ ᱱᱤᱛᱚᱜ ᱡᱟᱦᱟᱸ ᱥᱟᱝᱵᱤᱫᱷᱟᱱᱤᱠ ᱟᱹᱱ ᱟᱹᱨᱤ ᱛᱮ ᱟᱹᱰᱤᱜᱟᱱ ᱠᱟᱹᱢᱤ ᱥᱚᱞᱦᱮ ᱟᱠᱟᱱ ᱛᱟᱵᱚᱱ ᱜᱮᱭᱟ, ᱢᱮᱱᱠᱷᱟᱱ ᱱᱩᱭᱟᱜ ᱡᱟᱦᱟᱸ ᱥᱤᱪᱩᱭᱮᱥᱚᱱ, ᱢᱮᱱᱠᱷᱟᱱ ᱟᱥᱚᱞ ᱠᱟᱛᱷᱟ ᱱᱚᱣᱟ ᱠᱟᱱᱟ, ᱱᱩᱭ ᱡᱟᱦᱟᱸ ᱯᱚᱨᱤᱥᱛᱷᱤᱛᱤ ᱨᱮᱭ ᱛᱟᱦᱮᱸ ᱠᱟᱱᱟ, ᱥᱟᱶᱛᱟ ᱮᱵᱷᱮᱱ ᱚᱱᱮ ᱡᱮ ᱟᱭᱟᱜ ᱚᱱᱛᱚᱨ ᱡᱮ ᱫᱷᱟᱹᱜᱟᱹᱣ ᱫᱷᱟᱹᱜᱟᱹᱣ ᱡᱩᱞᱩᱜ ᱠᱟᱱ, ᱢᱮᱱᱠᱷᱟᱱ ᱱᱚᱣᱟ ᱠᱟᱛᱷᱟ ᱫᱤᱥᱚᱢ ᱦᱚᱲ ᱴᱷᱮᱱ ᱡᱮ ᱞᱟᱹᱭ ᱯᱚᱥᱟᱜᱟ, ᱢᱮᱱᱠᱷᱟᱱ ᱚᱱᱟ ᱡᱩᱫᱤᱭ ᱞᱟᱹᱭᱟ, ᱨᱟᱨᱟᱜ ᱢᱟ ᱥᱟᱱᱟ ᱠᱟᱱ, ᱢᱮᱱᱠᱷᱟᱱ ᱦᱚᱴᱚᱜ ᱨᱮᱠᱚ ᱞᱤᱱ ᱟᱠᱟᱫᱮ ᱞᱮᱠᱟ ᱥᱟᱶᱛᱟ ᱮᱵᱷᱮᱱ ᱢᱮᱱᱟᱭᱟ᱾ ᱡᱩᱫᱤ ᱚᱱᱟᱭ ᱞᱟᱹᱭᱟ ᱟᱨ ᱚᱱᱟ ᱞᱟᱹᱭ ᱠᱟᱛᱮ ᱡᱩᱫᱤ ᱱᱩᱭ ᱚᱣᱟᱨᱮ ᱪᱮᱥᱴᱟᱭᱟ, ᱢᱮᱱᱠᱷᱟᱱ ᱱᱩᱠᱩᱣᱟᱜ ᱡᱤᱣᱤ ᱯᱟᱞᱮᱱ ᱱᱟᱥᱟᱣ ᱫᱟᱲᱮᱭᱟᱜᱼᱟ, ᱯᱟᱞᱮ ᱠᱚ ᱟᱫ ᱫᱟᱲᱮᱭᱟᱜᱼᱟ, ᱯᱟᱞᱮ ᱠᱚ ᱫᱟᱱᱟᱝ ᱫᱟᱲᱮᱭᱟᱜᱼᱟ᱾ ᱚᱱᱟ ᱠᱷᱟᱹᱛᱤᱨ ᱟᱡ ᱡᱟᱦᱟᱸ ᱡᱩᱫᱤ ᱵᱚᱱ ᱛᱷᱟᱱᱟᱭᱟᱵᱚᱱ, ᱯᱩᱞᱤᱥᱟᱵᱚᱱ, ᱠᱳᱨᱴ ᱠᱟᱪᱷᱟᱹᱨᱤᱭᱟᱵᱚᱱ, ᱢᱮᱱᱠᱷᱟᱱ ᱩᱱᱠᱩ ᱡᱟᱦᱟᱸ ᱠᱮᱴᱮᱡ ᱯᱚᱫᱚᱠᱷᱮᱯ, ᱢᱤᱫᱴᱮᱱ ᱥᱮᱫᱟᱭ ᱡᱟᱦᱟᱸ ᱨᱟᱡᱽ ᱨᱟᱯᱟᱡᱟᱜ ᱥᱤᱞᱯᱤᱧ ᱞᱮᱠᱟ ᱡᱟᱦᱟᱸ ᱞᱮᱠᱟᱛᱮ ᱠᱚ ᱫᱚᱦᱚ ᱞᱮᱫᱮᱭᱟ, ᱚᱱᱟ ᱡᱟᱭᱜᱟ ᱨᱮ ᱢᱤᱫᱴᱮᱱ ᱯᱩᱞᱤᱥ ᱯᱨᱚᱥᱟᱥᱚᱱ ᱛᱮ ᱟᱹᱜᱩ ᱫᱚ ᱟᱹᱰᱤ ᱠᱚᱴᱷᱤᱱ ᱜᱮᱭᱟ᱾ ᱟᱨ ᱱᱤᱛᱚᱜ ᱵᱚᱱ ᱧᱮᱞᱮᱜᱼᱟ, ᱱᱤᱛᱚᱜ ᱡᱩᱜᱽ ᱨᱮ ᱢᱟᱨᱟᱝ ᱢᱟᱨᱟᱝ ᱚᱱᱠᱟᱱᱟᱜ ᱜᱷᱚᱴᱚᱱᱟ ᱜᱷᱚᱴᱟᱣ ᱮᱱᱟ᱾ ᱡᱩᱫᱤ ᱟᱵᱚ ᱨᱤᱥᱮᱱᱴ ᱵᱚᱱ ᱧᱮᱞᱟ, ᱟᱨᱡᱤ ᱠᱚᱨ ᱦᱚᱛᱛᱟᱠᱟᱱᱰᱚ, ᱚᱱᱟ ᱱᱤᱛᱚᱜ ᱦᱚᱸ ᱪᱟᱞᱟᱜ ᱠᱟᱱ ᱜᱮᱭᱟ, ᱜᱷᱚᱞᱴᱟᱜ ᱠᱟᱱ ᱜᱮᱭᱟ᱾ ᱢᱮᱱᱠᱷᱟᱱ ᱱᱤᱛᱚᱜ ᱥᱚᱢᱚᱭ ᱨᱮ ᱱᱩᱭ ᱢᱟ ᱨᱮᱸᱜᱮᱡ ᱱᱟᱪᱟᱨ ᱦᱚᱲ, ᱢᱮᱱᱠᱷᱟᱱ ᱱᱩᱭᱟᱜ ᱚᱞᱚᱜ ᱯᱟᱲᱦᱟᱣ ᱥᱮ ᱴᱟᱠᱟ ᱯᱚᱭᱥᱟ ᱨᱮᱱᱟᱜ ᱪᱮᱫ ᱜᱮ ᱫᱟᱲᱮ ᱵᱟᱹᱱᱩᱜ ᱛᱟᱭᱟ᱾ ᱢᱮᱱᱠᱷᱟᱱ ᱱᱩᱭ ᱵᱚᱱ ᱚᱣᱟᱨ ᱫᱟᱲᱮᱭᱟᱭᱟ ᱛᱚ? ᱱᱚᱣᱟ ᱥᱟᱶᱛᱟ ᱮᱵᱷᱮᱱ ᱵᱟᱨ ᱵᱟᱨ ᱛᱟᱹᱠᱤᱡ ᱮᱱ ᱛᱟᱭᱟ, ᱫᱷᱟᱠᱠᱟᱭ ᱮᱢ ᱠᱮᱫᱟ ᱟᱭᱟᱜ ᱢᱟᱭᱤᱱᱰ ᱨᱮ᱾ ᱚᱱᱟᱛᱮ ᱢᱮᱱ ᱠᱟᱜᱼᱟ, ᱟᱠᱚ ᱡᱟᱦᱟᱸ ᱞᱮᱠᱟᱛᱮ ᱠᱚ ᱠᱩᱢᱵᱽᱲᱩ ᱤᱫᱤ ᱠᱟᱫᱮᱭᱟ, ᱞᱟᱦᱟᱛᱮ ᱠᱩᱢᱵᱽᱲᱩ ᱟᱹᱜᱩ ᱠᱟᱛᱮᱫ ᱜᱮ ᱥᱟᱶᱛᱟ ᱮᱵᱷᱮᱱ ᱱᱩᱭᱟᱜ ᱡᱤᱣᱤ ᱵᱟᱧᱪᱟᱣ ᱛᱟᱭᱟ᱾ ᱛᱟᱯᱚᱨᱮ ᱧᱮᱞ ᱦᱩᱭᱩᱜᱼᱟ, ᱡᱩᱫᱤ ᱚᱱᱠᱟᱱᱟᱜ ᱟᱭᱤᱱ ᱠᱟᱹᱱᱩᱱ ᱢᱮᱱᱟᱜᱼᱟ ᱥᱮ ᱡᱩᱫᱤᱧ ᱵᱷᱩᱞᱮᱫ ᱨᱮᱦᱚᱸ, ᱚᱱᱟᱨᱮ ᱟᱵᱚ ᱵᱚᱱ ᱥᱚᱞᱦᱮᱭᱟ ᱢᱮᱱᱛᱮ᱾ ᱛᱚ ᱱᱚᱣᱟ ᱡᱳᱥ ᱟᱨ ᱡᱩᱱᱩᱱ ᱟᱛᱮᱫ ᱜᱮ ᱥᱟᱶᱛᱟ ᱮᱵᱷᱮᱱ ᱴᱤᱢ ᱢᱮᱢᱵᱟᱨ ᱮ ᱵᱮᱱᱟᱣ ᱠᱮᱫ ᱠᱚᱣᱟ᱾ ᱠᱮᱢᱮᱨᱟᱢᱮᱱ ᱠᱟᱱᱛᱚ ᱦᱮᱢᱵᱨᱚᱢ ᱜᱚᱢᱠᱮ ᱥᱚᱵ ᱥᱚᱢᱚᱭ ᱥᱟᱶᱛᱟ ᱮᱵᱷᱮᱱᱟᱜ ᱢᱤᱫ ᱫᱟᱹᱵᱤ ᱟᱨ ᱢᱤᱫ ᱫᱟᱹᱵᱤ, ᱵᱟᱱᱟ ᱦᱚᱲ ᱵᱟᱱᱟᱨ ᱫᱟᱹᱵᱤ ᱤᱧ ᱥᱚᱠᱛᱚᱧ ᱵᱩᱡᱟ, ᱚᱱᱠᱟ ᱠᱟᱱᱛᱚ ᱜᱚᱢᱠᱮ ᱥᱚᱵ ᱥᱚᱢᱚᱭ ᱛᱟᱦᱮᱱᱟᱭ, ᱢᱤᱫ ᱞᱟᱡ ᱨᱮᱱ ᱡᱟᱣᱟ ᱜᱤᱫᱽᱨᱟᱹ ᱞᱮᱠᱟᱞᱤᱧ ᱠᱟᱹᱢᱤᱭᱟ᱾ ᱛᱚ ᱚᱱᱠᱟ ᱞᱮᱠᱟᱜᱮ ᱱᱩᱠᱩ ᱦᱚᱸ, ᱱᱩᱭ ᱡᱟᱦᱟᱸᱭ ᱵᱤᱫᱩ ᱪᱟᱸᱫᱟᱱ ᱤᱭᱩᱴᱩᱵᱽ ᱪᱮᱱᱮᱞ, ᱱᱩᱭ ᱦᱚᱸ ᱥᱟᱶᱛᱟ ᱮᱵᱷᱮᱱ ᱨᱮᱱ ᱢᱤᱫ ᱢᱮᱢᱵᱟᱨ ᱟᱨ ᱴᱤᱢ ᱞᱮᱠᱟᱛᱮ ᱟᱨ ᱢᱤᱫᱴᱮᱱ ᱤᱭᱩᱴᱩᱵᱽ ᱪᱮᱱᱮᱞ ᱮ ᱡᱷᱤᱡ ᱟᱠᱟᱫ ᱢᱮᱱᱫᱚ ᱵᱤᱫᱩ ᱪᱟᱸᱫᱟᱱ ᱤᱭᱩᱴᱩᱵᱽ ᱪᱮᱱᱮᱞ᱾ ᱱᱚᱣᱟ ᱡᱟᱦᱟᱸ ᱡᱟᱦᱮᱨ ᱜᱟᱲ, ᱵᱤᱫᱩ ᱪᱟᱸᱫᱟᱱ ᱡᱟᱦᱮᱨ ᱜᱟᱲ ᱨᱮᱜᱮ ᱛᱮᱦᱮᱧ ᱱᱩᱭᱟᱜ ᱩᱯᱨᱩᱢᱤᱧ ᱮᱢᱮᱜᱼᱟ, ᱡᱟᱦᱟᱸ ᱫᱚ ᱚᱥᱥᱤᱱᱤ ᱜᱚᱢᱠᱮ, ᱟᱭᱟᱜ ᱪᱮᱱᱮᱞᱟᱜ ᱧᱩᱛᱩᱢ ᱛᱟᱭ ᱵᱤᱫᱩ ᱪᱟᱸᱫᱟᱱ ᱤᱭᱩᱴᱩᱵᱽ ᱪᱮᱱᱮᱞ᱾ ᱱᱩᱭ ᱦᱚᱸ ᱟᱭᱟᱜ ᱚᱱᱛᱚᱨ ᱡᱤᱣᱤ ᱡᱚᱠᱷᱚᱱ ᱜᱤᱧ ᱞᱟᱹᱭ ᱟᱫᱮᱭᱟ, ᱢᱮᱱᱫᱟ, "ᱫᱟᱫᱟ, ᱤᱧ ᱦᱩᱰᱤᱧ ᱜᱮ ᱨᱮᱦᱚᱸ", ᱢᱮᱛᱟᱭ ᱠᱟᱹᱱᱟᱹᱧ, "ᱫᱟᱫᱟ, ᱟᱢ ᱫᱚ ᱵᱚᱭᱦᱟ, ᱟᱢ ᱫᱚ ᱟᱞᱚᱢ ᱪᱟᱞᱟᱜᱼᱟ, ᱩᱱᱟᱹᱜ ᱜᱟᱱ ᱫᱤᱥᱚᱢ ᱵᱟᱢ ᱫᱟᱬᱟ", ᱢᱮᱱᱟ, "ᱤᱧ ᱦᱩᱰᱤᱧ ᱜᱮ ᱨᱮᱦᱚᱸ, ᱢᱮᱱᱠᱷᱟᱱ ᱤᱧ ᱡᱩᱫᱤ ᱱᱚᱣᱟ ᱠᱟᱹᱢᱤ ᱨᱮ ᱵᱟᱹᱧ ᱠᱟᱹᱢᱤᱭᱟ, ᱛᱟᱦᱚᱞᱮ ᱠᱷᱟᱱ ᱤᱧᱤᱧ ᱢᱚᱱᱮᱭᱟ ᱡᱟᱦᱟᱸ ᱛᱤᱱᱟᱹᱜ ᱤᱧ ᱯᱟᱯ ᱟᱠᱟᱜᱼᱟ, ᱡᱟᱦᱟᱸ ᱛᱤᱱᱟᱹᱜ ᱤᱧ ᱡᱩᱫᱤᱧ ᱡᱟᱦᱟᱸ ᱞᱮᱠᱟ ᱟᱠᱟᱜᱼᱟ, ᱱᱚᱣᱟ ᱠᱟᱹᱢᱤ ᱛᱮ ᱤᱧ ᱠᱟᱹᱴᱤᱡ ᱨᱮᱦᱚᱸ ᱫᱚ ᱯᱩᱱᱱᱚ ᱦᱩᱭᱩᱜ ᱛᱤᱧᱟᱹ, ᱤᱧᱟᱹᱜ ᱡᱤᱣᱤ ᱪᱟᱞᱟᱜ ᱛᱤᱧ ᱨᱮᱦᱚᱸ, ᱤᱧ ᱫᱟᱫᱟ, ᱤᱧ ᱥᱩᱛᱩᱜ ᱛᱚᱨᱟᱧ ᱢᱮ, ᱤᱫᱤ ᱛᱚᱨᱟᱧ ᱢᱮ, ᱤᱧ ᱱᱚᱣᱟ ᱠᱟᱹᱢᱤ ᱨᱤᱧ ᱜᱚᱲᱚᱣᱟᱢ ᱜᱮᱭᱟ᱾ ᱚᱱᱠᱟ ᱞᱮᱠᱟᱛᱮ ᱱᱩᱭ ᱢᱤᱴᱷᱩᱱ ᱜᱚᱢᱠᱮ, ᱱᱩᱭ ᱦᱚᱸ ᱚᱱᱠᱟᱱᱤᱡ ᱜᱮ ᱟᱵᱚ ᱥᱟᱶᱛᱟ ᱨᱮᱱᱟᱜ ᱟᱹᱰᱤᱜᱟᱱ ᱠᱟᱹᱢᱤ ᱠᱟᱹᱢᱤ ᱟᱠᱟᱫᱼᱟ, ᱟᱜᱟᱢ ᱱᱟᱜᱟᱢ ᱟᱹᱰᱤᱜᱟᱱ ᱜᱮ ᱢᱮᱱᱟᱜ ᱛᱟᱭᱟ᱾ ᱱᱩᱭ ᱦᱚᱸ ᱡᱚᱠᱷᱚᱱ ᱟᱞᱮ ᱢᱤᱫ ᱛᱮᱞᱮ ᱫᱟᱬᱟᱱᱟ, ᱚᱱᱠᱟᱱᱟᱜ ᱠᱟᱛᱷᱟ ᱠᱚ ᱡᱚᱠᱷᱚᱱ ᱯᱚᱴᱟᱜ ᱛᱟᱞᱮᱭᱟ, ᱜᱟᱵᱟᱱᱚᱜ ᱛᱟᱞᱮᱭᱟ, ᱩᱱᱤ ᱢᱮᱱ ᱠᱮᱜᱼᱟ, "ᱫᱟᱫᱟ ᱥᱮ ᱵᱚᱭᱦᱟ, ᱤᱧ ᱦᱚᱸᱧ ᱜᱚᱲᱚᱜᱼᱟ᱾" ᱚᱱᱠᱟ ᱞᱮᱠᱟ ᱠᱟᱛᱮ ᱟᱞᱮ ᱡᱮᱦᱮᱛᱩ ᱟᱞᱮ ᱦᱚᱴᱚᱜ ᱨᱮᱠᱚ ᱨᱤᱱ ᱟᱠᱟᱫ ᱞᱮ ᱞᱮᱠᱟ ᱟᱨ ᱵᱟᱞᱮ ᱠᱟᱹᱢᱤ ᱫᱟᱲᱮᱭᱟᱜᱼᱟ, ᱯᱨᱚᱥᱟᱥᱚᱱ ᱟᱫᱷᱟᱨ ᱛᱮ ᱠᱩᱢᱵᱽᱲᱩ ᱞᱮᱠᱟᱱᱟᱜ ᱠᱟᱹᱢᱤ ᱞᱟᱜᱟᱣ ᱞᱮᱭᱟ, ᱱᱩᱠᱩᱣᱟᱜ ᱡᱤᱣᱤ ᱥᱮᱱ ᱟᱨ ᱱᱩᱠᱤᱱ ᱦᱩᱰᱤᱧ ᱦᱩᱰᱤᱧ ᱜᱤᱫᱽᱨᱟᱹᱣᱟᱜ ᱢᱮᱫᱦᱟ ᱥᱮᱱ ᱠᱚᱭᱚᱜ ᱠᱟᱛᱮ ᱥᱟᱶᱛᱟ ᱮᱵᱷᱮᱱ ᱢᱤᱫᱴᱮᱱ ᱜᱮ ᱵᱤᱪᱟᱹᱨ ᱠᱟᱜᱼᱟ, ᱥᱚᱢᱟᱡᱽ ᱨᱮᱱᱟᱜ ᱟᱹᱱ ᱟᱹᱨᱤ ᱟᱨ ᱥᱚᱝᱵᱤᱫᱷᱟᱱ ᱨᱮᱱᱟᱜ ᱟᱹᱱ ᱟᱹᱨᱤ ᱫᱚ ᱡᱟᱦᱟᱸᱭᱮᱱ ᱜᱮ, ᱥᱟᱶᱛᱟ ᱮᱵᱷᱮᱱ ᱱᱚᱣᱟ ᱫᱚ ᱡᱟᱦᱟᱸ ᱛᱤᱱᱟᱹᱜ ᱜᱮ ᱵᱟᱭ ᱵᱤᱪᱟᱹᱨ ᱟᱠᱟᱫᱼᱟ, ᱢᱮᱱᱠᱷᱟᱱ ᱱᱩᱠᱩ ᱵᱟᱧᱪᱟᱣ ᱠᱚ ᱦᱩᱭᱩᱜᱼᱟ, ᱱᱩᱠᱩ ᱟᱞᱚ ᱠᱚ ᱜᱩᱡᱩᱜ ᱢᱟ, ᱱᱚᱣᱟ ᱫᱚ ᱵᱮᱥ ᱴᱷᱤᱠ ᱥᱟᱶᱛᱟ ᱮᱵᱷᱮᱱᱟᱜ ᱚᱱᱛᱚᱨ ᱡᱟᱯᱟᱜ ᱨᱮ ᱛᱟᱠᱮᱨ ᱞᱮᱱᱟ, ᱥᱟᱨ ᱞᱮᱠᱟ ᱵᱤᱫ ᱞᱮᱱᱟ᱾ ᱚᱱᱟ ᱠᱷᱟᱹᱛᱤᱨ ᱱᱚᱝᱠᱟᱱᱟᱜ ᱡᱳᱥ ᱟᱨ ᱡᱩᱱᱩᱱ ᱠᱮ ᱥᱟᱛ ᱥᱤᱫᱷᱩ ᱠᱟᱹᱱᱦᱩ ᱞᱮᱠᱟ, ᱪᱟᱸᱫᱽ ᱵᱷᱟᱭᱨᱳ ᱞᱮᱠᱟ ᱤᱝᱨᱮᱡᱽ ᱥᱟᱞᱟᱜ ᱞᱟᱹᱲᱦᱟᱹᱭ ᱠᱟᱛᱮ ᱛᱩᱯᱩᱫ ᱠᱟᱛᱮ ᱠᱚ ᱵᱟᱧᱪᱟᱣ ᱫᱟᱲᱮᱭᱟᱜ ᱠᱚ ᱛᱟᱦᱮᱸ ᱠᱟᱱᱟ᱾ ᱟᱵᱚᱨᱮᱱ ᱡᱟᱦᱟᱸ ᱛᱤᱱᱟᱹᱜ ᱥᱤᱢ ᱥᱩᱠᱨᱤ ᱞᱮᱠᱟ, ᱢᱮᱨᱚᱢ ᱵᱷᱤᱰᱤ ᱞᱮᱠᱟ ᱤᱫᱤ ᱠᱟᱛᱮ ᱠᱚ ᱟᱠᱚ ᱞᱮᱠᱟ ᱠᱚ ᱵᱮᱵᱚᱦᱟᱨᱮᱫ ᱠᱚ ᱛᱟᱦᱮᱸ ᱠᱟᱱᱟ᱾ ᱚᱱᱟ ᱡᱳᱥ ᱟᱨ ᱡᱩᱱᱩᱱ ᱠᱮ ᱥᱟᱛ ᱥᱟᱶᱛᱟ ᱮᱵᱷᱮᱱ ᱟᱨᱮᱱ ᱴᱤᱢ ᱢᱮᱢᱵᱟᱨ ᱠᱚ ᱵᱮᱱᱟᱣ ᱠᱟᱛᱮ ᱱᱚᱣᱟ ᱯᱟᱹᱲᱤ ᱞᱟᱦᱟ ᱨᱮᱜᱼᱟ ᱟᱨ ᱟᱵᱚᱨᱮᱱ ᱵᱚᱸᱜᱟ ᱵᱩᱨᱩ ᱠᱚᱣᱟᱜ ᱛᱷᱩᱢ ᱟᱥᱤᱥ ᱦᱟᱛᱟᱣ ᱠᱟᱛᱮ ᱱᱚᱝᱠᱟᱱᱟᱜ ᱠᱟᱹᱢᱤ ᱠᱟᱹᱢᱤ ᱞᱮᱜᱼᱟ᱾ ᱟᱨ ᱱᱚᱣᱟ ᱠᱟᱹᱢᱤ ᱞᱟᱹᱜᱤᱫ ᱡᱟᱦᱟᱸᱭ ᱠᱚᱴᱷᱮᱱ ᱥᱟᱶᱛᱟ ᱮᱵᱷᱮᱱ ᱟᱡ ᱡᱟᱦᱟᱸ ᱠᱟᱹᱢᱤ ᱢᱟᱲᱟᱝᱟ, ᱢᱮᱱᱠᱷᱟᱱ ᱠᱤᱪᱷᱩᱜᱟᱱ ᱟᱵᱚᱣᱟᱜ ᱠᱟᱹᱣᱰᱤ ᱟᱹᱨᱤ ᱛᱮ ᱟᱹᱰᱤ ᱜᱟᱱ ᱜᱮ ᱟᱱᱟᱴ ᱜᱮᱭᱟᱭ, ᱥᱟᱶᱛᱟ ᱮᱵᱷᱮᱱ ᱦᱚᱸᱭ ᱨᱮᱸᱜᱮᱡ ᱱᱟᱪᱟᱨ ᱜᱮᱭᱟ, ᱢᱮᱱᱠᱷᱟᱱ ᱱᱚᱣᱟ ᱞᱟᱹᱜᱤᱫ ᱞᱟᱱᱰᱨᱤ ᱨᱮᱢᱟ ᱠᱚ ᱞᱤᱱ ᱟᱠᱟᱫᱮ ᱜᱮ, ᱠᱷᱟᱡ ᱠᱷᱮᱡ ᱨᱟᱜ ᱠᱟᱛᱮ ᱨᱮᱦᱚᱸ ᱠᱤᱪᱷᱩᱜᱟᱱ ᱜᱚᱢᱠᱮ ᱠᱚᱴᱷᱮᱱ ᱟᱡ ᱚᱯᱷᱞᱟᱭᱤᱱ ᱛᱮ ᱵᱷᱤᱛᱤᱨ ᱵᱷᱤᱛᱤᱨ ᱛᱮ ᱜᱚᱲᱚᱭ ᱠᱷᱚᱡᱽ ᱞᱮᱱ ᱜᱮᱭᱟ᱾ ᱢᱮᱱᱫᱚ ᱱᱚᱣᱟ ᱡᱟᱦᱟᱸ ᱫᱤᱥᱚᱢ ᱡᱟᱦᱮᱨ ᱜᱟᱲ ᱨᱮᱱ ᱢᱟᱨᱟᱝ ᱱᱟᱭᱠᱮ ᱵᱟᱵᱟ ᱠᱟᱹᱱᱟᱹᱭ ᱠᱤᱥᱠᱩ ᱜᱚᱢᱠᱮ, ᱚᱱᱠᱟᱜᱮ ᱟᱭᱢᱟ ᱜᱟᱱ ᱜᱚᱢᱠᱮ ᱢᱮᱱᱟᱜ ᱠᱚᱣᱟ, ᱞᱟᱹᱭᱛᱮ ᱵᱟᱠᱚ ᱪᱟᱵᱟᱜᱼᱟ᱾ ᱥᱟᱱᱟᱢ ᱜᱚᱢᱠᱮ ᱠᱚᱜᱮ ᱟᱭᱢᱟᱧ ᱥᱟᱨᱦᱟᱣ ᱯᱮᱭᱟ ᱚᱱᱛᱚᱨ ᱡᱟᱯᱟᱜ ᱠᱷᱚᱱᱟᱜ᱾ ᱤᱧᱟᱹᱜ ᱡᱤᱣᱤ ᱞᱟᱹᱜᱤᱫ ᱫᱚ ᱵᱟᱝ, ᱤᱧᱟᱹᱜ ᱜᱷᱟᱨᱚᱸᱡᱽ ᱞᱟᱹᱜᱤᱫ ᱫᱚ ᱵᱟᱝ, ᱚᱱᱟ ᱦᱚᱸᱧ ᱞᱟᱹᱭ ᱟᱠᱟᱫ ᱜᱮᱭᱟ᱾ ᱱᱩᱠᱤᱱ ᱵᱟᱨᱭᱟ ᱢᱟᱹᱱᱢᱤᱭᱟᱜ ᱡᱟᱦᱟᱸ ᱵᱟᱞᱮ ᱵᱟᱞᱛᱮ ᱱᱩᱠᱤᱱᱟᱜ ᱥᱟᱫᱟ ᱠᱷᱟᱫᱟ ᱞᱮᱠᱟ ᱢᱮᱱᱟᱜ ᱛᱟᱹᱠᱤᱱ ᱡᱤᱣᱤ, ᱱᱩᱠᱤᱱ ᱵᱚᱱ ᱦᱟᱨᱟ ᱵᱩᱨᱩ ᱫᱟᱲᱮᱭᱟᱠᱤᱱ ᱢᱟ, ᱱᱟᱯᱟᱭ ᱡᱟᱭᱜᱟ ᱨᱮᱵᱚᱱ ᱟᱹᱜᱩ ᱫᱟᱲᱮᱭᱟᱠᱤᱱ ᱢᱟ᱾ ᱟᱨ ᱱᱩᱭ ᱟᱵᱚᱨᱮᱱ ᱫᱤᱫᱤ, ᱱᱩᱭ ᱟᱵᱚᱨᱮᱱ ᱛᱤᱨᱞᱟᱹ, ᱡᱟᱦᱟᱸᱭ ᱤᱝᱨᱮᱡᱽ ᱠᱚᱠᱚ ᱤᱫᱤ ᱠᱟᱫᱮ, ᱥᱮᱫᱟᱭ ᱠᱚ ᱤᱫᱤᱭᱮᱫ ᱠᱚ ᱛᱟᱦᱮᱸ ᱠᱟᱱ ᱞᱮᱠᱟ, ᱱᱩᱭ ᱚᱱᱟ ᱡᱟᱭᱜᱟ ᱨᱮ ᱚᱱᱠᱟᱭ ᱨᱚᱰᱚᱡᱚᱜ ᱠᱟᱱᱟ, ᱚᱱᱠᱟᱭ ᱠᱚᱪᱞᱚᱱᱚᱜ ᱠᱟᱱᱟ, ᱱᱩᱭ ᱦᱚᱸ ᱵᱟᱧᱪᱟᱣ ᱞᱟᱹᱜᱤᱫ ᱠᱤᱪᱷᱩᱜᱟᱱ ᱡᱳᱨ ᱦᱟᱛ ᱠᱟᱛᱮᱫ ᱚᱱᱛᱚᱨ ᱡᱤᱣᱤ ᱨᱟᱯᱟᱜᱚᱜ ᱠᱟᱱ ᱛᱟᱭᱟ, ᱨᱟᱜ ᱦᱚᱢᱚᱨ ᱟᱛᱮᱫ ᱜᱚᱲᱚᱭ ᱠᱷᱚᱡᱽ ᱞᱮᱱᱟ᱾ ᱢᱮᱱᱠᱷᱟᱱ ᱪᱮᱫᱟᱜ ᱵᱚᱱ ᱞᱟᱹᱭᱟ ᱫᱤᱥᱚᱢ ᱦᱚᱲ, ᱥᱟᱹᱨᱤᱜᱮ ᱥᱟᱶᱛᱟ ᱮᱵᱷᱮᱱ ᱩᱱᱟᱹᱜ ᱜᱟᱱ ᱜᱮᱠᱚ ᱫᱩᱞᱟᱹᱲᱟᱭᱟ, ᱩᱱᱟᱹᱜ ᱜᱟᱱ ᱜᱮ ᱟᱭᱟᱜ ᱠᱟᱹᱢᱤ ᱠᱚ ᱠᱩᱥᱤᱭᱟᱭᱟ ᱢᱮᱱᱛᱮ ᱱᱚᱣᱟ ᱯᱨᱚᱢᱟᱬ ᱮᱱᱟ ᱟᱨ ᱠᱚ ᱜᱚᱲᱚᱭᱮᱱᱟ᱾ ᱟᱨ ᱚᱱᱟ ᱜᱚᱲᱚ ᱴᱟᱠᱟ ᱛᱮ ᱟᱞᱮ ᱞᱮ ᱪᱟᱞᱟᱣ ᱮᱱᱟ᱾ ᱟᱨ ᱡᱚᱠᱷᱚᱱ ᱞᱮ ᱵᱩᱡᱽ ᱠᱮᱜᱼᱟ ᱡᱮ ᱵᱟᱝ, ᱱᱤᱛᱚᱜ ᱫᱤᱥᱚᱢ ᱦᱚᱲ ᱴᱷᱮᱡ ᱮᱠᱫᱚᱢ ᱠᱟᱹᱣ ᱢᱟᱹᱣ ᱟᱛᱮ ᱨᱟᱜᱟ, ᱚᱱᱠᱟ ᱨᱟᱜ ᱦᱚᱢᱚᱨ ᱠᱟᱛᱮᱫ ᱫᱤᱥᱚᱢ ᱦᱚᱲ, ᱥᱟᱱᱟᱢ ᱦᱚᱲ ᱜᱚᱲᱚ ᱠᱟᱛᱮᱫ, ᱥᱟᱹᱨᱤᱜᱮ ᱫᱤᱥᱚᱢ ᱦᱚᱲ, ᱤᱧ ᱟᱹᱰᱤ ᱜᱟᱱ ᱜᱮ ᱥᱟᱨᱦᱟᱣ ᱯᱮᱭᱟᱹᱧ᱾ ᱡᱟᱦᱟᱸ ᱛᱤᱱᱟᱹᱜ ᱥᱟᱨᱦᱟᱣ ᱤᱧ ᱢᱮᱱᱟ, ᱩᱱᱟᱹᱜ ᱜᱟᱱ ᱜᱮ ᱠᱚᱢᱚᱜᱼᱟ᱾ ᱥᱟᱱᱟᱢᱟᱜ ᱵᱤᱥᱛᱟᱨ ᱛᱮᱧ ᱞᱟᱹᱭᱟ ᱟᱵᱚᱣᱟᱜ ᱥᱟᱶᱛᱟ ᱮᱵᱷᱮᱱ ᱨᱮ᱾ ᱢᱮᱱᱠᱷᱟᱱ ᱴᱤᱦᱤ ᱫᱤᱥᱚᱢ ᱫᱟᱫᱟᱣᱟᱜ ᱪᱮᱱᱮᱞ ᱨᱮ ᱱᱚᱣᱟᱧ ᱞᱟᱹᱭᱮᱜᱼᱟ, ᱟᱯᱮᱭᱟᱜ ᱜᱚᱲᱚ ᱫᱚ ᱚᱯᱷᱩᱨᱚᱱᱛᱚ, ᱡᱟᱦᱟᱸ ᱛᱤᱱᱟᱹᱜ ᱤᱧ ᱢᱮᱱᱟ, ᱩᱱᱟᱹᱜ ᱜᱮ ᱠᱚᱢᱚᱜᱼᱟ᱾ ᱟᱨ ᱟᱯᱮ ᱠᱚᱣᱟᱜ ᱥᱟᱱᱟᱢ ᱫᱤᱥᱚᱢ ᱡᱟᱠᱟᱛ ᱨᱮᱱ ᱦᱚᱲ ᱟᱭᱢᱟᱧ ᱥᱟᱨᱦᱟᱣ ᱯᱮᱭᱟ, ᱟᱭᱢᱟᱧ ᱥᱟᱨᱦᱟᱣ ᱯᱮᱭᱟ᱾ ᱡᱟᱦᱟᱸ ᱛᱤᱱᱟᱹᱜ ᱜᱮᱯᱮ ᱜᱚᱲᱚ ᱟᱠᱟᱱ, ᱚᱱᱟ ᱜᱚᱲᱚ ᱛᱮ ᱟᱨ ᱵᱚᱸᱜᱟ ᱠᱚᱣᱟᱜ ᱛᱷᱩᱢ ᱟᱥᱤᱥ ᱛᱮ ᱛᱮᱦᱮᱧ ᱟᱞᱮ ᱢᱮᱲᱦᱮᱫ ᱛᱤ ᱢᱮᱲᱦᱮᱫ ᱡᱟᱸᱜᱟ ᱚᱲᱟᱜ ᱵᱚᱸᱜᱟ ᱥᱟᱱᱟᱢ ᱠᱚ ᱵᱚᱸᱜᱟ ᱜᱚᱰ ᱡᱚᱦᱟᱨ ᱠᱟᱛᱮ ᱞᱮ ᱪᱟᱞᱟᱣ ᱞᱮᱱᱟ᱾ ᱟᱯᱮ ᱠᱚᱣᱟᱜ ᱛᱷᱩᱢ ᱟᱥᱤᱥ ᱥᱚᱵ ᱥᱚᱢᱚᱭ ᱟᱞᱮᱭᱟᱜ ᱵᱚᱦᱚᱜ ᱨᱮ ᱛᱟᱦᱮᱸ ᱠᱟᱱᱟ᱾ ᱟᱹᱰᱤᱜᱟᱱ ᱥᱚᱢᱚᱥᱥᱟ ᱛᱟᱞᱟᱛᱮ ᱟᱞᱮ ᱢᱮᱲᱦᱮᱫ ᱛᱤ ᱢᱮᱲᱦᱮᱫ ᱡᱟᱸᱜᱟ ᱞᱮ ᱨᱩᱣᱟᱹᱲ ᱦᱮᱡ ᱟᱠᱟᱱᱟ᱾ ᱟᱨ ᱟᱵᱚ ᱥᱟᱱᱛᱟᱲ ᱥᱟᱶᱛᱟ ᱨᱮᱱ ᱛᱤᱨᱞᱟᱹ, ᱟᱵᱚᱨᱮᱱ ᱵᱤᱴᱤ ᱜᱤᱫᱽᱨᱟᱹ ᱛᱟᱹᱠᱤᱱ, ᱱᱩᱠᱤᱱ ᱢᱮᱲᱦᱮᱫ ᱛᱤ ᱢᱮᱲᱦᱮᱫ ᱡᱟᱸᱜᱟ ᱞᱮ ᱟᱹᱜᱩ ᱫᱟᱲᱮ ᱟᱠᱟᱣᱟᱫ ᱠᱤᱱᱟᱹ ᱟᱵᱚᱣᱟᱜ ᱡᱟᱱᱟᱢ ᱫᱤᱥᱚᱢ, ᱢᱮᱱᱫᱚ ᱱᱚᱣᱟ ᱵᱮᱝᱜᱚᱞ ᱫᱤᱥᱚᱢ ᱨᱮᱱ ᱡᱟᱦᱟᱸ ᱠᱟᱱᱟ ᱠᱤᱱ, ᱱᱚᱣᱟ ᱞᱟᱹᱜᱤᱫ ᱟᱹᱰᱤ ᱚᱱᱛᱚᱨ ᱡᱟᱯᱟᱜ ᱠᱷᱚᱡ ᱟᱭᱢᱟᱧ ᱥᱟᱨᱦᱟᱣ ᱯᱮᱭᱟ ᱫᱤᱥᱚᱢ ᱦᱚᱲ ᱠᱚ᱾ ᱟᱨ ᱠᱷᱟᱴᱚ ᱛᱮ ᱤᱧᱟᱹᱜ, ᱢᱟᱱᱮ ᱪᱮᱫ ᱤᱧ ᱞᱟᱹᱭᱟ, ᱵᱟᱹᱧ ᱮᱠᱥᱯᱞᱮᱱ ᱫᱟᱲᱮᱭᱟᱜ ᱠᱟᱱᱟ, ᱚᱱᱟ ᱡᱟᱹᱥᱛᱤ ᱵᱟᱝ ᱞᱟᱹᱭ ᱠᱟᱛᱮ ᱱᱤᱛᱚᱜ ᱫᱟᱫᱟ ᱱᱚᱣᱟ ᱜᱤᱧ ᱠᱮᱪᱮᱫ ᱦᱟᱛᱟᱲᱮᱫᱼᱟ ᱱᱚᱰᱮ᱾ ᱦᱳᱭ ᱢᱟ ᱥᱟᱱᱟᱢ ᱠᱚ ᱡᱚᱦᱟᱨ᱾ ᱧᱮᱧᱮᱞᱤᱭᱟᱹ ᱠᱚ ᱟᱸᱡᱚᱢᱮᱫ ᱛᱟᱵᱚᱱᱟᱯᱮ, ᱧᱮᱧᱮᱞᱤᱭᱟᱹ ᱠᱚ ᱟᱸᱡᱚᱢ ᱠᱮᱫ ᱛᱟᱵᱚᱱᱟᱯᱮ, ᱡᱟᱦᱟᱸᱭ ᱟᱵᱚᱱᱤᱡ ᱢᱤᱫ ᱟᱹᱜᱩᱣᱟᱹᱱ, ᱢᱤᱫ ᱡᱩᱣᱟᱹᱱ, ᱡᱟᱦᱟᱸᱭ ᱫᱚ ᱥᱟᱶᱛᱟ ᱮᱵᱷᱮᱱ ᱧᱩᱛᱩᱢ ᱛᱮ ᱤᱭᱩᱴᱤᱭᱩᱵᱽ ᱪᱮᱱᱮᱞ ᱮ ᱪᱟᱞᱟᱣ ᱮᱫᱟ᱾ ᱢᱮᱱᱠᱷᱟᱱ ᱟᱵᱚ ᱵᱚᱱ ᱵᱟᱰᱟᱭᱟ, ᱟᱞᱮ ᱥᱳᱥᱟᱞ ᱢᱤᱰᱤᱭᱟ ᱨᱮ ᱡᱟᱦᱟᱸ ᱠᱚ ᱠᱷᱚᱵᱚᱨᱤᱭᱟᱹ ᱞᱮᱠᱟᱛᱮᱞᱮ ᱠᱟᱹᱢᱤ ᱠᱟᱱᱟ, ᱟᱞᱮ ᱫᱚ ᱠᱷᱟᱹᱞᱤ ᱠᱷᱚᱵᱚᱨ ᱦᱟᱹᱵᱤᱡ ᱜᱮ, ᱟᱞᱮ ᱫᱚ ᱮᱴᱟᱜ ᱠᱟᱹᱢᱤ ᱨᱮᱫᱚ ᱵᱟᱝᱟ ᱜᱮ, ᱠᱟᱹᱴᱤᱡ ᱫᱚ ᱚᱸᱰᱮ ᱫᱚ ᱵᱟᱣᱩᱱᱰᱟᱨᱤ ᱦᱚᱸ ᱢᱮᱱᱟᱜᱼᱟ᱾ ᱢᱮᱱᱠᱷᱟᱱ ᱱᱩᱭ ᱡᱩᱣᱟᱹᱱ, ᱱᱩᱭ ᱨᱟᱢᱞᱟᱞ ᱵᱟᱹᱵᱩ, ᱱᱩᱭ ᱫᱚ ᱚᱱᱟ ᱮᱴᱠᱮᱴᱚᱬᱮ, ᱚᱱᱟ ᱮᱴᱮᱫ ᱮ ᱯᱟᱨᱚᱢ ᱠᱮᱜᱼᱟ᱾ ᱢᱮᱱᱫᱚ ᱱᱩᱭ ᱫᱚ ᱥᱩᱥᱟᱹᱨᱤᱭᱟᱹ ᱞᱮᱠᱟᱛᱮ, ᱢᱤᱫ ᱦᱩᱞᱜᱟᱹᱨᱤᱭᱟᱹ ᱞᱮᱠᱟᱛᱮ, ᱢᱤᱫ ᱟᱵᱚᱱᱤᱡ ᱢᱟᱹᱭᱟ, ᱢᱤᱫ ᱦᱚᱯᱚᱱ ᱮᱨᱟ ᱡᱤᱣᱤ ᱱᱩᱭ ᱫᱳᱜ ᱫᱟᱨᱟᱢ ᱟᱹᱜᱩ ᱠᱮᱜᱼᱟᱭ᱾ ᱱᱚᱣᱟ ᱫᱚ ᱵᱟᱝ ᱠᱚᱢᱟ, ᱱᱚᱣᱟ ᱫᱚ ᱡᱟᱦᱟᱸᱭ ᱠᱚ ᱞᱟᱹᱲᱦᱟᱹᱭ ᱠᱟᱱ ᱛᱟᱵᱚᱱᱟ ᱫᱤᱥᱚᱢ ᱫᱳᱜ ᱫᱟᱨᱟᱢ ᱞᱟᱹᱜᱤᱫ, ᱱᱚᱣᱟ ᱠᱷᱚᱱ ᱫᱚ ᱱᱟᱥᱮ ᱦᱚᱸ ᱵᱟᱝ ᱠᱷᱟᱴᱚᱣᱟ᱾ ᱚᱱᱟ ᱛᱮᱜᱮ ᱱᱩᱭ ᱵᱩᱡᱷᱟᱹᱜ ᱠᱟᱱᱟ ᱯᱟᱞᱮ ᱟᱵᱚᱨᱮᱱ ᱵᱤᱨ ᱵᱤᱨᱥᱟᱹ ᱛᱤᱞᱠᱟᱹ, ᱟᱵᱚᱨᱮᱱ ᱵᱤᱨᱥᱟᱹ ᱢᱩᱱᱰᱟᱹ, ᱟᱵᱚᱨᱮᱱ ᱥᱤᱫᱩ ᱠᱟᱹᱱᱦᱩ ᱠᱚᱣᱟᱜ ᱢᱟᱭᱟᱢ ᱫᱚ ᱱᱤᱛ ᱦᱚᱸ ᱟᱵᱚ ᱠᱚᱣᱟᱜ ᱚᱱᱛᱚᱨ ᱨᱮ ᱱᱤᱛ ᱦᱚᱸ ᱦᱮᱰᱮᱡᱚᱜ ᱠᱟᱱᱟ, ᱱᱤᱛ ᱦᱚᱸ ᱟᱵᱚᱱᱟᱜ ᱦᱚᱲᱢᱚ ᱨᱮ ᱫᱟᱹᱲᱮᱜᱼᱟᱭ᱾ ᱱᱚᱣᱟ ᱜᱮ ᱱᱚᱣᱟ ᱯᱨᱚᱢᱟᱱ ᱫᱚ ᱧᱮᱞᱚᱜ ᱠᱟᱱᱟ᱾ ᱤᱭᱩᱴᱤᱭᱩᱵᱽ ᱪᱮᱱᱮᱞ ᱠᱚ ᱡᱟᱦᱟᱸ ᱠᱚ ᱠᱟᱹᱢᱤ ᱠᱟᱱᱟ, ᱩᱱᱠᱩ ᱠᱚᱴᱷᱮᱱ ᱱᱚᱣᱟ ᱦᱚᱸ ᱢᱤᱫᱴᱟᱝ ᱞᱟᱹᱭ ᱛᱚᱨᱟ ᱫᱚ, ᱛᱮᱦᱮᱧ ᱡᱮᱢᱚᱱ ᱨᱟᱢᱞᱟᱞ ᱜᱚᱢᱠᱮᱭᱟᱜ ᱥᱟᱶᱛᱟ ᱮᱵᱷᱮᱱ ᱨᱮ ᱪᱮᱱᱮᱞ ᱨᱮ ᱱᱟᱢᱵᱟᱨ ᱛᱟᱦᱮᱸ ᱠᱟᱱᱟ, ᱚᱱᱟ ᱠᱷᱟᱹᱛᱤᱨ ᱜᱮ ᱟᱵᱚᱨᱮᱱ ᱡᱟᱦᱟᱸᱭ ᱨᱟᱜ ᱮᱫᱟ ᱠᱚ, ᱨᱚᱫᱷᱚᱱ ᱫᱟᱠᱚ, ᱩᱱᱠᱩ ᱠᱚ ᱞᱟᱹᱭ ᱫᱟᱲᱮᱭᱟᱜ ᱠᱟᱱᱟ᱾ ᱡᱟᱦᱟᱸᱭ ᱠᱚ ᱢᱮᱱᱟᱜ ᱯᱮᱭᱟ, ᱟᱵᱚᱨᱮᱱ ᱱᱚᱝᱠᱟ ᱯᱮ ᱠᱟᱹᱢᱤᱭᱮᱫ ᱛᱟᱵᱚᱱᱟ, ᱤᱧ ᱦᱚᱸ ᱛᱮᱦᱮᱧ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮᱱᱟᱜ ᱪᱷᱟᱴᱠᱟ ᱠᱷᱚᱱ ᱱᱮᱦᱚᱨ ᱟᱨ ᱟᱨᱫᱟᱥ ᱤᱧ ᱫᱚᱦᱚ ᱠᱟᱜᱼᱟ, ᱟᱥᱚᱠᱟᱭᱛᱮ ᱟᱵᱚᱱᱟᱜ ᱱᱟᱢᱵᱟᱨ ᱠᱚᱫᱚ ᱵᱚᱱ ᱮᱢ ᱢᱟ᱾ ᱪᱮᱫᱟᱜ ᱵᱟᱝᱢᱟ ᱟᱵᱚ ᱟᱵᱚ ᱛᱮᱜᱮ ᱱᱚᱜᱼᱚ ᱱᱚᱝᱠᱟᱛᱮ ᱟᱵᱚ ᱫᱚᱵᱚ ᱥᱩᱥᱟᱹᱨᱚᱜ ᱦᱩᱭᱩᱜ ᱛᱟᱵᱚᱱᱟ᱾ ᱟᱹᱰᱤ ᱫᱟᱢᱟᱱ ᱠᱟᱛᱷᱟᱭ ᱞᱟᱹᱭ ᱠᱮᱜᱼᱟ ᱢᱤᱫᱴᱟᱝ ᱪᱟᱞᱟᱣ ᱪᱟᱞᱟᱣ ᱛᱮ, ᱡᱮ ᱱᱚᱣᱟ ᱡᱩᱫᱤ ᱯᱩᱞᱤᱥ ᱠᱚᱜᱼᱟ, ᱱᱚᱣᱟ ᱡᱩᱫᱤ ᱨᱟᱡᱽᱱᱤᱛᱤ ᱱᱮᱛᱟ ᱴᱷᱮᱱ ᱪᱟᱞᱟᱣ ᱠᱚᱜᱼᱟ, ᱱᱚᱣᱟ ᱡᱩᱫᱤ ᱟᱛᱳ ᱢᱚᱬᱮ ᱦᱚᱲ ᱟᱛᱮ ᱠᱟᱹᱢᱤ ᱠᱮᱭᱟᱭ, ᱛᱟᱦᱚᱞᱮ ᱯᱟᱞᱮ ᱛᱤᱱᱟᱹᱜ ᱪᱚ ᱡᱮᱞᱮᱧ ᱠᱚᱜᱼᱟ᱾ ᱛᱟᱦᱚᱞᱮ ᱯᱟᱞᱮ ᱱᱩᱠᱩ ᱱᱚᱜᱼᱚᱭ ᱡᱮ ᱢᱤᱫ ᱥᱮᱨᱢᱟ 3-4 ᱪᱟᱸᱫᱚ ᱠᱚ ᱛᱟᱦᱮᱸ ᱠᱟᱱ, ᱪᱷᱳᱞᱟ ᱡᱚᱢ ᱠᱟᱛᱮ, ᱚᱠᱟ ᱫᱚ ᱦᱮᱲᱮ ᱡᱚᱢ ᱠᱟᱛᱮ ᱥᱮ ᱪᱮᱫ ᱡᱚᱢ ᱠᱟᱛᱮ ᱵᱟᱵᱚᱱ ᱵᱟᱰᱟᱭᱟ, ᱚᱱᱟ ᱫᱚ ᱛᱟᱭᱚᱢ ᱫᱟᱨᱟᱢ ᱨᱮ ᱥᱟᱶᱛᱟ ᱮᱵᱷᱮᱱ ᱨᱮ ᱩᱲᱤ ᱚᱲᱯᱟᱛ ᱵᱚᱱ ᱧᱮᱞ ᱧᱟᱢᱟ᱾ ᱢᱮᱱᱠᱷᱟᱱ ᱥᱟᱶᱛᱟ ᱮᱵᱷᱮᱱ ᱫᱚ ᱴᱤᱵᱷᱤ ᱫᱤᱥᱚᱢ ᱯᱟᱦᱴᱟ ᱥᱮᱫ ᱠᱷᱚᱱ ᱟᱨᱚ ᱢᱤᱫ ᱫᱷᱟᱣ ᱥᱮᱞᱩᱴ ᱟᱠᱚ ᱠᱟᱹᱱᱟᱹᱧ, ᱟᱨ ᱚᱱᱟ ᱥᱟᱶᱛᱮ ᱠᱟᱱᱛᱚ ᱦᱮᱢᱵᱨᱚᱢ, ᱚᱱᱟ ᱥᱟᱶᱛᱮ ᱚᱥᱥᱤᱱᱤ ᱵᱚᱠᱚᱧ, ᱚᱱᱟ ᱥᱟᱶᱛᱮ ᱱᱩᱭ ᱢᱤᱴᱷᱩᱱ ᱦᱮᱢᱵᱨᱚᱢ, ᱥᱟᱱᱟᱢ ᱠᱚᱜᱮ᱾ ᱟᱛᱳ ᱨᱮᱭᱟᱜ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮ ᱟᱢᱜᱮ ᱟᱹᱜᱩᱣᱟᱹᱱ ᱠᱟᱱ ᱛᱟᱵᱚᱱᱟᱢ, ᱟᱢᱜᱮ ᱟᱹᱰᱤ ᱫᱷᱟᱣ ᱟᱹᱰᱤ ᱨᱚᱠᱚᱢᱟᱜ ᱨᱩᱯ ᱛᱮᱢ ᱧᱮᱞ ᱟᱠᱟᱱ ᱛᱟᱵᱚᱱᱟ᱾ ᱯᱩᱡᱟᱹᱨᱤ ᱦᱚᱸᱧ ᱞᱟᱹᱭ ᱫᱟᱲᱮᱭᱟᱢᱟ, ᱟᱢ ᱫᱚ ᱥᱟᱶᱛᱟ ᱮᱵᱷᱮᱱᱤᱭᱟᱹ ᱦᱚᱸᱧ ᱞᱟᱹᱭ ᱫᱟᱲᱮᱭᱟᱢᱟ, ᱟᱢ ᱫᱚ ᱱᱟᱱᱟ ᱦᱩᱱᱟᱹᱨ ᱱᱮᱥᱟ ᱫᱨᱚᱵᱽᱵᱚ ᱠᱷᱚᱱ ᱢᱟᱹᱱᱢᱤ ᱠᱚᱢ ᱞᱟᱲᱟ ᱫᱚᱜ ᱠᱚ ᱛᱟᱵᱚᱱᱟ᱾ ᱛᱮᱦᱮᱧ ᱢᱤᱫᱴᱟᱝ ᱢᱟᱹᱭᱮ ᱞᱟᱲᱟ ᱫᱚᱜ ᱠᱮᱫᱮᱭᱟ ᱠᱚ ᱟᱵᱚᱨᱮᱱ ᱡᱩᱣᱟᱹᱱ ᱠᱚ᱾ ᱪᱮᱫ ᱞᱮᱠᱟᱢ ᱟᱹᱭᱠᱟᱹᱣ ᱮᱫᱟ? ᱫᱤᱥᱚᱢ ᱦᱚᱲ ᱛᱟᱞᱟᱨᱮ ᱪᱮᱫ ᱞᱮᱠᱟᱱ ᱵᱟᱨᱛᱟᱢ ᱮᱢᱟ? ᱫᱩᱲᱩᱵ ᱟᱠᱟᱱᱟ ᱠᱚ ᱟᱢᱟᱜ ᱱᱚᱣᱟ ᱡᱟᱦᱮᱨ ᱜᱟᱲ, ᱢᱮᱱᱫᱚ ᱵᱤᱫᱩ ᱪᱟᱸᱫᱟᱱ ᱫᱤᱥᱚᱢ ᱡᱟᱦᱮᱨ ᱜᱟᱲ ᱨᱮᱱᱟᱜ ᱪᱷᱟᱴᱠᱟ ᱨᱮ᱾ ᱦᱳᱭ, ᱢᱟ ᱡᱚᱦᱟᱨ ᱜᱮ᱾ ᱟᱨ ᱢᱤᱫ ᱫᱷᱟᱣ ᱡᱟᱦᱟᱸ ᱫᱤᱥᱚᱢ ᱢᱟᱹᱱᱢᱤ ᱠᱚ, ᱫᱤᱥᱚᱢ ᱡᱟᱠᱟᱛ ᱨᱮᱱ ᱡᱟᱦᱟᱸ ᱥᱟᱱᱛᱟᱲ ᱢᱟᱹᱱᱢᱤ ᱢᱮᱱᱟᱜ ᱵᱚᱱᱟ, ᱥᱟᱶᱛᱮ ᱜᱚᱰ ᱡᱚᱦᱟᱨ᱾ ᱛᱮᱦᱮᱧ ᱨᱟᱹᱥᱠᱟᱹ ᱦᱚᱸ ᱵᱩᱡᱷᱟᱹᱜ ᱠᱟᱱᱟ, ᱫᱩᱠ ᱦᱚᱸ ᱵᱩᱡᱷᱟᱹᱜ ᱠᱟᱱᱟ᱾ ᱨᱟᱹᱥᱠᱟᱹ ᱫᱚ ᱱᱚᱣᱟ ᱠᱷᱟᱹᱛᱤᱨ ᱵᱩᱡᱷᱟᱹᱜ ᱠᱟᱱᱟ, ᱛᱮᱦᱮᱧ ᱡᱟᱦᱟᱸ ᱟᱵᱚᱨᱮᱱ ᱡᱩᱣᱟᱹᱱ ᱠᱚᱜᱚ, ᱟᱵᱚ ᱠᱚ ᱢᱩᱫᱽ ᱨᱮᱱ ᱜᱮ ᱡᱟᱦᱟᱸ ᱥᱟᱶᱛᱟ ᱮᱵᱷᱮᱱ ᱨᱟᱢᱞᱟᱞ ᱜᱚᱢᱠᱮ, ᱡᱟᱦᱟᱸ ᱚᱱᱟᱨ ᱠᱟᱱᱟᱭ ᱚᱱᱟ ᱪᱮᱱᱮᱞ ᱨᱤᱱᱤᱡ, ᱩᱱᱠᱩ ᱟᱛᱮ ᱡᱟᱦᱟᱸ ᱠᱚ ᱟᱹᱜᱩ ᱠᱮᱫᱮᱭᱟ, ᱡᱟᱦᱟᱸ ᱟᱵᱚᱭᱤᱡ ᱢᱤᱫ ᱥᱟᱱᱛᱟᱲ ᱛᱤᱨᱞᱟᱹ ᱜᱮ, ᱟᱵᱚᱭᱤᱡ ᱢᱤᱫ ᱢᱤᱥᱨᱟ ᱜᱮ, ᱥᱮ ᱢᱟᱹᱭ ᱫᱟᱹᱭ ᱜᱮ, ᱩᱱᱤ ᱟᱹᱜᱩ ᱡᱤᱛᱠᱟᱹᱨ ᱠᱟᱛᱮ ᱱᱚᱜᱼᱚᱭ ᱡᱮ ᱨᱩᱣᱟᱹᱲ ᱦᱮᱡ, ᱱᱚᱣᱟ ᱫᱚ ᱨᱟᱹᱥᱠᱟᱹ ᱵᱩᱡᱷᱟᱹᱜ ᱠᱟᱱ ᱜᱮᱭᱟ᱾ ᱢᱮᱱᱠᱷᱟᱱ ᱟᱨᱦᱚᱸ ᱡᱟᱦᱟᱸ ᱫᱩᱠ ᱵᱩᱡᱷᱟᱹᱜ ᱠᱟᱱᱟ, ᱡᱮ ᱩᱱᱤ ᱩᱱᱟᱹᱜ ᱫᱤᱱ ᱚᱸᱰᱮ ᱫᱟᱜ ᱛᱮᱛᱟᱝ ᱫᱟᱠᱟ ᱨᱮᱸᱜᱮᱡ, ᱡᱟᱦᱟᱸ ᱠᱚ ᱨᱚᱰᱚᱡ ᱟᱠᱟᱫᱮᱭᱟ ᱠᱚ, ᱠᱚᱪᱞᱚᱱ ᱟᱠᱟᱫᱮᱭᱟ ᱠᱚ, ᱡᱟᱦᱟᱸ ᱠᱚ ᱥᱟᱥᱮᱛ ᱟᱠᱟᱫᱮᱭᱟ, ᱡᱟᱦᱟᱸ ᱱᱤᱛᱚᱜ ᱩᱭᱦᱟᱹᱨ ᱩᱛᱟᱹᱨ ᱞᱮᱫᱟᱭ, ᱟᱭᱟᱜ ᱢᱚᱱᱮ ᱡᱤᱣᱤ ᱨᱟᱜᱮᱫ ᱛᱟᱭ ᱛᱟᱦᱮᱸᱫ, "ᱫᱟᱫᱟ ᱨᱮ, ᱵᱚᱭᱦᱟ ᱨᱮ, ᱫᱮᱞᱟ ᱵᱟᱧᱪᱟᱣ ᱠᱟᱹᱧ ᱯᱮ᱾" ᱥᱟᱱᱛᱟᱲ ᱥᱟᱶᱛᱟ ᱨᱮᱱ ᱡᱟᱦᱟᱸ ᱟᱵᱚ ᱥᱟᱱᱛᱟᱲ ᱦᱚᱯᱚᱱ ᱠᱚ, ᱩᱱᱤ ᱦᱚᱸᱭ ᱨᱟᱜ ᱞᱮᱫᱟᱭ ᱥᱮ ᱠᱷᱚᱡᱽ ᱞᱮᱱᱟᱭ, "ᱫᱮᱞᱟ ᱡᱟᱦᱟᱸ ᱜᱮ ᱡᱟᱦᱟᱸ ᱨᱮᱜᱮ ᱢᱮᱱᱟᱜ ᱯᱮ, ᱤᱧ ᱵᱟᱧᱪᱟᱣ ᱠᱟᱹᱧ ᱯᱮ᱾ ᱡᱩᱫᱤ ᱵᱟᱯᱮ ᱵᱟᱧᱪᱟᱣ ᱤᱧᱟ, ᱟᱡ ᱥᱟᱶᱛᱮ ᱟᱡ ᱨᱮᱱ ᱡᱟᱦᱟᱸ ᱵᱟᱞᱮ ᱵᱮᱠᱮᱨ ᱵᱮᱠᱮᱨ ᱡᱟᱦᱟᱸ ᱟᱡ ᱨᱮᱱ ᱡᱟᱱᱟᱢ ᱜᱤᱫᱽᱨᱟᱹ, ᱩᱱᱠᱤᱱᱟᱜ ᱡᱤᱣᱤ ᱦᱚᱸ ᱡᱤᱣᱤ ᱢᱤᱫ ᱥᱟᱶ ᱛᱮᱠᱚ ᱱᱟᱥᱟᱣᱟ᱾" ᱱᱚᱜᱼᱚ ᱱᱚᱣᱟ ᱠᱟᱛᱷᱟ ᱟᱸᱡᱚᱢ ᱠᱟᱛᱮ ᱫᱩᱠ ᱫᱚ ᱵᱩᱡᱷᱟᱹᱜ ᱠᱟᱱᱟ᱾ ᱛᱮᱦᱮᱧ ᱱᱚᱜᱼᱚ ᱱᱚᱣᱟ ᱡᱮ ᱱᱚᱜᱼᱚ ᱱᱚᱝᱠᱟ ᱢᱤᱫᱴᱟᱝ ᱡᱟᱭᱜᱟ ᱨᱮ ᱪᱟᱞᱟᱣ ᱠᱟᱛᱮ, ᱱᱚᱝᱠᱟᱱ ᱢᱤᱫ ᱵᱟᱹᱲᱤᱡ ᱢᱟᱭᱟᱡᱟᱞ ᱨᱮ ᱡᱷᱟᱹᱞᱤ ᱠᱟᱛᱮ, ᱢᱤᱫᱴᱟᱝ ᱵᱤᱸᱫᱤ ᱚᱠᱟ ᱞᱮᱠᱟ ᱡᱟᱞ ᱠᱚ ᱵᱤᱪᱷᱟᱹᱣ ᱠᱟᱜᱼᱟ, ᱟᱨ ᱚᱱᱟ ᱡᱟᱞ ᱨᱮ ᱡᱟᱦᱟᱸ ᱨᱚ ᱠᱚ ᱡᱷᱟᱹᱞᱤᱜ ᱟᱠᱚ, ᱡᱷᱟᱹᱞᱤ ᱠᱟᱛᱮ ᱚᱠᱟ ᱞᱮᱠᱟ ᱵᱟᱧᱪᱟᱜ ᱞᱟᱹᱜᱤᱫ ᱠᱚ ᱨᱤᱠᱟᱹᱭᱟ, ᱢᱮᱱᱠᱷᱟᱱ ᱵᱟᱠᱚ ᱩᱰᱩᱠ ᱫᱟᱲᱮᱭᱟᱜᱼᱟ ᱚᱱᱟ ᱡᱟᱞ ᱠᱷᱚᱱᱟᱜ᱾ ᱢᱮᱱᱠᱷᱟᱱ ᱡᱮᱣᱮᱫ ᱛᱮ ᱩᱱᱤ ᱵᱤᱸᱫᱤ ᱩᱱᱤ ᱨᱚᱭ ᱡᱚᱢ ᱜᱚᱡᱮᱭᱟ᱾ ᱱᱚᱜᱼᱚᱭ ᱡᱮ ᱢᱤᱫᱴᱟᱝ ᱵᱟᱹᱲᱤᱡ ᱢᱟᱭᱟᱡᱟᱞ, ᱱᱚᱜᱼᱚ ᱱᱚᱝᱠᱟᱱ ᱢᱟᱭᱟᱡᱟᱞ ᱨᱮ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱦᱚᱯᱚᱱ ᱮᱨᱟ ᱠᱟᱱᱟ ᱯᱮ, ᱟᱞᱚ ᱯᱮ ᱡᱷᱟᱹᱞᱤ ᱦᱚᱪᱚᱜᱼᱟ᱾ ᱛᱮᱦᱮᱧ ᱡᱟᱦᱟᱸ ᱥᱮᱫ ᱜᱮ ᱡᱟᱸᱜᱟ ᱯᱟᱹᱣᱲᱤ ᱯᱮ ᱞᱟᱦᱟᱭᱮᱜᱼᱟ, ᱞᱟᱡ ᱡᱟᱞᱟ ᱡᱤᱣᱤ ᱵᱟᱧᱪᱟᱣ, ᱠᱟᱹᱡ ᱛᱟᱭᱚᱢ ᱢᱟᱲᱟᱝ ᱩᱭᱦᱟᱹᱨ ᱯᱮ᱾ ᱩᱭᱦᱟᱹᱨ ᱠᱟᱛᱮ ᱯᱟᱹᱣᱲᱤ ᱞᱟᱦᱟᱭ ᱯᱮ᱾ ᱢᱮᱱᱠᱷᱟᱱ ᱱᱚᱜᱼᱚ ᱱᱚᱝᱠᱟ ᱜᱚᱡ ᱜᱚᱡ ᱛᱮ ᱵᱟᱧᱪᱟᱣ ᱦᱩᱭᱩᱜ ᱛᱟᱵᱚᱱᱟ᱾ ᱫᱮᱞᱟ, ᱡᱟᱦᱮᱨ ᱵᱚᱸᱜᱟ ᱡᱟᱦᱟᱸ ᱛᱤᱱᱟᱹᱜ ᱥᱟᱱᱛᱟᱲ ᱦᱚᱯᱚᱱ ᱮᱨᱟ ᱠᱚ ᱢᱮᱱᱟᱜ ᱯᱮ ᱛᱟᱵᱚᱱᱟ ᱥᱮ ᱦᱚᱯᱚᱱ ᱠᱚ ᱢᱮᱱᱟᱜ ᱠᱚᱣᱟ, ᱫᱮᱞᱟ ᱪᱮᱦᱮᱸᱜᱟᱜ ᱛᱟᱵᱚᱱ ᱯᱮ, ᱩᱭᱦᱟᱹᱨ ᱠᱚ ᱛᱟᱵᱚᱱ ᱯᱮ᱾ ᱟᱵᱚᱨᱮᱱ ᱱᱩᱠᱩ ᱥᱟᱱᱛᱟᱲ ᱵᱤᱨ, ᱡᱟᱦᱟᱸ ᱥᱮᱫᱟᱭ ᱠᱤᱱ ᱛᱟᱦᱮᱸ ᱠᱟᱱᱟ, ᱡᱟᱦᱟᱸ ᱥᱟᱱᱛᱟᱲ ᱦᱚᱯᱚᱱ ᱮᱨᱟ, ᱡᱟᱦᱟᱸ ᱯᱷᱩᱞᱳ ᱡᱷᱟᱱᱚ ᱞᱮᱠᱟ, ᱫᱮᱞᱟ ᱥᱟᱱᱟᱢ ᱥᱟᱱᱛᱟᱲ ᱦᱚᱯᱚᱱ ᱮᱨᱟ ᱠᱚ, ᱩᱱᱠᱤᱱ ᱥᱟᱱᱛᱟᱲ ᱵᱤᱨ ᱯᱷᱩᱞᱳ ᱡᱷᱟᱱᱚ ᱞᱮᱠᱟ ᱛᱟᱦᱮᱱ ᱯᱮ, ᱯᱟᱴᱷᱮ ᱠᱮᱴᱮᱡᱚᱜ ᱯᱮ᱾ ᱟᱨ ᱛᱟᱭᱚᱢ ᱢᱟᱲᱟᱝ ᱩᱭᱦᱟᱹᱨ ᱠᱟᱛᱮ ᱯᱟᱹᱣᱲᱤ ᱞᱟᱦᱟᱭ ᱯᱮ᱾ ᱟᱨ ᱡᱟᱦᱟᱸ ᱛᱤᱱᱟᱹᱜ ᱢᱟᱹᱡᱷᱤ ᱦᱚᱯᱚᱱ ᱠᱚ ᱢᱮᱱᱟᱜ ᱵᱚᱱᱟ, ᱫᱮᱞᱟ ᱟᱵᱚ ᱦᱚᱸ ᱟᱵᱚ ᱵᱷᱤᱛᱤᱨ ᱨᱮ ᱡᱟᱦᱟᱸ ᱠᱤᱱ ᱡᱟᱹᱯᱤᱫ ᱟᱠᱟᱫᱼᱟ ᱠᱚ, ᱩᱱᱠᱩ ᱵᱤᱨ ᱠᱚ, ᱵᱟᱱᱴᱟ ᱠᱚ, ᱥᱤᱫᱩ ᱠᱟᱹᱱᱦᱩ ᱛᱤᱞᱠᱟᱹ ᱢᱟᱹᱡᱷᱤ ᱠᱚ, ᱫᱮᱞᱟ ᱩᱱᱠᱩ ᱮᱵᱷᱮᱱ ᱠᱚᱯᱮ᱾ ᱡᱟᱦᱟᱸ ᱛᱤᱱᱟᱹᱜ ᱢᱟᱹᱡᱷᱤ ᱦᱚᱯᱚᱱ ᱠᱚ ᱢᱮᱱᱟᱜ ᱵᱚᱱᱟ ᱟᱨ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱵᱚᱱᱟ, ᱫᱮᱞᱟ ᱟᱯᱮ ᱠᱚᱦᱚᱸ, ᱫᱮᱞᱟ ᱱᱚᱰᱮ ᱠᱷᱚᱱᱟᱜ ᱵᱟᱨ ᱵᱟᱨ ᱞᱤᱧ ᱞᱟᱹᱭᱟ, ᱟᱫᱚ ᱤᱱᱟᱹᱜᱮ ᱯᱟᱹᱣᱨᱟᱹ ᱦᱟᱺᱰᱤ ᱧᱩᱭ ᱯᱮ᱾ ᱫᱮᱞᱟ ᱱᱮᱥᱟ ᱠᱷᱚᱱᱟᱜ ᱥᱟᱦᱟᱜ ᱯᱮ᱾ ᱡᱟᱦᱟᱸ ᱟᱯᱮᱨᱮᱱ ᱦᱚᱯᱚᱱ ᱮᱨᱟ ᱠᱚ ᱥᱮ ᱟᱵᱚᱨᱮᱱ ᱦᱚᱯᱚᱱ ᱮᱨᱟ ᱠᱚ, ᱡᱟᱦᱟᱸ ᱢᱟᱹᱡᱷᱤ ᱵᱟᱵᱟ ᱠᱚᱧ ᱞᱟᱹᱭ ᱟᱯᱮ ᱠᱟᱱᱟ, ᱛᱮᱦᱮᱧ ᱡᱟᱦᱟᱸ ᱛᱤᱱᱟᱹᱜ ᱠᱷᱮᱨᱣᱟᱞ ᱵᱚᱝᱥᱚ ᱢᱟᱹᱱᱢᱤ ᱢᱮᱱᱟᱜ ᱵᱚᱱᱟ, ᱡᱷᱚᱛᱚ ᱜᱮ ᱦᱚᱯᱚᱱ ᱦᱚᱯᱚᱱ ᱮᱨᱟ ᱠᱟᱱᱟ ᱵᱚᱱ ᱢᱟᱹᱡᱷᱤ ᱵᱟᱵᱟ ᱨᱮᱱ᱾ ᱛᱮᱦᱮᱧ ᱩᱱᱠᱩ ᱢᱟᱹᱡᱷᱤ ᱵᱟᱵᱟ ᱠᱚᱧ ᱞᱟᱹᱭ ᱟᱠᱚᱣᱟ, ᱟᱯᱮᱨᱮᱱ ᱦᱚᱱ ᱦᱚᱯᱚᱱ ᱠᱚ ᱛᱮᱦᱮᱧ ᱱᱚᱜᱼᱚ ᱱᱚᱝᱠᱟ ᱮᱴᱟᱜ ᱫᱤᱥᱚᱢ ᱨᱮ ᱪᱟᱞᱟᱣ ᱠᱟᱛᱮ ᱠᱚ ᱟᱹᱠᱷᱨᱤᱧᱮᱫ ᱠᱚᱣᱟ, ᱪᱤᱠᱟᱹ ᱛᱮᱯᱮ ᱡᱟᱹᱯᱤᱫ ᱟᱠᱟᱜᱼᱟ? ᱪᱤᱠᱟᱹᱛᱮ ᱯᱟᱹᱣᱨᱟᱹ ᱦᱟᱺᱰᱤ ᱧᱩ ᱠᱟᱛᱮ ᱯᱮ ᱡᱚᱵᱮ ᱟᱠᱟᱱᱟ? ᱪᱮᱫᱟᱜ ᱢᱚᱱᱮ ᱡᱤᱣᱤ ᱵᱟᱭ ᱨᱟᱜ ᱮᱫᱟ? ᱫᱮᱞᱟ ᱟᱵᱚ ᱦᱚᱸ ᱠᱚᱭᱚᱜ ᱯᱷᱟᱨᱪᱟᱭ ᱯᱮ᱾ ᱫᱮᱞᱟ ᱩᱱᱤ ᱛᱤᱞᱠᱟᱹ ᱢᱟᱹᱡᱷᱤ ᱡᱟᱦᱟᱸᱭ ᱛᱟᱦᱮᱸ ᱠᱟᱱᱟᱭ, ᱠᱩᱞ ᱞᱮᱠᱟᱭ ᱛᱟᱦᱮᱸ ᱠᱟᱱᱟ, ᱩᱱᱤ ᱞᱮᱠᱟ ᱫᱮᱞᱟ ᱟᱯᱮ ᱦᱚᱸ ᱪᱮᱸᱜᱷᱟᱜ ᱯᱮ᱾ ᱫᱮᱞᱟ ᱟᱵᱚ ᱧᱩᱛᱟᱹᱛ ᱟᱠᱟᱱ ᱥᱟᱱᱛᱟᱲ ᱥᱚᱢᱟᱡᱽ ᱫᱮᱞᱟ ᱵᱚᱱ ᱢᱟᱨᱥᱟᱞᱟ᱾ ᱟᱨ ᱫᱮᱞᱟ ᱦᱤᱨᱤᱡ ᱯᱟᱹᱥᱤᱨ ᱟᱠᱟᱱ, ᱪᱷᱤᱛᱤᱨ ᱵᱤᱛᱤᱨ ᱟᱠᱟᱱ ᱫᱩᱠ ᱦᱟᱨᱠᱮᱛ ᱨᱮ ᱡᱟᱦᱟᱸ ᱛᱤᱱᱟᱹᱜ ᱠᱷᱮᱨᱣᱟᱞ ᱦᱚᱯᱚᱱ ᱠᱚ ᱛᱮᱦᱮᱧ ᱠᱚ ᱨᱟᱜᱮᱜᱼᱟ ᱠᱚ, ᱦᱚᱢᱚᱨᱮᱜᱼᱟ ᱠᱚ, ᱫᱮᱞᱟ ᱟᱵᱚ ᱟᱵᱚᱛᱮ ᱡᱷᱚᱛᱚ ᱜᱮᱵᱚᱱ ᱠᱚᱭᱚᱜ ᱢᱟᱨᱥᱟᱞᱚᱜ ᱢᱟ, ᱪᱮᱸᱜᱷᱟᱜ ᱢᱟᱵᱚᱱ, ᱥᱩᱥᱟᱹᱨᱚᱜ ᱢᱟᱵᱚᱱ᱾ ᱟᱨ ᱢᱤᱫ ᱠᱟᱛᱮ ᱛᱮᱦᱮᱧ ᱱᱚᱜᱼᱚ ᱱᱚᱝᱠᱟᱱ ᱜᱷᱚᱴᱚᱱᱟ ᱟᱞᱚ ᱦᱩᱭᱩᱜ ᱢᱟ᱾ ᱚᱱᱟ ᱠᱷᱟᱹᱛᱤᱨ, ᱟᱨ ᱡᱩᱫᱤᱭᱳ ᱵᱷᱩᱞ ᱵᱚᱥᱚᱛᱚ ᱡᱟᱦᱟᱸ ᱨᱮᱜᱮ ᱦᱩᱭᱩᱜ ᱠᱟᱱ ᱱᱚᱝᱠᱟᱱ ᱜᱷᱚᱴᱚᱱᱟ, ᱫᱮᱞᱟ ᱩᱱᱠᱩ ᱵᱟᱧᱪᱟᱣ ᱞᱟᱹᱜᱤᱫ ᱡᱷᱚᱛᱚ ᱜᱮ, ᱡᱟᱦᱟᱸ ᱜᱮ ᱥᱚᱝᱜᱚᱴᱷᱚᱱ ᱢᱮᱱᱟᱜ, ᱡᱟᱦᱟᱸ ᱜᱮ ᱟᱵᱚᱣᱟᱜ ᱡᱟᱦᱟᱸ ᱜᱮ ᱪᱟᱹᱠᱨᱤ ᱵᱟᱹᱠᱨᱤᱭᱟᱱ ᱦᱚᱲ ᱠᱚ ᱢᱮᱱᱟᱜ ᱵᱚᱱ, ᱫᱮᱞᱟ ᱡᱷᱚᱛᱚ ᱜᱮ ᱮᱵᱷᱮᱱᱚᱜ ᱛᱟᱵᱚᱱ ᱯᱮ᱾ ᱫᱮᱞᱟ ᱟᱹᱰᱤ ᱜᱟᱱ ᱵᱚᱱ ᱡᱟᱹᱯᱤᱫ ᱟᱠᱟᱫᱼᱟ, ᱟᱹᱰᱤ ᱜᱟᱱ ᱯᱟᱹᱣᱨᱟᱹ ᱦᱟᱺᱰᱤ ᱨᱮᱵᱚᱱ ᱡᱚᱵᱮ ᱟᱠᱟᱱᱟ, ᱫᱮᱞᱟ ᱚᱸᱰᱮ ᱠᱷᱚᱱᱟᱜ ᱵᱮᱨᱮᱫ ᱯᱷᱟᱨᱪᱟ ᱠᱟᱛᱮ ᱫᱮᱞᱟ ᱢᱤᱫ ᱱᱟᱣᱟ ᱱᱟᱜᱟᱢ ᱵᱚᱱ ᱵᱮᱱᱟᱣ ᱨᱩᱣᱟᱹᱲᱟ, ᱡᱟᱦᱟᱸ ᱫᱚ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱵᱮᱱᱟᱣ ᱞᱮᱫᱼᱟ, ᱩᱭᱦᱟᱹᱨ ᱞᱮᱫᱼᱟ᱾ ᱫᱮᱞᱟ ᱩᱱᱠᱩ ᱞᱮᱠᱟ ᱵᱚᱱ ᱩᱭᱦᱟᱹᱨᱟ᱾ 2025 ᱨᱮ ᱩᱱᱠᱩᱣᱟᱜ ᱠᱟᱹᱢᱤ ᱛᱮᱦᱮᱧ ᱱᱚᱰᱮ ᱡᱷᱟᱞᱠᱟᱣ ᱮᱱᱟ᱾ ᱫᱮᱞᱟ ᱟᱨ ᱩᱱᱠᱩ ᱞᱮᱠᱟ ᱵᱚᱱ ᱩᱭᱦᱟᱹᱨᱟ ᱟᱨ ᱩᱱᱠᱩᱣᱟᱜ ᱡᱟᱦᱟᱸ ᱢᱮᱱ ᱠᱟᱱᱟ, ᱟᱵᱚᱣᱟᱜ ᱟᱛᱳ ᱨᱮ ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱫᱮᱞᱟ ᱩᱱᱠᱩ ᱞᱮᱠᱟ ᱵᱚᱱ ᱩᱭᱦᱟᱹᱨᱟ᱾ ᱟᱨ ᱟᱵᱚᱨᱮᱱ ᱦᱚᱯᱚᱱ ᱦᱚᱯᱚᱱ ᱮᱨᱟ ᱠᱚ ᱟᱵᱚᱣᱟᱜ ᱨᱟᱡᱽ ᱫᱤᱥᱚᱢ ᱠᱷᱚᱱᱟᱜ, ᱟᱵᱚᱣᱟᱜ ᱟᱹᱛᱩ ᱫᱤᱥᱚᱢ ᱠᱷᱚᱱᱟᱜ ᱤᱬᱤᱡ ᱤᱫᱤ ᱠᱟᱛᱮ ᱟᱞᱚ ᱠᱚ ᱠᱤᱨᱤᱧ ᱟᱹᱠᱷᱨᱤᱧ ᱠᱚᱢᱟ᱾ ᱛᱮᱦᱮᱧ ᱟᱵᱚ ᱪᱮᱸᱜᱷᱟ ᱪᱮᱛᱚᱱᱟ ᱵᱟᱹᱱᱩᱜ ᱵᱚᱱᱟ᱾ ᱡᱟᱦᱟᱸ ᱛᱤᱱᱟᱹᱜ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱢᱟᱹᱡᱷᱤ ᱦᱚᱯᱚᱱ ᱦᱚᱯᱚᱱ ᱮᱨᱟ ᱠᱚ, ᱫᱮᱞᱟ ᱩᱱᱠᱩ ᱵᱤᱨ ᱵᱟᱱᱴᱟ ᱞᱮᱠᱟ ᱵᱚᱱ ᱪᱮᱸᱜᱷᱟᱜᱼᱟ, ᱥᱩᱥᱟᱹᱨᱚᱜᱼᱟ ᱵᱚᱱ᱾ ᱟᱨ ᱫᱤᱥᱚᱢ ᱛᱟᱞᱟᱨᱮ ᱥᱚᱨᱮᱥ ᱢᱟᱹᱱᱢᱤ ᱠᱟᱛᱮ ᱟᱵᱚ ᱦᱚᱸ ᱱᱟᱯᱟᱭ ᱛᱟᱦᱮᱸ ᱵᱚ ᱨᱤᱠᱟᱹᱭᱟ᱾ ᱟᱨ ᱟᱵᱚᱣᱟᱜ ᱟᱛᱳ ᱨᱮ ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱫᱮᱞᱟ ᱥᱮᱫᱟᱭ ᱞᱮᱠᱟ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ, ᱟᱵᱚ ᱥᱟᱱᱛᱟᱲ ᱨᱟᱡᱽᱜᱟᱲ ᱵᱚᱱ ᱵᱮᱱᱟᱣ ᱨᱩᱣᱟᱹᱲᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱟᱹᱞᱤᱧᱟᱜ ᱱᱚᱣᱟ ᱦᱩᱰᱤᱧ ᱠᱟᱛᱷᱟ ᱱᱚᱰᱮ ᱜᱮᱞᱤᱧ ᱢᱩᱪᱟᱹᱫ ᱠᱮᱫᱼᱟ᱾ ᱡᱚᱦᱟᱨ ᱜᱮ᱾ ᱟᱵᱚᱱᱤᱡ ᱨᱟᱢᱞᱟᱞ ᱢᱟᱱᱰᱤ ᱜᱚᱢᱠᱮ ᱢᱮᱱᱫᱚ ᱥᱟᱶᱛᱟ ᱮᱵᱷᱮᱱ ᱨᱤᱱᱤᱡ ᱡᱟᱦᱟᱸᱭ ᱠᱷᱟᱹᱞᱤ ᱠᱷᱚᱵᱚᱨᱤᱭᱟᱹ ᱥᱩᱢᱩᱝ ᱫᱚ ᱵᱟᱝᱟ, ᱩᱱᱤ ᱫᱚ ᱟᱵᱚᱱᱟᱜ ᱥᱟᱶᱛᱟ ᱥᱚᱢᱟᱡᱽ ᱨᱮᱱ ᱟᱵᱚᱨᱮᱱ ᱢᱟᱹᱭ ᱛᱟᱠᱚ, ᱵᱤᱴᱤ ᱛᱟᱠᱚ ᱥᱮ ᱵᱚᱭᱦᱟ ᱠᱚ ᱫᱳᱜ ᱫᱟᱨᱟᱢ ᱨᱮᱱᱟᱜ ᱢᱤᱫ ᱢᱟᱨᱟᱝ ᱠᱟᱹᱢᱤ ᱦᱚᱨᱟᱭ ᱥᱤᱜᱤᱞ ᱠᱮᱫᱟ ᱟᱨ ᱟᱵᱚᱱᱟᱜ ᱥᱟᱶᱛᱟ ᱥᱚᱢᱟᱡᱽ ᱨᱮ ᱩᱫᱩᱜ ᱥᱚᱫᱚᱨ ᱠᱮᱫᱟᱭ᱾ ᱚᱱᱟ ᱥᱟᱶᱛᱮ ᱜᱚᱨᱚᱵᱮ ᱟᱹᱭᱠᱟᱹᱣᱟ ᱱᱚᱣᱟ ᱴᱤᱵᱷᱤ ᱫᱤᱥᱚᱢ ᱪᱮᱱᱮᱞ ᱦᱚᱸ, ᱡᱮ ᱟᱵᱚᱨᱮᱱ ᱡᱟᱦᱟᱸᱭ ᱜᱚᱜᱚᱲᱚ ᱠᱚ, ᱜᱚᱯᱚᱲᱚ ᱠᱚ, ᱡᱟᱦᱟᱸᱭ ᱠᱚ ᱟᱵᱚᱨᱮᱱ ᱥᱟᱶᱛᱟ ᱥᱚᱢᱟᱡᱽ ᱨᱮ ᱥᱩᱥᱟᱹᱨᱤᱭᱟᱹ ᱠᱚ ᱢᱮᱱᱟᱜ ᱯᱮᱭᱟ, ᱟᱯᱮ ᱠᱚᱴᱷᱮᱱ ᱟᱹᱰᱤ ᱟᱭᱢᱟ ᱟᱞᱮ ᱦᱚᱸ ᱨᱤᱱᱤ ᱞᱮ ᱛᱟᱦᱮᱱ ᱠᱟᱱᱟ᱾ ᱪᱮᱫᱟᱜ ᱵᱟᱝᱢᱟ ᱨᱟᱢᱞᱟᱞ ᱵᱟᱹᱵᱩ ᱛᱟᱹᱞᱤᱧ ᱞᱤᱧ ᱛᱷᱩᱛᱤ ᱠᱟᱱ ᱛᱟᱦᱮᱸᱫ, ᱞᱟᱹᱭᱫᱟᱭ, ᱢᱮᱱᱫᱟᱭ, "ᱫᱟᱫᱟ, ᱤᱧ ᱚᱠᱟ ᱡᱚᱦᱚᱜ ᱜᱮ ᱟᱵᱚᱨᱮᱱ ᱫᱤᱥᱚᱢ ᱦᱚᱲ ᱨᱮ ᱥᱚᱯᱚᱦᱚᱫ ᱤᱧ ᱠᱚᱭ ᱠᱟᱫᱟ, ᱡᱟᱦᱟᱸ ᱛᱤᱱᱟᱹᱜ ᱠᱚ ᱫᱟᱲᱮ ᱠᱟᱫᱟ, ᱥᱟᱱᱟᱢ ᱠᱚ ᱮᱢ ᱠᱟᱫᱟ᱾" ᱚᱱᱟ ᱠᱷᱟᱹᱛᱤᱨ ᱟᱞᱮ ᱥᱟᱱᱟᱢ ᱠᱚᱜᱮ ᱜᱚᱨᱚᱵᱽ ᱞᱮ ᱟᱹᱭᱠᱟᱹᱣᱮᱫᱼᱟ᱾ ᱧᱮᱧᱮᱞᱤᱭᱟᱹ ᱠᱚ, ᱱᱤᱛᱚᱜ ᱫᱚᱧ ᱟᱸᱡᱚᱢ ᱟᱵᱚᱱᱟ ᱡᱟᱦᱟᱸᱭ ᱫᱚ ᱥᱤᱛᱟᱹ ᱨᱟᱱᱤ ᱞᱮᱠᱟ ᱠᱚ ᱦᱚᱨᱚᱱ ᱞᱮᱫᱮᱭᱟ, ᱡᱟᱦᱟᱸᱭᱟᱜ ᱡᱤᱭᱚᱱ ᱫᱚ 1 ᱥᱮᱨᱢᱟ 3 ᱪᱟᱸᱫᱚ ᱵᱟᱨᱭᱟ ᱠᱚᱞᱮ ᱵᱮᱞᱮ ᱟᱛᱮᱫ ᱟᱹᱰᱤ ᱫᱩᱠ ᱟᱨ ᱦᱟᱨᱠᱮᱛ ᱨᱮ ᱠᱷᱟᱸᱰᱟᱣ ᱞᱮᱱᱟ᱾ ᱟᱸᱡᱚᱢ ᱟᱵᱚᱱ ᱩᱱᱤᱭᱟᱜ ᱢᱚᱪᱟ ᱠᱷᱚᱱ, ᱪᱮᱫ ᱞᱮᱠᱟᱨᱮ ᱧᱟᱢ ᱠᱮᱫᱟᱭ ᱥᱟᱶᱛᱟ ᱮᱵᱷᱮᱱ ᱥᱟᱝ ᱡᱳᱜᱟᱡᱳᱜᱽ ᱨᱮᱱᱟᱜ ᱢᱟᱫᱽᱫᱷᱚᱢ, ᱪᱮᱫ ᱮ ᱢᱮᱛᱟᱫᱮᱭᱟ ᱥᱟᱶᱛᱟ ᱮᱵᱷᱮᱱ, ᱪᱮᱫ ᱠᱷᱟᱹᱛᱤᱨ ᱛᱮ ᱥᱟᱶᱛᱟ ᱮᱵᱷᱮᱱ ᱵᱟᱭ ᱠᱟᱴᱟᱣ ᱫᱟᱲᱮᱭᱟᱫᱟ ᱥᱮ ᱵᱟᱭ ᱮᱸᱰᱮᱞ ᱫᱟᱲᱮᱭᱟᱫᱟ ᱢᱤᱫᱴᱟᱝ ᱚᱯᱚᱨᱤᱪᱤᱛᱚ ᱛᱤᱨᱞᱟᱹᱣᱟᱜ ᱠᱟᱛᱷᱟ᱾ ᱫᱮᱞᱟ ᱵᱚᱱ ᱟᱸᱡᱚᱢᱟ ᱩᱱᱤᱭᱟᱜ ᱠᱟᱛᱷᱟ ᱜᱮ ᱟᱹᱰᱤ ᱠᱷᱟᱴᱚ ᱢᱟᱪᱷᱟᱛᱮ᱾ ᱢᱟᱹᱭ, ᱫᱤᱥᱚᱢ ᱦᱚᱲ ᱛᱟᱞᱟᱨᱮ ᱟᱢᱟᱜ ᱠᱟᱹᱴᱤᱡ ᱩᱯᱨᱩᱢ ᱛᱮᱦᱮᱧ ᱫᱚ ᱵᱟᱰᱟᱭ ᱥᱟᱱᱟ ᱠᱚᱣᱟ ᱱᱚᱣᱟ ᱟᱵᱚᱱᱟᱜ ᱥᱳᱥᱟᱞ ᱢᱤᱰᱤᱭᱟ ᱛᱟᱞᱟᱛᱮ᱾ ᱧᱩᱛᱩᱢ ᱡᱩᱫᱤ ᱠᱟᱹᱡ ᱞᱟᱹᱭ ᱛᱟᱢ ᱢᱟᱹᱭ᱾ ᱫᱩᱞᱤ ᱠᱤᱥᱠᱩ᱾ ᱫᱩᱞᱤ ᱠᱤᱥᱠᱩ᱾ ᱧᱩᱛᱩᱢ ᱛᱤᱧ ᱫᱚ᱾ ᱟᱪᱪᱷᱟ᱾ ᱤᱧ ᱵᱟᱵᱟᱣᱟᱜ ᱧᱩᱛᱩᱢ ᱫᱚ ᱵᱟᱵᱩᱞᱟᱞ ᱠᱤᱥᱠᱩ᱾ ᱟᱨ ᱤᱧ ᱟᱭᱳᱣᱟᱜ ᱧᱩᱛᱩᱢ ᱫᱚ ᱥᱩᱱᱤᱭᱟ ᱠᱤᱥᱠᱩ᱾ ᱟᱛᱳ ᱛᱟᱯᱮ ᱫᱚ ᱢᱟᱹᱭ? ᱥᱤᱛᱞᱤ᱾ ᱥᱤᱛᱞᱤ? ᱦᱚᱸ, ᱟᱛᱳ ᱛᱟᱞᱮ ᱫᱚ ᱥᱤᱛᱞᱤ᱾ ᱦᱮᱸ, ᱟᱨ ᱡᱟᱶᱟᱭ ᱞᱮᱫ ᱢᱮᱭᱟ ᱠᱚ ᱚᱠᱟᱨᱮ? ᱪᱟᱢᱨᱩᱥᱟᱹ ᱨᱮ᱾ ᱪᱟᱢᱨᱩᱥᱟᱹ ᱨᱮ᱾ ᱪᱟᱢᱨᱩᱥᱟᱹ ᱨᱮᱠᱚ ᱡᱟᱶᱟᱭ ᱞᱤᱫᱤᱧᱟ᱾ ᱟᱫᱚ ᱡᱟᱶᱟᱭ ᱛᱤᱧ ᱫᱚ ᱫᱚᱢᱮ ᱦᱟᱺᱰᱤ ᱯᱟᱹᱣᱨᱟᱹᱭ ᱧᱩᱭᱟ᱾ ᱟᱫᱚ ᱚᱱᱟ ᱠᱷᱟᱹᱛᱤᱨ ᱛᱮ ᱩᱱᱤ ᱫᱚ 2-3 ᱵᱚᱪᱷᱚᱨ ᱢᱟᱲᱟᱝ ᱨᱮ ᱵᱚᱸᱜᱟ ᱛᱟᱞᱟ ᱟᱠᱟᱱᱟ᱾ ᱟᱪᱪᱷᱟ᱾ ᱟᱫᱚ ᱱᱚᱰᱮ ᱜᱮ ᱵᱟᱵᱟ ᱛᱟᱠᱚ ᱚᱲᱟᱜ ᱨᱮᱜᱤᱧ ᱛᱟᱦᱮᱸ ᱠᱟᱱᱟ᱾ ᱪᱮᱫ ᱞᱮᱠᱟᱨᱮ ᱟᱢ ᱥᱟᱶᱛᱟ ᱮᱵᱷᱮᱱ ᱥᱟᱝ ᱥᱮ ᱱᱚᱝᱠᱟᱱ ᱢᱤᱰᱤᱭᱟ ᱥᱟᱝ ᱮᱢ ᱡᱳᱜᱟᱡᱳᱜᱽ ᱠᱮᱫᱟ? ᱡᱳᱜᱟᱡᱳᱜᱽ ᱵᱚᱞᱛᱮ ᱫᱚ ᱡᱟᱦᱟᱸ ᱱᱚᱜᱼᱚ ᱜᱷᱚᱴᱚᱱᱟ ᱠᱚᱨᱮ ᱵᱷᱤᱰᱤᱭᱳ ᱠᱚᱠᱚ ᱟᱲᱟᱜᱮᱜᱼᱟ, ᱚᱱᱟ ᱡᱟᱹᱥᱛᱤᱧ ᱧᱮᱞᱟ ᱟᱨ ᱚᱱᱟ ᱵᱷᱤᱰᱤᱭᱳ ᱠᱚ ᱡᱟᱹᱥᱛᱤᱧ ᱠᱩᱥᱤᱭᱟᱜ ᱜᱮᱭᱟ᱾ ᱧᱮᱞ ᱧᱮᱞ ᱛᱮ ᱟᱫᱚ ᱢᱤᱫᱴᱟᱝ ᱵᱩᱨᱫᱷᱤ ᱦᱮᱡ ᱟᱹᱫᱤᱧᱟ ᱵᱚᱦᱚᱜ ᱨᱮ᱾ ᱞᱟᱹᱭᱮᱫ ᱟᱹᱧ, ᱛᱤᱱᱟᱹᱝ ᱫᱤᱱ ᱱᱩᱱᱟᱹᱜ ᱠᱚᱥᱴᱚᱧ ᱛᱟᱦᱮᱱᱟ? ᱠᱚᱥᱴᱚ ᱢᱟᱧ ᱥᱟᱦᱟᱣ ᱟᱹᱜᱩ ᱠᱮᱜᱼᱟ 1 ᱵᱚᱪᱷᱚᱨ ᱛᱟᱨᱟ, ᱟᱨ ᱱᱚᱰᱮ ᱡᱚᱢ ᱢᱟ ᱩᱱᱟᱹᱜ ᱴᱷᱤᱠ ᱴᱷᱟᱠ ᱵᱟᱠᱚ ᱟᱹᱜᱩᱣᱟᱞᱮ ᱠᱟᱱᱟ᱾ ᱯᱟᱪᱮ ᱡᱩᱫᱤ ᱜᱚᱡ ᱦᱚᱸᱞᱮ ᱫᱟᱲᱮᱭᱟᱜᱼᱟ ᱦᱟᱯᱮᱱ ᱫᱤᱱ ᱨᱮ᱾ ᱟᱫᱚ ᱵᱩᱨᱫᱷᱤ ᱦᱮᱡ ᱟᱹᱫᱤᱧᱟ ᱵᱚᱦᱚᱜ ᱨᱮ, ᱢᱳᱵᱟᱭᱤᱞ ᱧᱮᱞ ᱧᱮᱞ ᱛᱮ, ᱚᱱᱟ ᱵᱷᱤᱰᱤᱭᱳ ᱠᱚ ᱧᱮᱞ ᱧᱮᱞ ᱛᱮ᱾ ᱟᱫᱚ ᱚᱸᱰᱮ ᱠᱷᱚᱱ ᱱᱟᱢᱵᱟᱨ ᱞᱤᱧ ᱦᱟᱛᱟᱣ ᱠᱮᱜᱼᱟ, ᱚᱱᱟ ᱵᱷᱤᱰᱤᱭᱳ ᱛᱟᱞᱟ ᱠᱷᱚᱱ ᱱᱟᱢᱵᱟᱨ ᱞᱤᱧ ᱦᱟᱛᱟᱣ ᱠᱮᱫ ᱛᱮ, ᱟᱫᱚ ᱟᱹᱞᱤᱧ ᱢᱟ ᱢᱩᱨᱠᱷᱩ ᱦᱚᱲ ᱠᱟᱱᱟ, ᱚᱞᱚᱜ ᱯᱟᱲᱦᱟᱣ ᱵᱟᱹᱞᱤᱧ ᱵᱟᱰᱟᱭᱟ᱾ ᱟᱫᱚ ᱪᱤᱠᱟᱹᱭᱟᱞᱤᱧ, ᱱᱟᱢᱵᱟᱨ ᱢᱟᱞᱤᱧ ᱧᱮᱞ ᱴᱷᱤᱠᱟᱹᱭ ᱜᱮᱭᱟ, 1 2 ᱢᱟᱞᱤᱧ ᱧᱮᱞ ᱴᱷᱤᱠᱟᱹᱭ ᱜᱮᱭᱟ᱾ ᱟᱫᱚ ᱤᱱᱠᱟᱹ ᱜᱮ 1 2 ᱠᱟᱛᱮᱫ ᱞᱤᱧ ᱨᱟᱠᱟᱵ ᱠᱮᱜᱼᱟ ᱱᱟᱢᱵᱟᱨ ᱴᱟᱜ᱾ ᱫᱤᱞᱮ ᱟᱫᱚ ᱛᱟᱨ ᱢᱟᱱᱮ ᱟᱵᱚ ᱧᱮᱞᱚᱜ ᱠᱟᱱᱟ ᱡᱮ ᱩᱱᱤᱭᱟᱜ ᱪᱮᱱᱮᱞ ᱛᱟᱞᱟ ᱠᱷᱚᱱ ᱵᱚᱱ ᱧᱮᱞ ᱠᱮᱜᱼᱟ᱾ ᱟᱫᱚ ᱡᱚᱠᱷᱚᱱ ᱱᱩᱭ ᱴᱷᱮᱱ ᱯᱷᱳᱱ ᱵᱷᱚᱨᱥᱟ ᱠᱮᱜᱼᱟᱢ, ᱟᱫᱚ ᱛᱮᱦᱮᱧ ᱡᱮ ᱱᱚᱜᱼᱚᱭ ᱱᱩᱭ ᱱᱤᱡᱮᱨᱮᱱ ᱵᱚᱭᱦᱟ ᱞᱮᱠᱟ, ᱱᱤᱡᱮᱨ ᱢᱟᱭᱟᱢ ᱦᱟᱹᱴᱤᱧ ᱵᱚᱭᱦᱟ ᱞᱮᱠᱟ, ᱱᱩᱠᱩ ᱟᱢᱨᱮᱱ ᱯᱩᱱᱭᱟ ᱵᱚᱭᱦᱟ ᱠᱚ ᱪᱟᱞᱟᱣᱱᱟ᱾ ᱟᱨ ᱱᱩᱠᱩ ᱪᱟᱞᱟᱣ ᱠᱟᱛᱮᱫ ᱟᱢ ᱠᱚ ᱛᱮᱦᱮᱧ ᱠᱚ ᱟᱢᱟᱜ ᱡᱟᱱᱟᱢ ᱫᱤᱥᱚᱢ ᱨᱮ ᱛᱮᱦᱮᱧ ᱢᱮᱱᱟᱢᱟ, ᱢᱮᱱᱫᱚ ᱱᱚᱣᱟ ᱡᱮᱞᱟ ᱫᱚ ᱚᱱᱟ ᱜᱮ ᱠᱟᱱ ᱜᱮ, ᱡᱟᱦᱟᱸ ᱟᱢᱟᱜ ᱟᱹᱛᱩ ᱠᱟᱱᱟ᱾ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱦᱮᱸ, ᱨᱟᱹᱥᱠᱟᱹ ᱫᱚ ᱟᱹᱰᱤ ᱨᱟᱹᱥᱠᱟᱹᱧ ᱵᱩᱡᱷᱟᱹᱣ ᱟᱠᱟᱫᱼᱟ ᱦᱮᱡ ᱠᱟᱛᱮ᱾ ᱟᱨ ᱚᱱᱠᱟ ᱨᱟᱹᱥᱠᱟᱹ ᱫᱚ ᱦᱟᱸᱰᱮ ᱫᱚ ᱵᱷᱟᱹᱜᱤ ᱵᱟᱞᱮ ᱵᱩᱡᱷᱟᱹᱣ ᱟᱠᱟᱫᱼᱟ᱾ ᱚᱱᱟ ᱥᱟᱶᱛᱮ ᱛᱮᱦᱮᱧ ᱱᱚᱣᱟ ᱵᱟᱦᱟᱜᱟᱲ ᱟᱛᱳ ᱨᱮᱱ ᱡᱟᱦᱟᱸᱭ ᱢᱟᱹᱡᱷᱤ ᱵᱟᱵᱟ ᱛᱟᱠᱚ, ᱱᱤᱡᱮᱨᱮᱱ ᱵᱟᱨᱮᱢ ᱛᱮᱠᱚ ᱞᱮᱠᱟ, ᱱᱤᱡᱮᱨᱮᱱ ᱟᱯᱟᱵᱟᱨᱮ ᱞᱮᱠᱟ, ᱛᱮᱦᱮᱧ ᱟᱢ ᱵᱟᱦᱟ ᱢᱟᱞᱟ ᱛᱮ ᱱᱩᱠᱩ ᱟᱢᱨᱮᱱ ᱵᱚᱭᱦᱟ ᱠᱚ ᱥᱟᱶ ᱛᱮᱠᱚ ᱟᱛᱟᱝ ᱫᱟᱨᱟᱢ ᱠᱮᱫ ᱢᱮᱭᱟ᱾ ᱫᱤᱥᱚᱢ ᱦᱚᱲ ᱴᱷᱮᱱ ᱪᱮᱫ ᱮᱢ ᱞᱟᱹᱭᱟ? ᱱᱚᱜᱼᱚᱭ ᱡᱮ ᱵᱤᱫᱩ ᱪᱟᱸᱫᱟᱱ ᱡᱟᱦᱮᱨ ᱜᱟᱲ ᱨᱮ ᱛᱮᱦᱮᱧ ᱠᱚ ᱴᱷᱟᱶ ᱠᱚ ᱮᱢ ᱟᱠᱟᱫ ᱢᱮᱭᱟ, ᱫᱩᱲᱩᱵ ᱟᱠᱟᱫ ᱢᱮᱭᱟ ᱠᱚ, ᱱᱤᱡᱮᱨ ᱦᱚᱯᱚᱱ ᱮᱨᱟ ᱞᱮᱠᱟ ᱠᱚ ᱫᱚᱦᱚ ᱠᱮᱫ ᱢᱮᱭᱟ, ᱟᱨ ᱱᱟᱣᱟ ᱡᱮᱢᱚᱱ ᱵᱟᱯᱞᱟ ᱠᱟᱛᱮ ᱠᱚ ᱤᱫᱤᱭᱮᱫ ᱢᱮᱭᱟ ᱥᱮ ᱠᱚ ᱟᱹᱜᱩᱭᱮᱫ ᱢᱮᱭᱟ, ᱥᱮ ᱱᱟᱣᱟ ᱯᱮᱲᱟ ᱞᱮᱠᱟ ᱛᱮᱦᱮᱧ ᱠᱚ ᱟᱛᱟᱝ ᱫᱟᱨᱟᱢ ᱠᱮᱫ ᱢᱮᱭᱟ ᱮᱠᱫᱚᱢ ᱰᱟᱦᱟᱨ ᱠᱷᱚᱱᱟᱜ ᱴᱟᱢᱟᱠ ᱛᱩᱢᱫᱟᱜ ᱟᱛᱮ, ᱪᱮᱫ ᱮᱢ ᱢᱮᱛᱟ ᱠᱚᱣᱟ ᱫᱤᱥᱚᱢ ᱦᱚᱲ ᱠᱚ? ᱛᱤᱱᱟᱹᱜ ᱨᱟᱹᱥᱠᱟᱹᱢ ᱵᱩᱡᱷᱟᱹᱣ ᱠᱮᱫᱟ? ᱨᱟᱹᱥᱠᱟᱹ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱠᱟᱜᱼᱟ᱾ ᱱᱩᱠᱩ ᱠᱚ ᱪᱟᱞᱟᱣᱮᱱ ᱛᱮᱠᱚ ᱵᱟᱧᱪᱟᱣ ᱟᱹᱜᱩ ᱠᱮᱫ ᱞᱮᱭᱟ, ᱵᱟᱠᱷᱟᱱ ᱫᱚ ᱦᱟᱯᱮᱱ ᱫᱤᱱ ᱨᱮᱞᱮ ᱜᱚᱡ ᱦᱚᱸᱞᱮ ᱫᱟᱲᱮ ᱠᱚᱜᱼᱟ ᱞᱮ᱾ ᱱᱚᱰᱮᱱ ᱡᱟᱦᱟᱸ ᱢᱟᱹᱡᱷᱤ ᱵᱟᱵᱟ ᱠᱚ ᱛᱤᱸᱜᱩᱭᱮᱱᱟ, ᱱᱩᱭ ᱢᱟᱹᱡᱷᱤ ᱵᱟᱵᱟ ᱛᱟᱠᱚ, ᱱᱟᱭᱠᱮ ᱛᱟᱠᱚ, ᱪᱮᱫ ᱮᱢ ᱢᱮᱛᱟ ᱠᱚᱣᱟ ᱱᱩᱠᱩ? ᱛᱤᱱᱟᱹᱜ ᱱᱩᱠᱩ ᱴᱷᱮᱱ ᱨᱤᱱ ᱞᱮᱠᱟᱢ ᱵᱩᱡᱷᱟᱹᱣ ᱮᱫᱟ, ᱛᱤᱱᱟᱹᱜ ᱮᱢ ᱫᱮᱱᱟ ᱛᱟᱦᱮᱸᱭᱮᱱ ᱞᱮᱠᱟᱢ ᱵᱩᱡᱷᱟᱹᱣ ᱮᱫᱟ? ᱟᱨ ᱱᱩᱠᱩ ᱱᱟᱭᱠᱮ ᱛᱟᱠᱚ, ᱱᱟᱭᱠᱮ ᱵᱟᱵᱟ ᱛᱟᱠᱚ ᱟᱹᱰᱤ ᱥᱟᱨᱦᱟᱣ ᱜᱮ, ᱟᱹᱰᱤ ᱱᱟᱯᱟᱭ ᱜᱮᱠᱚ ᱠᱟᱹᱢᱤ ᱠᱟᱜᱼᱟ, ᱟᱞᱮ ᱠᱚ ᱫᱩᱜ ᱟᱹᱜᱩ ᱟᱠᱟᱫ ᱞᱮᱭᱟ ᱥᱟᱺᱜᱤᱧ ᱫᱤᱥᱚᱢ ᱠᱷᱚᱱ᱾ ᱢᱟᱹᱭ, ᱟᱹᱰᱤ ᱟᱭᱢᱟ ᱥᱟᱨᱦᱟᱣ᱾ ᱧᱮᱧᱮᱞᱤᱭᱟᱹ ᱠᱚ, ᱟᱸᱡᱚᱢ ᱠᱮᱫ ᱛᱟᱵᱚᱱᱟᱯᱮ ᱢᱟᱹᱭ ᱟᱜ ᱠᱟᱛᱷᱟ, ᱡᱟᱦᱟᱸᱭ ᱫᱚ ᱠᱟᱹᱢᱤ ᱨᱮᱱᱟᱜ ᱱᱟᱝᱥᱟ ᱛᱮᱠᱚ ᱤᱫᱤ ᱞᱮᱫᱮᱭᱟ᱾ ᱛᱮᱦᱮᱧ ᱟᱹᱰᱤ ᱟᱭᱢᱟ ᱠᱟᱛᱷᱟ ᱜᱮ ᱩᱱᱤ ᱯᱟᱞᱮ ᱩᱱᱟᱹᱜ ᱥᱟᱢᱴᱟᱣ ᱥᱟᱺᱦᱤᱡ ᱵᱟᱭ ᱞᱟᱹᱭ ᱫᱟᱲᱮᱭᱟᱜ ᱠᱟᱱᱟ᱾ ᱫᱟᱨᱟᱭ ᱠᱟᱱ ᱫᱤᱱ ᱨᱮ ᱥᱟᱶᱛᱟ ᱮᱵᱷᱮᱱ ᱥᱟᱝ ᱦᱚᱭᱛᱳ ᱟᱨᱦᱚᱸ ᱟᱹᱰᱤ ᱱᱟᱯᱟᱭ ᱠᱟᱛᱷᱟᱭ ᱛᱷᱩᱛᱤᱭᱟ, ᱨᱚᱯᱚᱲᱟᱭ, ᱟᱸᱡᱚᱢ ᱧᱟᱢᱟᱯᱮ᱾ ᱢᱮᱱᱠᱷᱟᱱ ᱱᱤᱭᱟᱹ ᱴᱩᱠᱩ ᱫᱚ ᱞᱟᱹᱭ ᱥᱟᱱᱟᱭᱮ ᱠᱟᱱᱟ ᱯᱟᱞᱮ, ᱡᱮ ᱱᱚᱣᱟ ᱟᱛᱳ ᱨᱮᱱ ᱡᱟᱦᱟᱸᱭ ᱢᱟᱨᱟᱝ ᱱᱟᱭᱠᱮ ᱠᱟᱹᱱᱟᱹᱭ ᱠᱤᱥᱠᱩ ᱜᱚᱢᱠᱮ ᱥᱟᱶᱛᱮ ᱱᱚᱣᱟ ᱨᱮᱱ ᱢᱟᱹᱡᱷᱤ ᱠᱚ, ᱩᱱᱠᱩ ᱨᱮᱱ ᱚᱲᱟᱜ ᱦᱚᱲ ᱠᱚ, ᱢᱮᱱᱫᱚ ᱩᱱᱠᱩ ᱨᱮᱱ ᱚᱲᱟᱜ ᱜᱚᱢᱠᱮ ᱠᱚ ᱥᱟᱶᱛᱮ ᱜᱩᱱᱤ ᱜᱩᱨᱤᱵ ᱠᱚ ᱥᱟᱱᱟᱢ ᱠᱚ ᱦᱮᱡ ᱟᱠᱟᱱᱟ, ᱨᱟᱹᱥᱠᱟᱹ ᱛᱮᱠᱚ ᱟᱛᱟᱝ ᱫᱟᱨᱟᱢ ᱠᱮᱫᱮᱭᱟ᱾ ᱡᱮᱱᱚ ᱱᱚᱣᱟ ᱫᱚ ᱢᱤᱥᱨᱟᱭ ᱨᱩᱣᱟᱹᱲ ᱮᱱᱟ ᱢᱤᱫᱴᱟᱝ ᱮᱴᱟᱜ ᱫᱤᱥᱚᱢ ᱠᱷᱚᱱ ᱱᱟᱣᱟ ᱨᱩᱯ ᱛᱮ, ᱱᱟᱣᱟ ᱠᱟᱨᱛᱮ᱾ ᱟᱨ ᱢᱤᱫ ᱦᱚᱲ ᱢᱮᱱᱟᱭ ᱛᱟᱵᱚᱱᱟ ᱠᱟᱱᱛᱚ ᱦᱮᱢᱵᱨᱚᱢ ᱜᱚᱢᱠᱮ, ᱡᱟᱦᱟᱸᱭ ᱫᱚ ᱥᱟᱶᱛᱟ ᱮᱵᱷᱮᱱ ᱪᱮᱱᱮᱞ ᱨᱤᱱᱤᱡ ᱢᱤᱫ ᱮᱠᱫᱚᱢ ᱠᱮᱢᱨᱟᱢᱮᱱ ᱠᱟᱱ ᱞᱮᱠᱟᱭ ᱠᱟᱹᱢᱤᱭᱮᱫᱟ, ᱠᱮᱢᱨᱟᱢᱮᱱ ᱜᱮ ᱠᱟᱱᱟᱭ, ᱵᱚᱭᱦᱟ ᱠᱟᱱᱟ ᱠᱤᱱ᱾ ᱫᱮᱞᱟ ᱵᱚᱱ ᱟᱸᱡᱚᱢᱟ ᱠᱟᱱᱛᱚ ᱦᱮᱢᱵᱨᱚᱢ ᱛᱟᱠᱚ ᱪᱮᱫ ᱞᱮᱠᱟᱱ ᱫᱩᱠ ᱦᱟᱨᱠᱮᱛ ᱥᱟᱦᱟᱣ ᱠᱟᱛᱮ ᱚᱱᱟ ᱫᱤᱥᱚᱢ ᱠᱚ ᱥᱮᱴᱮᱨ ᱞᱮᱱᱟ᱾ ᱠᱟᱱᱛᱚ ᱦᱮᱢᱵᱨᱚᱢ, ᱱᱚᱜᱼᱚᱭ ᱟᱹᱰᱤ ᱨᱟᱹᱥᱠᱟᱹ ᱨᱮᱱᱟᱜ ᱟᱹᱰᱤ ᱦᱩᱞᱜᱟᱹᱨᱤᱭᱟᱹ ᱞᱮᱠᱟ ᱯᱮ ᱠᱟᱹᱢᱤ ᱟᱹᱜᱩᱭᱮᱫ ᱛᱟᱵᱚᱱᱟ᱾ ᱪᱮᱫ ᱞᱮᱠᱟᱢ ᱵᱩᱡᱷᱟᱹᱣ ᱮᱫᱟ ᱟᱢ ᱮᱠᱞᱟ ᱛᱮ, ᱵᱮᱠᱛᱤᱜᱚᱛᱚ ᱵᱷᱟᱵᱽᱛᱮ ᱛᱤᱱᱟᱹᱜ ᱜᱚᱨᱚᱵᱮᱢ ᱟᱹᱭᱠᱟᱹᱣ ᱮᱫᱟ? ᱦᱳᱭ, ᱢᱟ ᱡᱚᱦᱟᱨ ᱜᱮ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱱᱚᱰᱮ ᱡᱟᱦᱟᱸᱭ ᱱᱚᱰᱮ ᱥᱮᱴᱮᱨ ᱢᱮᱱᱟᱭ ᱠᱟᱫᱮ ᱦᱮᱨᱮᱞ ᱦᱮᱢᱵᱨᱚᱢ ᱫᱟᱫᱟ, ᱴᱤᱵᱷᱤ ᱫᱤᱥᱚᱢ, ᱦᱚᱞᱟ 5 ᱵᱟᱡᱟᱜ ᱠᱷᱚᱱ ᱟᱞᱮ ᱫᱟᱨᱟᱢ ᱠᱟᱜ ᱞᱮᱭᱟ ᱱᱚᱣᱟ ᱠᱷᱚᱲᱜᱚᱯᱩᱨ ᱨᱮᱞ ᱥᱴᱮᱥᱚᱱ ᱨᱮ᱾ ᱟᱞᱮ ᱛᱟᱺᱜᱤ ᱨᱮ ᱛᱟᱦᱮᱸ ᱠᱟᱱᱟᱭ᱾ ᱥᱮᱛᱟᱜ ᱠᱷᱚᱱᱟᱜ ᱯᱷᱳᱱ ᱠᱟᱛᱮ ᱟᱡ ᱟᱞᱮᱭᱟᱜ ᱠᱷᱚᱵᱚᱨᱮ ᱦᱟᱛᱟᱣ ᱠᱟᱫᱟ, ᱚᱱᱟ ᱢᱟᱲᱟᱝ ᱫᱤᱱ ᱦᱚᱸ ᱠᱷᱚᱵᱚᱨᱮ ᱦᱟᱛᱟᱣ ᱠᱟᱜᱼᱟ ᱡᱟᱦᱟᱸ ᱞᱮᱠᱟ ᱜᱮ᱾ ᱟᱨ ᱱᱚᱰᱮ ᱟᱡ ᱟᱛᱟᱝ ᱫᱟᱨᱟᱢ ᱨᱮ, ᱡᱟᱦᱟᱸ ᱫᱤᱱ ᱦᱟᱸᱜ ᱟᱵᱚ ᱱᱚᱣᱟ ᱵᱮᱝᱜᱚᱞ ᱫᱤᱥᱚᱢ ᱨᱮᱞᱮ ᱨᱩᱣᱟᱹᱲ ᱠᱟᱱᱟ, ᱥᱮᱛᱟᱜ ᱠᱷᱚᱱᱟᱜ ᱤᱭᱟᱹ ᱦᱟᱛᱟᱣ ᱠᱟᱫᱟ ᱡᱮ ᱚᱠᱟᱨᱮ ᱢᱮᱱᱟᱜ ᱯᱮᱭᱟ, ᱵᱟᱹᱱᱩᱜ ᱯᱮᱭᱟ, ᱥᱮ ᱛᱤᱨᱮ ᱟᱯᱮ ᱯᱮ ᱨᱤᱴᱟᱨᱱᱟ, ᱥᱮ ᱛᱤᱨᱮ ᱱᱚᱣᱟ ᱥᱴᱮᱥᱚᱱ ᱯᱮ ᱛᱤᱭᱳᱜᱮᱜᱼᱟ᱾ ᱱᱚᱜᱼᱚᱭ ᱡᱮ ᱨᱩᱣᱟᱹᱲ ᱠᱟᱛᱮ ᱟᱞᱮ ᱪᱮᱫ ᱞᱮᱠᱟ ᱞᱮ ᱵᱩᱡᱷᱟᱹᱣᱮᱜᱼᱟ, ᱠᱟᱛᱷᱟ ᱫᱚ ᱦᱟᱸᱜ ᱱᱚᱝᱠᱟ ᱠᱟᱱᱟ, ᱢᱟᱱᱮ ᱨᱟᱹᱥᱠᱟᱹ ᱦᱚᱸ ᱵᱩᱡᱷᱟᱹᱜ ᱠᱟᱱᱟ ᱡᱮ ᱟᱞᱮ ᱞᱮ ᱪᱟᱞᱟᱣ ᱮᱱᱟ, ᱪᱟᱞᱟᱣ ᱠᱟᱛᱮ ᱮᱴᱠᱮᱴᱚᱬᱮ ᱢᱟ ᱦᱩᱭ ᱠᱟᱱ ᱜᱮᱭᱟ, ᱟᱭᱢᱟ ᱠᱤᱪᱷᱩ ᱜᱮ ᱦᱩᱭ ᱠᱟᱱᱟ᱾ ᱟᱨ ᱨᱟᱹᱥᱠᱟᱹ ᱦᱚᱸ ᱵᱩᱡᱷᱟᱹᱜ ᱠᱟᱱᱟ ᱡᱮ ᱟᱞᱮ ᱪᱟᱞᱟᱣ ᱠᱟᱛᱮ ᱢᱤᱫᱴᱮᱡ ᱢᱮᱲᱦᱮᱫ ᱛᱤ ᱢᱮᱲᱦᱮᱫ ᱡᱟᱸᱜᱟ ᱞᱮ ᱨᱩᱣᱟᱹᱲ ᱟᱠᱟᱱᱟ᱾ ᱟᱨ ᱫᱩᱠ ᱦᱚᱸ ᱵᱩᱡᱷᱟᱹᱜ ᱠᱟᱱᱟ, ᱫᱩᱠ ᱢᱟᱦᱟ ᱟᱹᱰᱤ ᱡᱳᱨ ᱜᱮ ᱛᱟᱦᱮᱸ ᱠᱟᱱᱟ, ᱥᱮ ᱟᱞᱮ ᱨᱮᱱ ᱡᱟᱦᱟᱸ ᱯᱚᱨᱤᱵᱟᱨ, ᱱᱩᱠᱩ ᱠᱚᱦᱚᱸ ᱢᱤᱫᱴᱮᱱ ᱡᱚᱠᱷᱚᱱ ᱞᱟᱹᱭ ᱦᱩᱭᱱᱟ ᱡᱮ ᱟᱞᱮ ᱱᱚᱝᱠᱟ ᱚᱱᱠᱟ ᱢᱤᱫᱴᱮᱱ ᱤᱭᱟᱹ ᱞᱮ ᱪᱟᱞᱟᱜ ᱠᱟᱱᱟ, ᱛᱚᱠᱷᱚᱱ ᱦᱚᱸ ᱚᱲᱟᱜ ᱯᱚᱨᱤᱵᱟᱨ ᱦᱚᱸ ᱠᱟᱹᱴᱤᱡ ᱤᱭᱟᱹ ᱠᱚ ᱤᱭᱟᱹᱭᱮᱱᱟ ᱡᱮ ᱩᱱᱟᱹᱜ ᱥᱟᱺᱜᱤᱧ ᱫᱤᱥᱚᱢ ᱯᱮ ᱪᱟᱞᱟᱜᱼᱟ᱾ ᱮᱱᱛᱮ ᱠᱟᱛᱮ ᱨᱮᱦᱚᱸ ᱢᱮᱱ ᱜᱟᱱᱚᱜᱼᱟ ᱡᱮ ᱚᱲᱟᱜ ᱯᱚᱨᱤᱵᱟᱨ ᱟᱞᱮ ᱞᱟᱸᱫᱟ ᱞᱟᱸᱫᱟ ᱛᱮᱠᱚ ᱵᱤᱫᱟᱹᱭ ᱟᱠᱟᱫ ᱞᱮᱭᱟ᱾ ᱟᱨ ᱚᱱᱠᱟ ᱠᱟᱛᱮ ᱨᱮᱦᱚᱸ ᱱᱚᱜᱼᱚᱭ ᱛᱤᱦᱤᱧ ᱫᱷᱟᱹᱵᱤᱡ ᱟᱞᱮ ᱢᱮᱱᱟᱜ ᱞᱮᱜᱮᱭᱟ᱾ ᱵᱟᱦᱨᱮ ᱨᱮᱜᱮ ᱢᱮᱱᱟᱜ ᱞᱮᱭᱟ᱾ ᱱᱤᱛ ᱫᱷᱟᱹᱵᱤᱡ ᱛᱮᱦᱚᱸ ᱟᱞᱮ ᱟᱹᱛᱩ ᱫᱤᱥᱚᱢ ᱟᱹᱣᱨᱤ ᱞᱮ ᱪᱟᱞᱟᱜᱼᱟ᱾ ᱟᱨ ᱡᱟᱦᱟᱸ ᱨᱟᱡᱚᱥᱛᱷᱟᱱ ᱫᱤᱥᱚᱢ ᱡᱚᱠᱷᱚᱱ ᱟᱞᱮ ᱞᱮ ᱵᱚᱞᱚᱜ ᱠᱟᱱᱟ, ᱟᱨ ᱡᱚᱠᱷᱚᱱ ᱟᱞᱮ ᱱᱩᱠᱩᱣᱟᱜ ᱠᱷᱚᱵᱚᱨ ᱞᱮ ᱦᱟᱛᱟᱣ ᱮᱫᱟ ᱡᱮ ᱡᱟᱦᱟᱸ ᱪᱮᱫ ᱞᱮᱠᱟ ᱠᱟᱛᱮ ᱠᱚ ᱩᱰᱩᱝ ᱫᱟᱲᱮᱭᱟᱜ ᱠᱟᱱᱟ ᱥᱮ ᱵᱟᱠᱚ ᱩᱰᱩᱝ ᱫᱟᱲᱮᱭᱟᱜ ᱠᱟᱱᱟ, ᱛᱚᱠᱷᱚᱱ ᱫᱚ ᱠᱚᱲᱟᱢ ᱨᱮᱭᱟᱜ ᱢᱟᱱᱮ ᱡᱟᱦᱟᱸ ᱤᱭᱟᱹ ᱠᱟᱱᱟ, ᱡᱟᱦᱟᱸ ᱟᱵᱚ ᱱᱚᱜᱼᱚᱸᱰᱮ ᱡᱟᱦᱟᱸ ᱞᱟᱲᱟᱜ ᱫᱚ ᱡᱤᱣᱤ ᱚᱲᱟᱜ, ᱚᱱᱟ ᱫᱚ ᱢᱚᱱᱮ ᱦᱩᱭᱩᱜ ᱠᱟᱱ ᱛᱟᱦᱮᱱᱟ ᱡᱮ ᱟᱨᱚ ᱚᱱᱟ ᱫᱚ ᱟᱨᱚ ᱥᱯᱤᱰ ᱧᱚᱜ ᱟᱨᱚ ᱞᱟᱲᱟᱜ ᱠᱟᱱᱟ᱾ ᱱᱚᱣᱟ ᱦᱚᱲᱢᱚ ᱛᱤ ᱡᱟᱸᱜᱟ ᱠᱚᱨᱮᱱᱟᱜ ᱩᱵ ᱫᱚ ᱢᱟᱱᱮ ᱛᱤᱸᱜᱩᱜ ᱠᱟᱱᱟ, ᱱᱚᱝᱠᱟ ᱵᱩᱡᱷᱟᱹᱜ ᱠᱟᱱ ᱛᱟᱦᱮᱱᱟ ᱡᱮ ᱠᱚ ᱩᱰᱩᱝ ᱫᱟᱲᱮᱭᱟᱜ ᱠᱟᱱᱟ ᱥᱮ ᱵᱟᱝ, ᱩᱰᱩᱝ ᱫᱟᱲᱮᱭᱟᱜ ᱠᱟᱱᱟ ᱥᱮ ᱵᱟᱝ᱾ ᱛᱚᱵᱮ ᱡᱟᱭᱦᱳᱠ, ᱱᱚᱣᱟ ᱦᱟᱸᱜ ᱟᱹᱰᱤ ᱢᱟᱨᱟᱝ ᱤᱭᱟᱹ ᱠᱟᱱᱟ, ᱱᱚᱣᱟ ᱫᱚ ᱦᱚᱭᱛᱳ ᱱᱤᱭᱟᱹ ᱢᱩᱦᱩᱨᱛᱚ ᱨᱮᱫᱚ ᱟᱞᱮ ᱵᱟᱝᱞᱮ ᱞᱟᱹᱭ ᱫᱟᱲᱮᱭᱟᱯᱮ ᱠᱟᱱᱟ, ᱵᱟᱝᱞᱮ ᱤᱭᱟᱹ ᱫᱟᱲᱮᱭᱟᱜ ᱠᱟᱱᱟ᱾ ᱛᱚᱵᱮ ᱫᱷᱤᱨᱮ ᱫᱷᱤᱨᱮ ᱱᱚᱣᱟ ᱠᱚ ᱟᱯᱮ ᱫᱤᱥᱚᱢ ᱦᱚᱲ ᱴᱷᱮᱱ ᱟᱞᱮ ᱞᱮ ᱥᱟᱢᱟᱝᱟ ᱡᱮ ᱪᱮᱫ ᱞᱮᱠᱟ ᱦᱩᱭ ᱟᱠᱟᱱᱟ ᱥᱮ ᱪᱮᱫ ᱞᱮᱠᱟ ᱠᱟᱛᱮ ᱟᱞᱮ ᱞᱮ ᱱᱩᱠᱩ ᱨᱤᱠᱚᱵᱷᱟᱨ ᱦᱩᱭ ᱟᱠᱟᱱᱟ᱾ ᱦᱳᱭ ᱢᱟ ᱦᱟᱸᱜ, ᱱᱚᱣᱟ ᱤᱭᱟᱹ ᱠᱟᱛᱮ ᱜᱮ ᱱᱚᱰᱮ ᱜᱮ ᱫᱚᱦᱲᱟ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ ᱠᱟᱱᱛᱚ ᱵᱟᱹᱵᱩ᱾ ᱟᱸᱡᱚᱢ ᱠᱮᱫ ᱛᱟᱵᱚᱱ ᱯᱮ ᱧᱮᱧᱮᱞᱤᱭᱟᱹ ᱠᱚ ᱠᱟᱱᱛᱚ ᱦᱮᱢᱵᱨᱚᱢᱟᱜ ᱠᱟᱛᱷᱟ᱾ ᱥᱟᱹᱨᱤᱜᱮ ᱟᱹᱰᱤ ᱜᱚᱨᱚᱵᱽ, ᱟᱹᱰᱤ ᱵᱚᱛᱚᱨ, ᱟᱹᱰᱤ ᱨᱟᱹᱥᱠᱟᱹ ᱨᱮᱱᱟᱜ ᱠᱟᱱ ᱨᱮᱦᱚᱸ, ᱢᱮᱱᱠᱷᱟᱱ ᱩᱱᱤ ᱡᱚᱠᱷᱚᱱᱮ ᱢᱮᱱᱮᱜᱼᱟ ᱡᱮ ᱮᱴᱟᱜ ᱫᱤᱥᱚᱢ ᱠᱚ ᱪᱟᱞᱟᱜ ᱠᱟᱱᱟ, ᱮᱴᱟᱜ ᱨᱚᱲ ᱞᱟᱸᱫᱟ, ᱮᱴᱟᱜ ᱯᱚᱨᱤᱵᱟᱨ, ᱮᱴᱟᱜ ᱯᱚᱨᱤᱵᱮᱥ, ᱟᱨ ᱚᱸᱰᱮ ᱞᱟᱹᱭᱫᱟ ᱟᱠᱚᱣᱟᱜ ᱡᱤᱣᱤ ᱫᱚ ᱞᱩᱠᱩᱫ ᱞᱩᱠᱩᱫᱚᱜ ᱠᱟᱱᱟ᱾ ᱯᱟᱞᱮ ᱚᱱᱟ ᱫᱷᱟᱨᱮᱱ ᱠᱚ ᱡᱟᱦᱟᱸᱭ ᱠᱚ ᱠᱟᱹᱭᱫᱷᱤ, ᱯᱟᱞᱮ ᱚᱱᱟ ᱫᱷᱟᱨᱮᱱ ᱠᱚ ᱡᱟᱦᱟᱸᱭ ᱱᱚᱝᱠᱟᱱ ᱯᱷᱩᱥᱟᱹᱞᱤᱭᱟᱹ, ᱥᱮ ᱚᱱᱟ ᱫᱷᱟᱨᱮᱱ ᱠᱚ ᱡᱟᱦᱟᱸᱭ ᱴᱟᱠᱟ ᱛᱮᱠᱚ ᱯᱮᱨᱮᱡ ᱟᱠᱟᱱ, ᱯᱩᱞᱤᱥ ᱯᱨᱚᱥᱟᱥᱚᱱ ᱛᱮᱠᱚ ᱯᱮᱨᱮᱡ ᱟᱠᱟᱱ, ᱢᱮᱱᱫᱚ ᱩᱱᱠᱩᱣᱟᱜ ᱫᱟᱲᱮ ᱛᱮᱠᱚ ᱫᱟᱲᱮ ᱟᱠᱟᱱ ᱱᱚᱝᱠᱟᱱ ᱦᱚᱲ ᱠᱚ ᱯᱟᱞᱮ ᱛᱟᱲᱟᱜ ᱨᱮ ᱢᱮᱱᱟᱜ ᱠᱚ᱾ ᱯᱟᱞᱮ ᱱᱩᱠᱩ ᱯᱚᱱᱭᱟ ᱵᱟᱹᱵᱩ ᱛᱟᱠᱚ, ᱯᱚᱱᱭᱟ ᱡᱩᱣᱟᱹᱱ ᱠᱚᱲᱟ ᱠᱚ ᱚᱸᱰᱮ ᱪᱟᱞᱟᱣ ᱠᱟᱛᱮ ᱡᱟᱞ ᱨᱮᱠᱚ ᱵᱚᱞᱚᱱ᱾ ᱠᱟᱨᱚᱱ ᱱᱮᱛᱟᱨᱟᱜ ᱡᱩᱜᱽ ᱨᱮᱫᱚ ᱢᱟᱹᱱᱢᱤ ᱠᱷᱚᱱᱟᱜ ᱢᱟᱱᱮ ᱵᱷᱚᱭᱚᱝᱠᱚᱨ ᱦᱚᱲ ᱫᱚ ᱯᱟᱞᱮ ᱵᱟᱹᱱᱩᱜ ᱠᱚᱣᱟ᱾ ᱪᱮᱫᱟᱜ ᱵᱟᱝᱢᱟ ᱥᱮᱛᱟ ᱯᱩᱥᱤ ᱫᱚ ᱯᱩᱥ ᱠᱚ ᱢᱟᱱᱟᱣᱟ, ᱮᱴᱟᱜ ᱡᱤᱵᱽᱼᱡᱤᱭᱟᱹᱞᱤ ᱫᱚ ᱯᱩᱥ ᱠᱚ ᱢᱟᱱᱟᱣᱟ, ᱢᱮᱱᱠᱷᱟᱱ ᱢᱟᱹᱱᱢᱤᱭᱟᱜ ᱦᱟᱛᱟᱝ ᱫᱚ ᱟᱹᱰᱤ ᱡᱩᱫᱟᱹ ᱜᱮᱭᱟ᱾ ᱱᱚᱣᱟ ᱛᱟᱭᱚᱢ ᱤᱧ ᱢᱮᱛᱟᱭᱟ ᱵᱤᱫᱩ ᱪᱟᱸᱫᱟᱱ ᱪᱮᱱᱮᱞ ᱡᱟᱦᱟᱸ ᱢᱮᱱᱟᱜᱼᱟ, ᱚᱱᱟ ᱨᱤᱱᱤᱡ ᱢᱟᱹᱱ ᱢᱟᱱᱚᱛᱟᱱ ᱚᱥᱥᱤᱱᱤ ᱢᱩᱨᱢᱩ ᱜᱚᱢᱠᱮ, ᱩᱱᱤ ᱦᱚᱸ ᱠᱷᱟᱴᱚ ᱢᱟᱪᱷᱟᱛᱮ ᱢᱤᱫᱴᱟᱝ ᱵᱚᱱ ᱠᱩᱞᱤᱭᱮᱭᱟ, ᱩᱱᱤᱭᱟᱜ ᱪᱮᱫ ᱞᱮᱠᱟ ᱠᱷᱟᱸᱰᱟᱣ ᱟᱠᱟᱱᱟ, ᱪᱮᱫ ᱞᱮᱠᱟᱭ ᱵᱩᱡᱷᱟᱹᱣ ᱮᱫᱟ, ᱚᱱᱟ ᱵᱚᱞᱮ᱾ ᱵᱤᱫᱩ ᱪᱟᱸᱫᱟᱱ ᱪᱮᱱᱮᱞ ᱨᱮᱱ ᱚᱱᱟᱨ ᱦᱚᱸ ᱠᱟᱱ ᱛᱟᱵᱚᱱᱟᱢ, ᱚᱥᱥᱤᱱᱤ ᱢᱩᱨᱢᱩ ᱜᱚᱢᱠᱮ᱾ ᱥᱟᱹᱜᱩᱱ ᱟᱛᱟᱝ ᱫᱟᱨᱟᱢ᱾ ᱛᱮᱦᱮᱧ ᱫᱤᱥᱚᱢ ᱦᱚᱲ ᱠᱚ ᱧᱮᱞᱮᱫ ᱢᱮᱭᱟ, ᱦᱩᱞᱜᱟᱹᱨᱤᱭᱟᱹ ᱞᱮᱠᱟᱯᱮ ᱠᱟᱹᱢᱤ ᱟᱠᱟᱫ ᱛᱟᱵᱚᱱᱟ, ᱛᱤᱱᱟᱹᱜ ᱜᱚᱨᱚᱵᱮᱢ ᱟᱹᱭᱠᱟᱹᱣ ᱮᱫᱟ? ᱡᱚᱦᱟᱨ ᱜᱮ ᱥᱟᱱᱟᱢ ᱠᱚ, ᱫᱤᱥᱚᱢ ᱡᱟᱠᱟᱛ ᱨᱮᱱ ᱥᱟᱱᱟᱢ ᱵᱚᱭᱦᱟ ᱵᱚᱦᱤᱱ ᱠᱚ ᱟᱨ ᱥᱟᱱᱟᱢ ᱵᱚᱸᱜᱟ ᱵᱩᱨᱩ ᱠᱚ ᱴᱷᱮᱱ ᱤᱧᱟᱹᱜ ᱡᱚᱦᱟᱨ᱾ ᱛᱚ, ᱛᱮᱦᱮᱧ ᱟᱹᱰᱤ ᱨᱟᱹᱥᱠᱟᱹ ᱞᱮ ᱵᱩᱡᱽ ᱮᱫᱟ, ᱟᱹᱰᱤ ᱜᱚᱨᱚᱵᱽ ᱞᱮ ᱵᱩᱡᱷᱟᱹᱜ ᱠᱟᱱᱟ, ᱥᱮ ᱜᱚᱨᱚᱵᱽ ᱞᱮ ᱵᱩᱡᱷᱟᱹᱣ ᱮᱫᱟ ᱡᱮ ᱢᱤᱫ ᱥᱟᱺᱜᱤᱧ ᱫᱤᱥᱚᱢ ᱠᱷᱚᱱ ᱢᱤᱫ ᱟᱞᱮ ᱨᱮᱱ ᱱᱤᱡᱮᱨ ᱞᱟᱡ ᱨᱮᱱ ᱢᱟᱹᱭ ᱥᱮ ᱫᱤᱫᱤ ᱞᱮ ᱵᱟᱨᱦᱮ ᱫᱤᱥᱚᱢ ᱠᱷᱚᱱ, ᱨᱟᱡᱚᱥᱛᱷᱟᱱ ᱠᱷᱚᱱ ᱞᱮ ᱟᱹᱜᱩ ᱠᱮᱫᱮᱭᱟ᱾ ᱱᱤᱭᱟᱹ ᱨᱟᱹᱥᱠᱟᱹ ᱛᱮ ᱢᱟᱱᱮ ᱟᱹᱰᱤ ᱵᱮᱥ, ᱟᱹᱰᱤ ᱵᱷᱟᱜᱮ ᱞᱮ ᱵᱩᱡᱽ ᱮᱫᱟ᱾ ᱛᱚ ᱛᱮᱦᱮᱧ ᱟᱞᱮ ᱴᱷᱮᱱ ᱫᱚ ᱨᱟᱹᱥᱠᱟᱹ ᱨᱮᱱᱟᱜ ᱫᱚ ᱫᱤᱱ ᱫᱚ ᱵᱟᱝ ᱛᱟᱦᱮᱸ ᱠᱟᱱᱟ᱾ ᱟᱞᱮ ᱟᱹᱰᱤ ᱵᱚᱛᱚᱨ, ᱟᱹᱰᱤ ᱨᱮᱸᱜᱮᱡ, ᱟᱹᱰᱤ ᱛᱮᱛᱟᱝ ᱥᱟᱦᱟ ᱠᱟᱛᱮ ᱥᱟᱺᱜᱤᱧ ᱫᱤᱥᱚᱢ ᱞᱮ ᱥᱮᱱ ᱞᱮᱱᱟ, ᱡᱟᱦᱟᱸ ᱫᱚᱠᱚ ᱢᱮᱛᱟᱜ ᱠᱟᱱ ᱤᱭᱩᱯᱤ ᱯᱟᱨᱚᱢ ᱠᱟᱛᱮ ᱨᱟᱡᱚᱥᱛᱷᱟᱱ ᱫᱤᱥᱚᱢ ᱛᱮ᱾ ᱚᱸᱰᱮ ᱟᱹᱰᱤ ᱵᱚᱛᱚᱨᱟᱱ ᱱᱟᱦᱟᱪᱟᱨ ᱫᱤᱥᱚᱢ ᱠᱟᱱᱟ᱾ ᱚᱸᱰᱮ ᱫᱚ ᱜᱚᱡ ᱜᱚᱯᱚᱡ ᱦᱚᱸ ᱞᱮᱠᱟᱱᱟᱜ ᱡᱟᱭᱜᱟ ᱠᱟᱱᱟ᱾ ᱡᱟᱦᱟᱸᱭ ᱡᱩᱫᱤ ᱚᱱᱠᱟ ᱠᱚ ᱵᱩᱡᱽ ᱫᱟᱲᱮᱭᱟᱞᱮᱭᱟ ᱵᱟ ᱠᱚ ᱴᱨᱟᱠ ᱫᱟᱲᱮᱭᱟᱞᱮᱭᱟ, ᱚᱸᱰᱮ ᱫᱚ ᱟᱞᱮᱭᱟᱜ ᱡᱤᱣᱤ ᱦᱚᱸ ᱥᱮᱱ ᱠᱚᱜ ᱛᱟᱞᱮᱭᱟ ᱱᱩᱭ ᱫᱤᱫᱤ ᱟᱹᱜᱩ ᱞᱟᱹᱜᱤᱫ ᱥᱮ ᱱᱩᱭ ᱫᱤᱫᱤ ᱟᱵᱚᱣᱟᱜ ᱫᱤᱥᱚᱢ ᱛᱮ ᱡᱟᱸᱜᱟ ᱫᱷᱩᱲᱤ ᱫᱚᱦᱚ ᱦᱚᱪᱚ ᱞᱟᱹᱜᱤᱫ᱾ ᱛᱚ ᱛᱮᱦᱮᱧ ᱟᱹᱰᱤ ᱠᱚᱥᱴᱚ, ᱟᱹᱰᱤ ᱦᱟᱨᱠᱮᱛ ᱠᱟᱛᱮ ᱞᱮ ᱟᱹᱜᱩ ᱟᱠᱟᱫᱮᱭᱟ, ᱱᱚᱣᱟ ᱡᱟᱱᱟᱢ ᱫᱤᱥᱚᱢ ᱛᱮ ᱞᱮ ᱟᱹᱜᱩ ᱟᱠᱟᱫᱮᱭᱟ᱾ ᱟᱨ ᱡᱟᱱᱟᱢ ᱫᱤᱥᱚᱢ ᱨᱮ ᱴᱨᱮᱱ ᱨᱮ ᱯᱷᱮᱰ ᱥᱟᱶ ᱥᱟᱶ ᱛᱮᱜᱮ ᱱᱩᱭ ᱴᱤᱵᱷᱤ ᱫᱤᱥᱚᱢ ᱫᱟᱫᱟ ᱦᱮᱨᱮᱞ ᱦᱮᱢᱵᱨᱚᱢ ᱜᱚᱢᱠᱮ ᱟᱞᱮᱭ ᱟᱛᱟᱝ ᱫᱟᱨᱟᱢ ᱟᱠᱟᱫ ᱞᱮᱭᱟᱭ᱾ ᱚᱱᱟ ᱛᱟᱭᱚᱢ ᱠᱚ ᱟᱛᱟᱝ ᱫᱟᱨᱟᱢ ᱠᱮᱫ ᱞᱮᱭᱟ ᱱᱚᱣᱟ ᱵᱟᱦᱟᱜᱟᱲ ᱨᱮᱱ, ᱵᱤᱸᱫᱩ ᱪᱟᱸᱫᱟᱱ ᱵᱟᱦᱟᱜᱟᱲ ᱨᱮᱱ ᱱᱟᱭᱠᱮ ᱵᱟᱵᱟ, ᱢᱟᱹᱡᱷᱤ ᱵᱟᱵᱟ, ᱥᱟᱱᱟᱢ ᱠᱚ ᱠᱚ ᱟᱛᱟᱝ ᱫᱟᱨᱟᱢ ᱠᱮᱫ ᱞᱮᱭᱟ ᱟᱹᱰᱤ ᱵᱮᱥ, ᱟᱹᱰᱤ ᱱᱟᱯᱟᱭ ᱥᱟᱺᱦᱤᱡ᱾ ᱛᱚ ᱱᱤᱭᱟᱹ ᱠᱚ ᱢᱮᱱ ᱵᱟᱲᱟ ᱠᱟᱛᱮ ᱜᱮ ᱛᱷᱚᱲᱟ ᱤᱧ ᱠᱮᱪᱮᱫ ᱮᱫᱟ᱾ ᱟᱹᱰᱤ ᱟᱭᱢᱟ ᱥᱟᱨᱦᱟᱣ ᱚᱥᱤᱱᱤ ᱢᱩᱨᱢᱩ, ᱢᱮᱱᱫᱚ ᱵᱤᱫᱩ ᱪᱟᱸᱫᱟᱱ ᱪᱮᱱᱮᱞ ᱨᱤᱱᱤᱡ ᱳᱱᱟᱨ᱾ ᱟᱨ ᱧᱮᱧᱮᱞᱤᱭᱟᱹ ᱠᱚ, ᱥᱟᱱᱟᱢ ᱠᱟᱛᱷᱟ ᱫᱚ ᱵᱟᱹᱭ ᱵᱟᱹᱭ ᱛᱮᱵᱚᱱ ᱧᱮᱞᱟ, ᱠᱟᱨᱚᱱ ᱱᱩᱠᱩ ᱯᱮ ᱯᱩᱱ ᱢᱟᱦᱟ ᱫᱷᱩᱨᱤᱭᱟᱹ ᱱᱟᱯᱟᱭ ᱪᱮᱦᱨᱟ ᱡᱚᱢ ᱧᱩ ᱵᱟᱹᱱᱩᱜᱼᱟ, ᱱᱩᱠᱩᱣᱟᱜ ᱜᱤᱛᱤᱡ ᱫᱩᱲᱩᱵ ᱨᱮᱱᱟᱜ ᱡᱟᱭᱜᱟ ᱵᱟᱭ ᱛᱟᱦᱮᱸ ᱠᱟᱱᱟ᱾ ᱞᱟᱹᱭ ᱜᱟᱱᱚᱜᱼᱟ, ᱛᱤᱱᱟᱹᱜ ᱮᱴᱠᱮᱴᱚᱬᱮ ᱛᱟᱞᱟ ᱛᱮᱠᱚ ᱥᱮᱴᱮᱨ ᱟᱠᱟᱱᱟ᱾ ᱮᱱᱛᱮ ᱨᱮᱦᱚᱸ ᱴᱤᱵᱷᱤ ᱫᱤᱥᱚᱢ ᱛᱟᱞᱟᱛᱮ, ᱢᱮᱱᱫᱚ ᱟᱯᱮᱭᱟᱜ ᱱᱚᱣᱟ ᱥᱳᱥᱟᱞ ᱢᱤᱰᱤᱭᱟ ᱛᱟᱞᱟᱛᱮ ᱥᱮ ᱟᱵᱚᱱᱟᱜ ᱱᱚᱣᱟ ᱥᱚᱢᱟᱡᱽ ᱢᱟᱫᱽᱫᱷᱚᱢ ᱛᱟᱞᱟᱛᱮ ᱛᱤᱱᱟᱹᱜ ᱜᱟᱱᱤᱧ ᱫᱟᱲᱮᱭᱟᱜ ᱠᱟᱱᱟ, ᱩᱱᱟᱹᱜ ᱜᱟᱱᱤᱧ ᱟᱸᱡᱚᱢ ᱦᱚᱪᱚᱭᱮᱫ ᱛᱟᱵᱚᱱᱟ᱾ ᱢᱩᱪᱟᱹᱫ ᱨᱮ ᱢᱮᱱᱟᱭᱟ ᱢᱤᱴᱷᱩᱱ ᱦᱮᱢᱵᱨᱚᱢ, ᱡᱟᱦᱟᱸᱭ ᱫᱚ ᱱᱩᱭ ᱫᱚ ᱵᱟᱝᱢᱟ ᱟᱹᱰᱤ ᱪᱮᱦᱨᱟᱱ ᱟᱵᱚᱱᱟᱜ ᱢᱳᱵᱟᱭᱤᱞ ᱞᱳᱠᱮᱥᱚᱱ ᱠᱚ ᱴᱨᱮᱠ ᱫᱟᱲᱮᱭᱟᱜᱼᱟ, ᱱᱚᱝᱠᱟᱱ ᱢᱤᱫᱴᱟᱝ ᱵᱤᱨᱫᱟᱹ ᱠᱷᱟᱹᱛᱤᱨ ᱜᱮ ᱚᱱᱟ ᱫᱚ ᱨᱟᱢᱞᱟᱞ ᱵᱟᱹᱵᱩᱭ ᱢᱮᱛᱟᱫᱤᱧ ᱛᱟᱦᱮᱸᱫ ᱡᱮ, "ᱫᱟᱫᱟ, ᱟᱨ ᱢᱤᱫ ᱦᱚᱲᱤᱧ ᱤᱫᱤᱭᱮ ᱠᱟᱱᱟ, ᱡᱟᱦᱟᱸᱭ ᱫᱚ ᱢᱳᱵᱟᱭᱤᱞ ᱧᱮᱞ ᱠᱟᱛᱮ ᱵᱩᱡᱷᱟᱹᱣ ᱫᱟᱲᱮᱭᱟᱜᱼᱟ ᱚᱠᱟᱨᱮ ᱚᱠᱚᱭ ᱢᱮᱱᱟᱭᱟ᱾" ᱱᱚᱜᱼᱚᱭ ᱡᱮ ᱴᱮᱠᱱᱤᱠᱮᱞ ᱡᱟᱭᱜᱟ ᱠᱚ ᱢᱮᱱᱟᱜ ᱛᱟᱭᱟ, ᱟᱫᱚ ᱱᱩᱭ ᱦᱚᱸ ᱱᱟᱥᱮᱱᱟᱜ ᱵᱚᱱ ᱟᱸᱡᱚᱢᱟ ᱟᱨ ᱴᱤᱵᱷᱤ ᱫᱤᱥᱚᱢ ᱯᱟᱦᱴᱟ ᱥᱮᱫ ᱠᱷᱚᱱ ᱥᱟᱨᱦᱟᱣ ᱵᱚᱱ ᱮᱢᱟᱭᱟ᱾ ᱢᱤᱴᱷᱩᱱ ᱵᱟᱹᱵᱩ, ᱟᱢ ᱫᱚ ᱟᱨᱦᱚᱸ ᱢᱤᱫ ᱫᱷᱟᱣ ᱡᱚᱦᱟᱨ᱾ ᱦᱳᱭ, ᱡᱚᱦᱟᱨ ᱜᱮ᱾ ᱪᱮᱫ ᱞᱮᱠᱟᱢ ᱵᱩᱡᱷᱟᱹᱣ ᱮᱫᱟ ᱱᱚᱜᱼᱚ ᱱᱩᱱ ᱢᱟᱨᱟᱝ ᱠᱟᱹᱨᱫᱷᱟᱹᱱᱤ ᱯᱮ ᱠᱟᱹᱢᱤ ᱟᱹᱜᱩ ᱟᱠᱟᱫ ᱛᱟᱵᱚᱱᱟ? ᱯᱳᱭᱞᱳ ᱨᱮ ᱥᱟᱱᱟᱢ ᱠᱚ ᱡᱚᱦᱟᱨ, ᱫᱤᱥᱚᱢ ᱦᱚᱲ ᱥᱟᱶᱛᱮ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮᱱ ᱥᱟᱱᱟᱢ ᱢᱟᱹᱡᱷᱤ ᱵᱟᱵᱟ ᱥᱟᱶᱛᱮ ᱱᱟᱭᱠᱮ ᱵᱟᱵᱟ, ᱥᱟᱱᱟᱢ ᱠᱚᱜᱮ, ᱡᱟᱦᱟᱸᱭ ᱫᱚ ᱟᱹᱰᱤ ᱵᱮᱥ, ᱢᱟᱱᱮ ᱟᱹᱰᱤ ᱡᱩᱛ, ᱮᱛᱚ ᱡᱩᱛ ᱠᱚ ᱟᱛᱟᱝ ᱫᱟᱨᱟᱢ ᱠᱮᱫ ᱞᱮᱭᱟ᱾ ᱟᱨ ᱚᱱᱮ ᱚᱱᱟ ᱞᱟᱹᱭ ᱦᱚᱸ ᱚᱱᱮ ᱟᱹᱰᱤ, ᱞᱟᱹᱭᱛᱮ ᱟᱹᱰᱤ, ᱢᱟᱱᱮ ᱣᱟᱨᱰ ᱚᱱᱠᱟᱱᱟᱜ ᱴᱷᱤᱠ ᱵᱟᱹᱧ ᱧᱟᱢ ᱮᱫᱟ᱾ ᱩᱱᱠᱩ ᱥᱟᱶᱛᱮ ᱱᱚᱰᱮ ᱫᱩᱲᱩᱵ ᱦᱮᱱᱟᱭ ᱠᱟᱫᱮᱭᱟ ᱦᱮᱨᱮᱞ ᱦᱮᱢᱵᱨᱚᱢ, ᱦᱮᱸ, ᱴᱤᱵᱷᱤ ᱫᱤᱥᱚᱢ ᱦᱮᱨᱮᱞ ᱦᱮᱢᱵᱨᱚᱢ ᱫᱟᱫᱟ᱾ ᱩᱱᱤ ᱦᱚᱸ ᱡᱚᱦᱟᱨ ᱜᱮ᱾ ᱡᱚᱦᱟᱨ᱾ ᱟᱨ ᱯᱳᱭᱞᱳ ᱫᱚ ᱤᱧ ᱫᱚ ᱥᱟᱶᱛᱟ ᱟᱵᱷᱮᱱ ᱨᱮᱱ ᱚᱱᱟᱨ ᱡᱟᱦᱟᱸᱭ ᱨᱟᱢᱞᱟᱞ ᱜᱚᱢᱠᱮ, ᱩᱱᱤ ᱴᱷᱮᱡ, ᱩᱱᱤ ᱯᱳᱭᱞᱳ ᱢᱮᱛᱟᱫᱤᱧᱟ ᱱᱚᱝᱠᱟ ᱚᱱᱠᱟ ᱱᱩᱠᱩ ᱯᱮᱭᱟ ᱢᱟᱹᱱᱢᱤ ᱦᱟᱸᱜ ᱵᱟᱨᱦᱮ ᱫᱤᱥᱚᱢ ᱵᱚᱞᱛᱮ ᱨᱟᱡᱚᱥᱛᱷᱟᱱ ᱨᱮ ᱟᱴᱠᱟᱣ ᱦᱮᱱᱟᱜ ᱠᱚᱣᱟ, ᱱᱚᱝᱠᱟ ᱚᱱᱠᱟ ᱱᱟᱦᱟᱪᱟᱨ ᱠᱚᱪᱞᱚᱱ ᱨᱮ ᱦᱮᱱᱟᱜ ᱠᱚᱣᱟ, ᱨᱤᱠᱩᱭᱮᱥᱴᱚᱜ ᱠᱟᱱᱟ ᱠᱚ ᱡᱮ ᱱᱚᱰᱮ ᱠᱷᱚᱡ ᱤᱫᱤ ᱞᱮᱯᱮ, ᱵᱟᱠᱷᱟᱡ ᱫᱚ ᱟᱞᱮ ᱜᱚᱡ ᱦᱚᱸᱞᱮ ᱫᱟᱲᱮᱭᱟᱜᱼᱟ᱾ ᱟᱨ ᱡᱩᱫᱤ ᱵᱟᱯᱮ ᱤᱫᱤ ᱞᱮᱠᱷᱟᱡ ᱫᱚ ᱪᱮᱫ ᱦᱟᱸᱜ, ᱪᱮᱫ ᱦᱩᱭᱩᱜᱼᱟ, ᱛᱤᱥ ᱞᱮ ᱜᱚᱡ ᱜᱚᱫᱚᱜᱼᱟ, ᱥᱮ ᱟᱞᱮ ᱛᱮᱦᱚᱸ ᱞᱮ ᱜᱚᱡ ᱫᱟᱲᱮᱭᱟᱜᱼᱟ᱾ ᱟᱫᱚ ᱚᱱᱠᱟ ᱤᱭᱟᱹ ᱟᱸᱡᱚᱢ ᱵᱟᱲᱟ ᱠᱟᱛᱮᱫ ᱵᱟᱝ, ᱢᱚᱱᱮᱨ ᱢᱚᱫᱽᱫᱷᱮ, ᱱᱤᱡᱮᱨ ᱢᱚᱱᱮᱨ ᱢᱚᱫᱽᱫᱷᱮ ᱦᱚᱸ ᱤᱭᱟᱹ ᱦᱮᱡ ᱮᱱᱟ, ᱵᱟᱵᱟ, ᱦᱮᱸ, ᱛᱟᱦᱞᱮ ᱚᱱᱠᱟ ᱠᱚ ᱨᱤᱠᱩᱭᱮᱥᱴᱚᱜ ᱠᱟᱱᱟ ᱡᱚᱠᱷᱚᱱ, ᱩᱱᱠᱩ ᱫᱚ ᱛᱟᱦᱞᱮ ᱟᱵᱚ ᱦᱚᱲ ᱠᱟᱱ ᱜᱮᱭᱟ ᱠᱚ, ᱩᱱᱠᱩ ᱫᱚ ᱦᱟᱞᱠᱟ ᱠᱟᱛᱮᱫ ᱵᱚᱱ ᱟᱹᱜᱩ ᱠᱟᱠᱚᱣᱟ, ᱫᱩᱜ ᱟᱹᱜᱩ ᱠᱚᱣᱟ ᱵᱚᱱ᱾ ᱳᱭ ᱚᱱᱠᱟ ᱤᱭᱟᱹ ᱠᱟᱛᱮᱫ ᱜᱮ ᱟᱞᱮ ᱫᱚ ᱦᱮᱞᱟᱣ ᱠᱟᱛᱮᱫ ᱚᱱᱟ ᱴᱷᱤᱠ ᱜᱟᱞᱢᱟᱨᱟᱣ ᱴᱷᱤᱠ ᱠᱟᱛᱮᱫ ᱟᱞᱮ ᱫᱚ ᱪᱟᱞᱟᱣ ᱠᱟᱛᱮᱫ ᱞᱮ ᱟᱹᱜᱩ ᱠᱮᱫ ᱠᱚᱣᱟ᱾ ᱧᱮᱧᱮᱞᱤᱭᱟᱹ ᱠᱚ, ᱟᱸᱡᱚᱢ ᱠᱮᱫ ᱛᱟᱵᱚᱱᱟᱯᱮ ᱟᱵᱚᱱᱤᱡ ᱵᱚᱭᱦᱟ, ᱢᱤᱫ ᱦᱩᱞᱜᱟᱹᱨᱤᱭᱟᱹ ᱢᱤᱴᱷᱩᱱ ᱦᱮᱢᱵᱨᱚᱢ᱾ ᱱᱩᱭᱟᱜ ᱠᱟᱛᱷᱟ ᱛᱤᱱᱟᱹᱜ ᱜᱟᱱ ᱯᱮ ᱵᱩᱡᱷᱟᱹᱣ ᱫᱟᱲᱮᱭᱟᱜ ᱛᱟᱵᱚᱱᱟ? ᱢᱮᱱᱠᱷᱟᱱ ᱟᱞᱮ ᱫᱚ ᱟᱹᱰᱤ ᱜᱚᱨᱚᱵᱽ ᱞᱮ ᱵᱩᱡᱷᱟᱹᱣ ᱮᱫᱟ᱾ ᱤᱧ ᱢᱟ ᱟᱹᱰᱤ ᱜᱚᱨᱚᱵᱽ ᱤᱧ ᱵᱩᱡᱷᱟᱹᱣ ᱮᱫᱟ᱾ ᱟᱥᱚᱜ ᱠᱟᱹᱱᱟᱹᱧ ᱥᱟᱱᱟᱢ ᱠᱚ ᱜᱚᱨᱚᱵᱽ ᱯᱮ ᱵᱩᱡᱷᱟᱹᱣᱮᱫ ᱛᱟᱵᱚᱱᱟ᱾ ᱢᱟ ᱮᱱᱠᱷᱟᱱ ᱠᱚᱭᱚᱜ ᱨᱮ ᱛᱟᱦᱮᱱ ᱛᱟᱵᱚᱱ ᱯᱮ, ᱛᱟᱭᱚᱢ ᱫᱟᱨᱟᱢ ᱨᱮ ᱪᱮᱫ ᱪᱤᱠᱟᱹᱜ ᱠᱟᱱᱟ, ᱪᱮᱫ ᱨᱮ ᱪᱮᱫ ᱪᱤᱠᱟᱹ ᱞᱮᱱ ᱠᱷᱟᱹᱛᱤᱨ, ᱪᱮᱫᱟᱜ ᱱᱩᱭ ᱢᱟᱹᱭ ᱫᱚ ᱨᱟᱡᱚᱥᱛᱷᱟᱱ ᱦᱟᱹᱵᱤᱡ ᱮ ᱪᱟᱞᱟᱣ ᱞᱮᱱᱟ? ᱠᱷᱟᱹᱞᱤ ᱠᱤ ᱡᱤᱣᱤ ᱟᱹᱥᱩᱞᱚᱜ ᱞᱟᱹᱜᱤᱫ? ᱥᱮ ᱱᱩᱭ ᱦᱚᱸ ᱚᱱᱟ ᱨᱮ ᱢᱚᱛᱮ ᱛᱟᱦᱮᱸ ᱠᱟᱱᱟ? ᱥᱮ ᱱᱩᱭ ᱫᱚ ᱡᱟᱦᱟᱸᱭ ᱠᱚ ᱟᱹᱠᱷᱨᱤᱧ ᱞᱮᱫᱮᱭᱟ, ᱥᱟᱹᱨᱤ ᱠᱚ ᱟᱹᱠᱷᱨᱤᱧ ᱞᱮᱫᱮᱭᱟ? ᱟᱨ ᱡᱟᱦᱟᱸᱭ ᱟᱹᱠᱷᱨᱤᱧ ᱞᱮᱫᱮᱭᱟ, ᱛᱤᱱᱟᱹᱜ ᱴᱟᱠᱟ ᱛᱮ ᱟᱹᱠᱷᱨᱤᱧ ᱞᱮᱫᱮᱭᱟ? ᱪᱮᱫ ᱞᱮᱠᱟ ᱨᱮᱲᱮᱫ ᱠᱚᱪᱞᱚᱱ ᱦᱩᱭ ᱞᱮᱱᱟ? ᱪᱮᱫ ᱨᱮ ᱪᱮᱫ ᱪᱤᱠᱟᱹ ᱞᱮᱱ ᱠᱷᱟᱹᱛᱤᱨ ᱛᱮ ᱱᱤᱛ ᱦᱟᱹᱵᱤᱡ ᱛᱮᱦᱚᱸ ᱱᱩᱭ ᱟᱡ ᱨᱮᱱ ᱚᱲᱟᱜ ᱦᱚᱲ ᱠᱚ, ᱟᱡ ᱨᱮᱱ ᱟᱭᱳ ᱵᱟᱵᱟ ᱛᱟᱠᱚ ᱠᱚ ᱵᱟᱠᱚ ᱫᱟᱲᱮ ᱠᱟᱣᱫᱟ? ᱢᱮᱱᱠᱷᱟᱱ ᱚᱱᱟᱭ ᱫᱟᱲᱮᱭᱟᱫᱟ ᱥᱟᱶᱛᱟ ᱮᱵᱷᱮᱱ ᱮᱱᱰ ᱴᱤᱢ ᱥᱮ ᱟᱵᱚᱨᱮᱱ ᱯᱚᱱᱭᱟ ᱱᱩᱠᱩ ᱦᱩᱞᱜᱟᱹᱨᱤᱭᱟᱹ ᱠᱚ᱾ ᱢᱮᱱᱠᱷᱟᱱ ᱢᱤᱫᱴᱟᱝ ᱠᱩᱠᱞᱤ ᱨᱟᱠᱟᱵ ᱮᱱᱟ ᱧᱮᱧᱮᱞᱤᱭᱟᱹ ᱠᱚ, ᱡᱟᱦᱟᱸᱭ ᱠᱚ ᱱᱤᱛ ᱚᱠᱛᱚ ᱱᱚᱝᱠᱟᱱ ᱥᱳᱥᱟᱞ ᱢᱤᱰᱤᱭᱟ ᱨᱮᱠᱚ ᱠᱟᱹᱢᱤ ᱠᱟᱱᱟ, ᱱᱩᱠᱩ ᱠᱚᱣᱟᱜ ᱠᱟᱹᱢᱤ ᱟᱹᱰᱤ ᱫᱷᱟᱣ ᱱᱟᱱᱟ ᱦᱩᱱᱟᱹᱨ ᱠᱟᱛᱷᱟ ᱛᱮ ᱥᱚᱢᱟᱞᱳᱪᱚᱱᱟᱜᱼᱟ᱾ ᱢᱮᱱᱠᱷᱟᱱ ᱛᱮᱦᱮᱧ ᱥᱟᱶᱛᱟ ᱮᱵᱷᱮᱱ ᱜᱮ ᱯᱟᱞᱮ ᱱᱟᱜᱟᱢᱮ ᱵᱮᱱᱟᱣ ᱠᱮᱜᱼᱟ᱾ ᱥᱟᱶᱛᱟ ᱮᱵᱷᱮᱱ ᱜᱮ ᱯᱟᱞᱮ ᱛᱮᱦᱮᱧ ᱥᱟᱱᱛᱟᱲ ᱨᱮᱱ ᱥᱟᱶᱛᱟ ᱨᱮᱱ ᱵᱟᱹᱭ, ᱥᱟᱶᱛᱟ ᱮᱵᱷᱮᱱ ᱜᱮ ᱯᱟᱞᱮ ᱛᱮᱦᱮᱧ ᱥᱟᱱᱛᱟᱲ ᱥᱟᱶᱛᱟ ᱨᱮᱱ ᱥᱩᱥᱟᱹᱨᱤᱭᱟᱹ ᱠᱚ, ᱡᱟᱦᱟᱸᱭ ᱫᱚ ᱱᱟᱱᱟ ᱦᱩᱱᱟᱹᱨ ᱰᱟᱦᱟᱨ ᱛᱮᱠᱚ ᱠᱟᱹᱢᱤ ᱠᱟᱱᱟ, ᱚᱠᱚᱭ ᱫᱚ ᱵᱷᱟᱥᱟ ᱱᱤᱭᱮ ᱠᱚ ᱠᱟᱹᱢᱤ ᱠᱟᱱᱟ, ᱚᱠᱚᱭ ᱫᱚ ᱦᱟᱥᱟ ᱟᱛᱮ ᱠᱚ ᱠᱟᱹᱢᱤ ᱠᱟᱱᱟ, ᱚᱠᱚᱭ ᱫᱚ ᱫᱷᱚᱨᱚᱢ ᱟᱛᱮ ᱠᱚ ᱠᱟᱹᱢᱤ ᱠᱟᱱᱟ, ᱢᱮᱱᱠᱷᱟᱱ ᱞᱟᱹᱲᱦᱟᱹᱭ ᱨᱮᱱᱟᱜ ᱜᱮᱠᱚ ᱠᱟᱹᱢᱤ ᱠᱟᱱ ᱛᱟᱵᱚᱱᱟ᱾ ᱡᱩᱢᱤᱫ ᱨᱮᱱᱟᱜ ᱠᱟᱛᱷᱟ ᱵᱟᱹᱱᱩᱜᱼᱟ, ᱚᱣᱟᱨ ᱨᱮᱱᱟᱜ ᱠᱟᱛᱷᱟ ᱟᱹᱰᱤ ᱠᱚᱢ ᱢᱮᱱᱟᱜᱼᱟ᱾ ᱢᱮᱱᱠᱷᱟᱱ ᱚᱱᱟ ᱠᱚ ᱢᱩᱫᱽᱨᱮ ᱧᱮᱞ ᱮᱱᱟ, ᱥᱟᱶᱛᱟ ᱮᱵᱷᱮᱱᱮ ᱩᱫᱩᱜ ᱠᱮᱫᱟ ᱱᱟᱣᱟ ᱰᱟᱦᱟᱨ, ᱵᱮᱱᱟᱣ ᱮᱱᱟ ᱢᱤᱫ ᱱᱟᱜᱟᱢ᱾ ᱢᱩᱪᱟᱹᱫ ᱨᱮ ᱥᱟᱶᱛᱟ ᱮᱵᱷᱮᱱᱟᱜ ᱢᱚᱪᱟ ᱠᱷᱚᱱ ᱟᱨᱚ ᱢᱤᱫ ᱫᱷᱟᱣ ᱤᱧ ᱟᱸᱡᱚᱢ ᱟᱵᱚᱱᱟ, ᱪᱮᱫ ᱮ ᱞᱟᱹᱭᱟ ᱱᱚᱣᱟ ᱠᱚ ᱥᱟᱱᱟᱢ ᱠᱟᱛᱷᱟ ᱨᱮᱱᱟᱜ᱾ ᱛᱟᱭᱚᱢ ᱛᱮᱢᱟ ᱵᱚᱱ ᱟᱸᱡᱚᱢ ᱜᱮᱭᱟ ᱥᱟᱱᱟᱢ ᱰᱤᱴᱮᱞᱥ ᱨᱮᱱᱟᱜ ᱠᱟᱛᱷᱟ᱾ ᱢᱟᱱᱚᱛᱟᱱ ᱨᱟᱢᱞᱟᱞ ᱢᱟᱱᱰᱤ ᱜᱚᱢᱠᱮ, ᱪᱮᱫ ᱮᱢ ᱞᱟᱹᱭᱟ ᱨᱟᱢᱞᱟᱞ ᱵᱟᱹᱵᱩ? ᱦᱳᱭ, ᱢᱟ ᱫᱚᱦᱲᱟ ᱛᱮ ᱥᱟᱱᱟᱢ ᱫᱤᱥᱚᱢ ᱦᱚᱲ ᱠᱚ ᱟᱹᱰᱤ ᱩᱥᱛᱟᱹᱭ ᱚᱱᱛᱚᱨ ᱡᱟᱯᱟᱜ ᱠᱷᱚᱱᱟᱜ ᱡᱚᱦᱟᱨ, ᱟᱨ ᱵᱚᱸᱜᱟ ᱵᱩᱨᱩ ᱠᱚᱴᱷᱮᱱ ᱦᱚᱸ ᱟᱭᱢᱟ ᱜᱟᱱ ᱜᱚᱰ ᱡᱚᱦᱟᱨ ᱰᱚᱵᱚᱜ ᱡᱚᱦᱟᱨᱤᱧ ᱪᱟᱞ ᱠᱮᱜᱼᱟ᱾ ᱛᱚ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸ ᱱᱚᱣᱟ ᱥᱟᱶᱛᱟ ᱮᱵᱷᱮᱱ ᱨᱮᱱ ᱴᱤᱢ ᱥᱩᱢᱩᱝᱟᱜ ᱚᱱᱛᱚᱨ ᱡᱤᱣᱤ ᱜᱮ ᱦᱮᱰᱮᱡ ᱮᱱᱟ, ᱚᱱᱠᱟ ᱫᱚ ᱵᱟᱝ᱾ ᱱᱚᱣᱟ ᱨᱮ ᱟᱹᱰᱤ ᱫᱤᱥᱚᱢ ᱡᱟᱠ ᱨᱮ ᱟᱹᱰᱤ ᱩᱛᱟᱹᱨ ᱢᱟᱹᱱᱢᱤ ᱨᱟᱜ ᱟᱠᱟᱫ ᱟᱠᱚ᱾ ᱟᱞᱮ ᱡᱚᱠᱷᱚᱱ ᱴᱨᱮᱱ ᱞᱟᱭᱤᱱ ᱛᱮᱞᱮ ᱪᱟᱞᱟᱜ ᱠᱟᱱᱟ, ᱟᱯᱰᱮᱴ ᱞᱮ ᱮᱢ ᱤᱫᱤᱭᱮᱫᱼᱟ, ᱜᱷᱚᱱᱴᱟ ᱠᱮ ᱜᱷᱚᱱᱴᱟ ᱠᱚ ᱯᱷᱳᱱ ᱟᱞᱮ ᱠᱟᱱᱟ᱾ ᱟᱨ ᱴᱟᱠᱟ ᱯᱚᱭᱥᱟ ᱦᱚᱸ ᱵᱚᱞᱚ ᱤᱫᱤᱜ ᱠᱟᱱ ᱜᱮᱭᱟ, ᱡᱟᱦᱟᱸ ᱛᱤᱱ ᱜᱷᱟᱹᱲᱤᱡ ᱜᱮ ᱵᱚᱞᱚ ᱤᱫᱤᱜ ᱠᱟᱱ ᱜᱮᱭᱟ᱾ ᱨᱟᱜ ᱮᱫᱟ ᱠᱚ, "ᱜᱚᱢᱠᱮ, ᱚᱠᱟᱨᱮ ᱢᱮᱱᱟᱜ ᱢᱮᱭᱟ? ᱪᱮᱫᱟᱜ ᱮᱢ ᱪᱟᱞᱟᱣ ᱮᱱᱟ? ᱯᱟᱞᱮᱱ ᱡᱟᱦᱟᱱᱟᱜ ᱦᱩᱭᱩᱜᱼᱟ, ᱟᱢᱟᱜ ᱠᱤ ᱵᱚᱛᱚᱨ ᱵᱟᱹᱱᱩᱜ ᱛᱟᱢᱟ?" ᱦᱩᱫᱩᱲ ᱦᱩᱫᱩᱲ ᱠᱚ ᱨᱟᱜ ᱮᱫᱼᱟ ᱫᱤᱥᱚᱢ ᱦᱚᱲ᱾ ᱛᱚ ᱚᱱᱟᱨᱮ ᱥᱟᱶᱛᱟ ᱮᱵᱷᱮᱱᱮ ᱵᱩᱡᱮᱜᱼᱟ ᱡᱮ ᱥᱟᱹᱨᱤᱜᱮ ᱥᱮᱫᱟᱭ ᱡᱮᱢᱚᱱ ᱥᱤᱫᱷᱩ ᱠᱟᱹᱱᱦᱩ ᱪᱟᱸᱫᱽ ᱵᱷᱟᱭᱨᱳ ᱛᱟᱠᱚ ᱩᱱᱠᱩ ᱤᱝᱨᱮᱡᱽ ᱠᱚᱣᱟᱜ ᱥᱟᱥᱚᱱ ᱚᱛᱛᱟᱪᱟᱨ ᱠᱷᱚᱱ ᱵᱟᱧᱪᱟᱜ ᱞᱟᱹᱜᱤᱫ ᱡᱮᱢᱚᱱ ᱠᱚ ᱨᱟᱜ ᱞᱮᱜᱼᱟ, ᱡᱮᱢᱚᱱ ᱠᱚ ᱞᱟᱹᱲᱦᱟᱹᱭ ᱞᱮᱜᱼᱟ, ᱚᱱᱠᱟᱜᱮ ᱱᱤᱛᱚᱜ ᱦᱚᱸ ᱟᱵᱚᱣᱟᱜ ᱢᱟᱭᱟᱝ ᱨᱮ, ᱟᱵᱚᱣᱟᱜ DNA ᱨᱮ ᱢᱮᱥᱟ ᱢᱮᱱᱟᱜᱼᱟ᱾ ᱢᱮᱱᱠᱷᱟᱱ ᱚᱱᱟ ᱵᱚᱱ ᱦᱮᱰᱮᱡ ᱢᱟ, ᱚᱱᱟ ᱵᱚᱱ ᱦᱟᱹᱛᱲᱟᱹᱣ ᱛᱩᱫ ᱢᱟ, ᱯᱟᱥᱠᱟ ᱛᱩᱫ ᱢᱟ᱾ ᱥᱟᱹᱨᱤᱜᱮ ᱟᱵᱚᱣᱟᱜ ᱚᱱᱟ ᱵᱚᱸᱜᱟ ᱫᱟᱲᱮ, ᱚᱱᱟ ᱡᱳᱥ ᱡᱩᱱᱩᱱ ᱱᱤᱛᱚᱜ ᱦᱚᱸ ᱢᱮᱱᱟᱜᱼᱟ᱾ ᱱᱤᱛᱚᱜ ᱦᱚᱸ ᱟᱵᱚ ᱡᱟᱦᱟᱸ ᱵᱚᱱ ᱛᱟᱨᱟᱞ ᱵᱟᱥᱟᱞᱚᱜ ᱠᱟᱱ, ᱡᱟᱦᱟᱸ ᱵᱚᱱ ᱵᱷᱮᱯᱮᱜᱮᱫᱚᱜ ᱵᱚᱱ, ᱡᱟᱦᱟᱸ ᱵᱚᱱ ᱦᱟᱹᱴᱤᱧᱚᱜ ᱠᱟᱱ, ᱥᱟᱹᱨᱤᱜᱮ ᱞᱟᱦᱟ ᱛᱟᱭᱱᱚᱢ ᱱᱟᱥᱮᱱᱟᱜ ᱵᱚᱱ ᱥᱮᱬᱟ ᱞᱮᱠᱷᱟᱱ ᱡᱟᱹᱱᱤᱡ ᱵᱚᱱ ᱢᱤᱫ ᱫᱟᱲᱮᱭᱟᱜᱼᱟ ᱢᱮᱱᱛᱮ ᱥᱟᱶᱛᱟ ᱮᱵᱷᱮᱱᱟᱜ ᱟᱭ ᱩᱢᱟᱹᱱᱮ ᱞᱟᱹᱭᱟ᱾ ᱟᱨ ᱦᱚᱸᱜᱼᱚᱭ ᱡᱟᱦᱟᱸ ᱯᱩᱱᱭᱟ ᱴᱤᱢ, ᱱᱚᱣᱟ ᱫᱚ ᱥᱩᱫᱷᱩ ᱯᱩᱱ ᱦᱚᱲ ᱡᱟᱦᱟᱸ ᱢᱮᱱᱟᱜ ᱞᱮᱭᱟ, ᱟᱞᱮ ᱥᱩᱢᱩᱝ ᱫᱚ ᱵᱟᱝ, ᱥᱟᱶᱛᱟ ᱮᱵᱷᱮᱱᱟᱜ ᱟᱹᱰᱤ ᱢᱟᱨᱟᱝ ᱢᱤᱫᱴᱮᱱ ᱴᱤᱢ ᱵᱮᱱᱟᱣ ᱟᱠᱟᱱᱟ᱾ ᱚᱱᱟ ᱢᱩᱫᱽᱨᱮ ᱡᱟᱦᱟᱸ ᱱᱚᱣᱟ ᱠᱟᱹᱢᱤ ᱨᱮ ᱡᱟᱦᱟᱸᱭ ᱠᱚ ᱠᱮᱢᱮᱨᱟ ᱥᱟᱢᱟᱝ ᱨᱮ ᱱᱤᱛᱚᱜ ᱞᱮ ᱥᱚᱫᱚᱨ ᱮᱱᱟ, ᱱᱩᱠᱩ ᱠᱚᱜᱮ ᱯᱮ ᱧᱮᱧᱟᱢᱮᱫ ᱠᱚᱣᱟ ᱫᱤᱥᱚᱢ ᱦᱚᱲ, ᱢᱮᱱᱠᱷᱟᱱ ᱩᱠᱩ ᱫᱟᱱᱟᱝ ᱨᱮ ᱟᱨᱦᱚᱸ ᱢᱮᱱᱟᱜ ᱠᱚᱣᱟ᱾ ᱡᱟᱦᱟᱸ ᱫᱚ ᱠᱟᱹᱴᱤᱡ ᱡᱩᱫᱤ ᱠᱷᱟᱴᱚ ᱛᱤᱧ ᱞᱟᱹᱭᱟ, ᱱᱩᱭ ᱡᱟᱦᱟᱸ ᱫᱤᱫᱤ ᱥᱟᱞᱟᱜ ᱡᱚᱠᱷᱚᱱ ᱞᱮ ᱠᱚᱱᱴᱟᱠᱴ ᱮᱜᱼᱟ, ᱢᱮᱱᱠᱷᱟᱱ ᱟᱞᱮᱭᱟᱜ ᱡᱟᱦᱟᱸ ᱞᱳᱠᱮᱥᱚᱱ ᱟᱞᱚ ᱴᱨᱮᱠᱚᱜ ᱢᱟ ᱢᱮᱱᱛᱮ ᱥᱚᱨᱟᱥᱚᱨᱤ ᱟᱞᱮ ᱵᱟᱞᱮ ᱯᱷᱳᱱ ᱫᱟᱲᱮᱭᱟᱭ ᱠᱟᱱᱟ ᱩᱱᱟᱹᱜ ᱜᱟᱱ᱾ ᱢᱮᱱᱠᱷᱟᱱ ᱥᱟᱶᱛᱟ ᱮᱵᱷᱮᱱ ᱟᱨᱚ ᱢᱤᱫᱴᱮᱱ ᱟᱱᱰᱟᱨᱜᱨᱟᱣᱩᱱᱰ ᱴᱤᱢᱮ ᱵᱮᱱᱟᱣ ᱦᱚᱴᱚ ᱠᱟᱜᱼᱟ, ᱡᱟᱦᱟᱸ ᱫᱚ ᱟᱹᱛᱩ ᱫᱤᱥᱚᱢ ᱨᱮ᱾ ᱩᱱᱠᱩ ᱛᱟᱞᱟᱛᱮ ᱱᱩᱭ ᱢᱟᱹᱭ ᱞᱮ ᱠᱚᱱᱴᱟᱠᱴ ᱮ ᱠᱟᱱᱟ, ᱚᱠᱟ ᱞᱮᱠᱟᱨᱮ ᱢᱮᱱᱟᱭᱟ ᱵᱟᱹᱱᱩᱭᱟ, ᱪᱮᱫ ᱞᱮᱠᱟ ᱚᱵᱚᱥᱛᱷᱟ ᱨᱮ ᱢᱮᱱᱟᱭᱟ ᱵᱟᱹᱱᱩᱭᱟ, ᱫᱮᱡᱚᱜ ᱠᱟᱱᱟᱭ ᱥᱮ ᱵᱟᱭ ᱫᱮᱡᱚᱜ ᱠᱟᱱᱟ᱾ ᱟᱞᱮᱭᱟᱜ ᱚᱱᱛᱚᱨ ᱡᱤᱣᱤ ᱫᱩᱯ ᱫᱩᱯᱩᱜ ᱠᱟᱱᱟ᱾ ᱢᱤᱫᱴᱮᱡ ᱜᱮᱭᱟ ᱴᱨᱮᱱ ᱟᱨ ᱢᱤᱫᱴᱮᱡ ᱜᱮᱭᱟ ᱴᱤᱠᱤᱴ ᱠᱟᱣᱩᱱᱴᱟᱨ, ᱟᱨ ᱜᱚᱴᱟ ᱜᱤᱛᱤᱞ ᱟᱨ ᱜᱤᱛᱤᱞ ᱢᱮᱱᱟᱜᱼᱟ᱾ ᱛᱚ ᱚᱱᱟ ᱡᱟᱭᱜᱟ ᱠᱷᱚᱱ ᱡᱟᱦᱟᱸ ᱟᱱᱰᱟᱨᱜᱨᱟᱣᱩᱱᱰ ᱨᱮ ᱡᱟᱦᱟᱸ ᱥᱟᱶᱛᱟ ᱮᱵᱷᱮᱱ ᱨᱮᱱ ᱴᱤᱢ, ᱡᱟᱦᱟᱸ ᱥᱢᱟᱨᱴ ᱯᱷᱳᱱ ᱨᱮᱱ ᱡᱟᱦᱟᱸᱭ ᱥᱚᱴᱷᱤᱠ ᱵᱮᱵᱚᱦᱟᱨ ᱠᱚ ᱵᱟᱲᱟᱭ ᱛᱟᱵᱚᱱᱟ ᱵᱷᱟᱜᱮ ᱠᱟᱹᱢᱤ ᱞᱟᱹᱜᱤᱫ, ᱩᱱᱠᱩ ᱟᱱᱰᱟᱨᱜᱨᱟᱣᱩᱱᱰ ᱠᱷᱚᱱ ᱥᱟᱶᱛᱟ ᱮᱵᱷᱮᱱ ᱨᱮᱱ ᱡᱟᱦᱟᱸᱭ ᱴᱤᱢ ᱢᱮᱱᱟᱜ ᱠᱚᱣᱟ, ᱩᱱᱠᱩ ᱚᱱᱞᱟᱭᱤᱱ ᱠᱮ ᱫᱣᱟᱨᱟ ᱡᱟᱦᱟᱸ ᱴᱨᱮᱠ ᱠᱟᱛᱮᱫ ᱟᱨ ᱟᱞᱮ ᱡᱟᱦᱟᱸ ᱢᱮᱱᱟᱜ ᱞᱮᱭᱟ ᱥᱳᱥᱟᱞ ᱢᱤᱰᱤᱭᱟ ᱨᱮ ᱥᱟᱞᱟᱜ ᱥᱟᱢᱟᱝ ᱟᱠᱟᱱ ᱞᱟᱦᱟᱨᱮ ᱟᱞᱮ ᱥᱟᱞᱟᱜ ᱠᱚᱢᱤᱭᱩᱱᱤᱠᱮᱥᱚᱱ ᱠᱟᱛᱮᱫ ᱱᱩᱭ ᱫᱤᱫᱤ ᱞᱮ ᱚᱣᱟᱨ ᱫᱟᱲᱮᱭᱟᱫᱮᱭᱟ᱾ ᱟᱨ ᱥᱟᱱᱟᱢ ᱫᱤᱥᱚᱢ ᱦᱚᱲᱟᱜ ᱚᱥᱟᱢᱵᱷᱮᱲ ᱜᱚᱲᱚ ᱡᱟᱦᱟᱸ ᱱᱚᱣᱟ ᱠᱟᱹᱣᱰᱤ ᱟᱹᱨᱤ ᱛᱮ ᱱᱚᱣᱟ ᱡᱩᱫᱤ ᱵᱟᱭ ᱛᱟᱦᱮᱸ ᱠᱚᱜᱼᱟ, ᱥᱟᱶᱛᱟ ᱮᱵᱷᱮᱱ ᱢᱤᱫ ᱯᱟᱹᱭᱲᱤ ᱦᱚᱸ ᱵᱟᱭ ᱞᱟᱦᱟ ᱫᱟᱲᱮ ᱠᱮᱭᱟ ᱦᱩᱱᱟᱹᱝ᱾ ᱛᱚᱵᱮ ᱫᱤᱥᱚᱢ ᱡᱟᱠ ᱨᱮᱱ ᱟᱵᱚ ᱠᱷᱮᱨᱣᱟᱞ ᱦᱚᱯᱚᱱ ᱠᱚ ᱱᱚᱣᱟ ᱜᱤᱧ ᱢᱮᱱᱟ, ᱵᱟᱲᱟᱭ ᱜᱮᱭᱟᱵᱚᱱ ᱟᱵᱚ ᱟᱹᱫᱤᱵᱟᱹᱥᱤ ᱫᱚ ᱥᱤᱧ ᱫᱩᱣᱟᱹᱨ ᱵᱟᱭ ᱫᱩᱣᱟᱹᱨ, ᱟᱵᱚ ᱚᱠᱟ ᱨᱮᱵᱚᱱ ᱛᱟᱦᱮᱸ ᱠᱟᱱᱟ, ᱪᱟᱹᱭᱜᱟᱲ, ᱪᱟᱢᱯᱟᱜᱟᱲ, ᱢᱮᱱᱠᱷᱟᱱ ᱨᱮᱸᱜᱮᱡ ᱱᱟᱪᱟᱨ ᱛᱟᱞᱟᱛᱮ ᱟᱵᱚ ᱵᱚᱱ ᱦᱮᱡ ᱮᱱᱟ ᱵᱟᱹᱭ ᱵᱟᱹᱭ ᱛᱮ ᱱᱚᱣᱟ ᱵᱤᱨ ᱫᱤᱥᱚᱢ ᱛᱮ, ᱱᱚᱣᱟ ᱵᱷᱟᱨᱚᱛ ᱫᱤᱥᱚᱢ ᱛᱮ᱾ ᱟᱵᱚ ᱜᱮ ᱢᱩᱞ ᱟᱹᱫᱤᱵᱟᱹᱥᱤ, ᱟᱵᱚ ᱜᱮ ᱢᱩᱞ ᱵᱩᱱᱤᱭᱟᱹᱫᱤ, ᱢᱮᱱᱠᱷᱟᱱ ᱵᱮᱱᱟᱣ ᱮᱱᱟ ᱵᱚᱱ ᱠᱚᱠᱚᱭ ᱡᱩᱜᱤ᱾ ᱥᱟᱹᱨᱤᱜᱮ ᱟᱵᱚ ᱫᱚ ᱨᱮᱸᱜᱮᱡ ᱜᱮᱭᱟᱵᱚᱱ, ᱱᱟᱪᱟᱨ ᱜᱮᱭᱟᱵᱚᱱ, ᱚᱱᱟ ᱛᱮᱜᱮ ᱵᱤᱨ ᱠᱚᱨᱮ, ᱰᱩᱝᱨᱤ ᱠᱚᱨᱮ ᱜᱮ ᱟᱵᱚ ᱵᱚᱱ ᱚᱲᱟᱜ ᱫᱩᱣᱟᱹᱨᱟ᱾ ᱢᱮᱱᱠᱷᱟᱱ ᱚᱱᱮ ᱡᱮ ᱢᱤᱫ ᱵᱤᱛᱟᱹ ᱞᱟᱡ ᱞᱟᱹᱜᱤᱫ, ᱟᱵᱚ ᱵᱟᱧᱪᱟᱜ ᱞᱟᱹᱜᱤᱫ ᱦᱟᱱᱟ ᱱᱚᱣᱟ ᱰᱟᱦᱟᱨ ᱵᱚᱱ ᱯᱟᱸᱡᱟᱭ ᱜᱮᱭᱟ, ᱱᱚᱣᱟ ᱞᱟᱡ ᱡᱚᱜᱟᱣ ᱞᱟᱹᱜᱤᱫ ᱥᱮ ᱟᱵᱚᱣᱟᱜ ᱚᱲᱟᱜ ᱥᱚᱝᱥᱟᱨ, ᱟᱵᱚᱨᱮᱱ ᱜᱤᱫᱽᱨᱟᱹ ᱠᱚ, ᱟᱵᱚᱨᱮᱱ ᱮᱨᱟ ᱩᱨᱟᱹ ᱠᱚ ᱵᱟᱧᱪᱟᱣ ᱠᱚ ᱞᱟᱹᱜᱤᱫ᱾ ᱢᱮᱱᱠᱷᱟᱱ ᱱᱚᱣᱟ ᱞᱟᱡ ᱦᱚᱛᱮᱡ ᱛᱮ, ᱟᱵᱚᱣᱟᱜ ᱵᱟᱧᱪᱟᱜ ᱰᱟᱦᱟᱨ ᱦᱚᱛᱮᱡ ᱛᱮ ᱚᱱᱠᱟᱱᱟᱜ ᱟᱞᱚᱵᱚᱱ ᱵᱟᱪᱷᱟᱣ ᱢᱟ ᱡᱟᱦᱟᱸ ᱟᱵᱚᱣᱟᱜ ᱜᱩᱡᱩᱜ ᱦᱩᱭᱩᱜ ᱛᱟᱵᱚᱱᱟ᱾ ᱡᱮᱢᱚᱱ ᱱᱩᱠᱩ ᱡᱟᱦᱟᱸᱭ ᱱᱩᱠᱤᱱ ᱵᱟᱨᱭᱟ ᱜᱤᱫᱽᱨᱟᱹ ᱦᱟᱨᱟ ᱞᱟᱹᱜᱤᱫ ᱟᱨ ᱱᱚᱣᱟ ᱢᱤᱫ ᱵᱤᱛᱟᱹ ᱞᱟᱡ ᱞᱟᱹᱜᱤᱫ ᱠᱚ ᱥᱮᱸᱫᱽᱨᱟ ᱞᱮᱫᱼᱟ, ᱱᱟᱞᱦᱟ ᱛᱩᱢᱟᱹᱞ ᱠᱟᱛᱮᱫ ᱡᱚᱢ ᱟᱹᱥᱩᱞ ᱞᱟᱹᱜᱤᱫ᱾ ᱢᱮᱱᱠᱷᱟᱱ ᱮᱢᱚᱱ ᱥᱮᱸᱫᱽᱨᱟ ᱥᱮᱸᱫᱽᱨᱟ ᱛᱮᱠᱚ ᱪᱟᱞᱟᱣ ᱮᱱᱟ, ᱡᱟᱦᱟᱸ ᱨᱮᱫᱚ ᱟᱠᱚᱣᱟᱜ ᱡᱤᱣᱤ ᱦᱚᱸ ᱱᱟᱥᱟᱣ ᱫᱟᱲᱮᱭᱟᱜᱼᱟ᱾ ᱢᱮᱱᱠᱷᱟᱱ ᱟᱵᱚ ᱡᱟᱦᱟᱸᱭ ᱫᱤᱥᱚᱢ ᱡᱟᱠ ᱨᱮ ᱡᱟᱦᱟᱸ ᱛᱤᱱᱟᱹᱜ ᱠᱷᱮᱨᱣᱟᱞ ᱢᱟᱹᱱᱢᱤ ᱵᱚᱱ ᱵᱟᱧᱪᱟᱜ ᱠᱟᱱ, ᱡᱟᱦᱟᱸ ᱛᱤᱱᱟᱹᱜ ᱠᱷᱟᱫᱟᱱ, ᱰᱮᱢ, ᱵᱤᱨᱤᱫ, ᱡᱟᱦᱟᱸ ᱜᱮ ᱪᱮᱱᱱᱟᱭ, ᱢᱩᱢᱵᱟᱭ, ᱢᱚᱦᱟᱨᱟᱥᱴᱨᱚ ᱵᱚᱱ ᱪᱟᱞᱟᱜ ᱠᱟᱱ, ᱢᱮᱱᱠᱷᱟᱱ ᱠᱟᱹᱴᱤᱡ ᱡᱟᱸᱪ ᱯᱟᱲᱛᱟᱞ ᱠᱟᱛᱮ ᱵᱚᱱ ᱪᱟᱞᱟᱜ ᱢᱟ, ᱵᱟᱠᱷᱟᱱ ᱢᱤᱫ ᱵᱤᱛᱟᱹ ᱞᱟᱡ ᱞᱟᱹᱜᱤᱫ ᱡᱟᱦᱟᱸ ᱵᱟᱧᱪᱟᱜ ᱢᱮᱱᱟᱜᱼᱟ, ᱚᱱᱟ ᱟᱢᱟᱜ ᱡᱤᱣᱤ ᱦᱚᱸᱭ ᱱᱟᱥᱟᱣ ᱫᱟᱲᱮᱭᱟᱜᱼᱟ, ᱥᱟᱱᱟᱢ ᱫᱤᱥᱚᱢ ᱦᱚᱲ᱾ ᱛᱚ ᱡᱟᱭᱦᱳᱠ, ᱥᱟᱶᱛᱟ ᱟᱵᱮᱱᱟᱜ ᱡᱟᱹᱥᱛᱤ ᱵᱟᱭ ᱢᱮᱱᱮᱜᱼᱟ, ᱚᱱᱛᱚᱨ ᱡᱤᱣᱤ ᱨᱟᱯᱟᱜᱚᱜ ᱠᱟᱱᱟ ᱱᱚᱝᱠᱟᱱᱟᱜ ᱠᱟᱛᱷᱟ ᱩᱭᱦᱟᱹᱨ ᱞᱮᱠᱷᱟᱱ᱾ ᱛᱚ ᱟᱹᱰᱤ ᱥᱚᱢᱚᱥᱥᱟ ᱠᱮ ᱥᱟᱛ ᱟᱞᱮ ᱦᱮᱡ ᱮᱱᱟ, ᱪᱮᱥᱴᱟ ᱞᱮᱫᱼᱟ ᱠᱚ ᱩᱱᱠᱩ ᱦᱚᱸ, ᱪᱮᱞᱮᱧᱡᱽ ᱞᱮᱫᱼᱟ ᱠᱚ, ᱱᱩᱭ ᱦᱚᱸᱠᱚ ᱢᱮᱛᱟᱭ ᱛᱟᱦᱮᱸ ᱠᱟᱱᱟ, ᱵᱷᱤᱛᱤᱨ ᱠᱟᱛᱷᱟ ᱱᱚᱣᱟ ᱢᱮᱱᱟᱜᱼᱟ ᱡᱮ ᱚᱠᱟ ᱞᱮᱠᱟ ᱞᱮᱠᱚ ᱤᱫᱤ ᱫᱟᱲᱮᱭᱟᱠᱚᱣᱟ ᱟᱯᱮ ᱫᱤᱥᱚᱢ ᱨᱮᱱ ᱦᱚᱲ, ᱱᱚᱰᱮ ᱦᱚᱸ ᱵᱟᱠᱚ ᱠᱚᱢᱟ᱾ ᱢᱟᱱᱮ ᱱᱚᱣᱟ ᱵᱟᱲᱟᱭᱚᱜ ᱠᱟᱱᱟ ᱯᱩᱨᱟᱹ ᱯᱞᱮᱱᱤᱝ ᱠᱮ ᱥᱟᱛ ᱱᱩᱭ ᱡᱟᱛᱮ ᱵᱟᱭ ᱩᱰᱩᱠ ᱫᱟᱲᱮᱭᱟᱜ, ᱱᱚᱣᱟ ᱨᱮᱱᱟᱜ ᱯᱩᱨᱟᱹ ᱜᱚᱵᱷᱤᱨ ᱜᱚᱲᱚ ᱛᱟᱦᱮᱸ ᱠᱟᱱᱟ᱾ ᱟᱠᱚᱣᱟᱜ ᱚᱸᱰᱮ ᱪᱮᱱ ᱛᱟᱦᱮᱸ ᱠᱟᱱᱟ, ᱛᱚᱲᱮ ᱥᱩᱛᱟᱹᱢ ᱛᱟᱦᱮᱸ ᱠᱟᱱᱟ, ᱢᱮᱱᱠᱷᱟᱱ ᱚᱱᱟ ᱨᱟᱯᱟᱜ ᱨᱚᱸᱜᱚ ᱠᱟᱛᱮᱫ, ᱪᱷᱤᱝ ᱪᱷᱟᱹᱛᱩᱨ ᱠᱟᱛᱮᱫ ᱚᱸᱰᱮ ᱟᱜᱼᱥᱟᱨ ᱞᱮᱠᱟᱞᱮ ᱛᱩᱧ ᱵᱚᱞᱚᱭᱮᱱᱟ ᱟᱨ ᱯᱷᱮᱰ ᱠᱟᱛᱮ ᱞᱮ ᱩᱰᱩᱠ ᱮᱱᱟ, ᱟᱵᱚ ᱱᱚᱣᱟ ᱡᱟᱱᱟᱢ ᱫᱤᱥᱚᱢ ᱨᱮ ᱵᱤᱨ ᱮᱱᱟ᱾ ᱛᱚ ᱱᱚᱣᱟ ᱢᱮᱱ ᱠᱟᱛᱮ ᱥᱟᱱᱟᱢ ᱫᱤᱥᱚᱢ ᱦᱚᱲ ᱟᱨ ᱟᱵᱚᱨᱮᱱ ᱵᱚᱸᱜᱟ ᱵᱩᱨᱩ ᱠᱚᱴᱷᱮᱱ ᱜᱚᱰ ᱪᱟᱞ ᱠᱟᱛᱮ ᱤᱧᱟᱹᱜ ᱠᱷᱟᱴᱚ ᱢᱟᱪᱷᱟ ᱱᱚᱣᱟ ᱠᱟᱛᱷᱟ ᱱᱚᱰᱮ ᱜᱮᱧ ᱢᱩᱪᱟᱹᱫ ᱠᱮᱜᱼᱟ᱾ ᱦᱳᱭ ᱢᱟ ᱥᱟᱱᱟᱢ ᱠᱚ ᱡᱚᱦᱟᱨ᱾ ᱟᱸᱡᱚᱢᱤᱭᱟᱹ ᱠᱚ, ᱟᱸᱡᱚᱢ ᱠᱮᱫ ᱛᱟᱵᱚᱱᱟᱯᱮ ᱢᱟᱱᱚᱛᱟᱱ ᱥᱟᱶᱛᱟ ᱮᱵᱷᱮᱱ ᱨᱤᱱᱤᱡ ᱳᱱᱟᱨ ᱨᱟᱢᱞᱟᱞ ᱢᱟᱱᱰᱤ ᱜᱚᱢᱠᱮᱭᱟᱜ ᱠᱟᱛᱷᱟ, ᱩᱱᱤᱭᱟᱜ ᱡᱤᱣᱤ ᱨᱮᱱᱟᱜ ᱠᱟᱛᱷᱟ, ᱢᱚᱱᱮ ᱨᱮᱱᱟᱜ ᱠᱟᱛᱷᱟ, ᱫᱟᱲᱮ ᱨᱮᱱᱟᱜ ᱠᱟᱛᱷᱟ᱾ ᱱᱤᱛ ᱚᱠᱛᱚ ᱡᱩᱜᱽ ᱨᱮ ᱡᱟᱦᱟᱸ ᱫᱚ ᱴᱮᱠᱱᱳᱞᱚᱡᱤ ᱛᱮ ᱩᱱᱟᱹᱜ ᱢᱟᱹᱱᱢᱤ ᱠᱚ ᱥᱚᱨᱮᱥ ᱪᱟᱞᱟᱣ ᱟᱠᱟᱱᱟ, ᱚᱱᱟ ᱴᱮᱠᱱᱳᱞᱚᱡᱤ ᱨᱮᱱᱟᱜ ᱮᱴᱮᱫ, ᱚᱱᱟ ᱨᱟᱹᱯᱩᱫ ᱠᱟᱛᱮ ᱢᱤᱥᱨᱟᱭ ᱫᱟᱨᱟᱢ ᱟᱹᱜᱩ ᱠᱮᱫᱮᱭᱟ, ᱫᱚᱜ ᱟᱹᱜᱩ ᱠᱮᱫᱮᱭᱟᱭ᱾ ᱩᱭᱦᱟᱹᱨ ᱜᱟᱱᱚᱜ ᱠᱟᱱᱟ ᱯᱟᱞᱮ ᱟᱵᱚᱱᱟᱜ ᱡᱟᱦᱟᱸ ᱠᱚ ᱞᱟᱹᱲᱦᱟᱹᱭ ᱞᱟᱜᱼᱟ ᱥᱤᱫᱩ ᱠᱟᱹᱱᱦᱩ ᱪᱟᱸᱫᱽ ᱵᱷᱳᱭᱨᱳᱵᱟᱜ ᱠᱟᱛᱷᱟ, ᱛᱮᱦᱮᱧ ᱠᱤ ᱛᱟᱦᱚᱞᱮ ᱡᱮᱣᱮᱫ ᱨᱮ ᱱᱩᱠᱩ ᱜᱮᱵᱚᱱ ᱧᱮᱞ ᱧᱟᱢᱮᱫ ᱠᱚᱣᱟ? ᱱᱩᱠᱩᱣᱟᱜ ᱩᱢᱩᱞ ᱜᱮ? ᱟᱹᱰᱤ ᱨᱚᱠᱚᱢ ᱠᱩᱠᱞᱤ ᱦᱤᱡᱩᱜ ᱠᱟᱱᱟ᱾ ᱱᱩᱠᱩ ᱠᱤ ᱛᱟᱦᱚᱞᱮ ᱦᱩᱞᱜᱟᱹᱨᱤᱭᱟᱹ ᱨᱩᱯ ᱫᱚ ᱱᱚᱝᱠᱟ ᱜᱮ ᱦᱩᱭ ᱫᱟᱲᱮᱭᱟᱜᱼᱟ? ᱱᱚᱝᱠᱟ ᱜᱮ ᱟᱠᱚᱣᱟᱜ ᱡᱤᱣᱤ ᱠᱚ ᱟᱞᱟᱭ ᱫᱟᱲᱮᱭᱟᱜᱼᱟ? ᱢᱤᱫᱴᱟᱝ ᱢᱤᱥᱨᱟ ᱠᱚ ᱵᱟᱧᱪᱟᱣ ᱟᱹᱜᱩ ᱫᱟᱲᱮ ᱠᱟᱣᱫᱮᱭᱟ, ᱱᱚᱣᱟ ᱠᱷᱚᱱᱟᱜ ᱜᱚᱨᱚᱵᱽ ᱨᱮᱱᱟᱜ ᱪᱮᱫ ᱢᱮᱱᱟᱜᱼᱟ? ᱪᱟᱞᱟᱣ ᱪᱟᱞᱟᱣ ᱛᱤᱧ ᱞᱟᱹᱭᱟ ᱧᱮᱧᱮᱞᱤᱭᱟᱹ ᱠᱚ, ᱟᱵᱚᱱᱟᱜ ᱫᱤᱥᱚᱢ ᱫᱩᱱᱤᱭᱟᱹ ᱨᱮ ᱟᱹᱰᱤ ᱟᱭᱢᱟ ᱞᱮᱠᱟᱱ ᱥᱩᱥᱟᱹᱨᱤᱭᱟᱹ ᱢᱮᱱᱟᱜ ᱠᱚᱣᱟ, ᱟᱹᱰᱤ ᱟᱭᱢᱟ ᱞᱮᱠᱟᱱ᱾ ᱢᱮᱱᱠᱷᱟᱱ ᱛᱮᱦᱮᱧ ᱡᱟᱦᱟᱸᱭ ᱠᱚᱠᱚ ᱞᱟᱦᱟ ᱦᱮᱡ ᱟᱠᱟᱱᱟ ᱱᱚᱣᱟ ᱞᱟᱹᱜᱤᱫ ᱛᱮ, ᱱᱚᱣᱟ ᱫᱚ ᱴᱤᱵᱷᱤ ᱫᱤᱥᱚᱢ ᱯᱟᱦᱴᱟ ᱥᱮᱫ ᱠᱷᱚᱱ ᱦᱚᱸ ᱩᱱᱠᱩ ᱠᱚᱴᱷᱮᱱ ᱫᱚ ᱟᱹᱰᱤ ᱛᱮᱫ ᱨᱤᱱᱤ ᱛᱟᱦᱮᱱ ᱠᱟᱱᱟᱭ᱾ ᱪᱮᱫᱟᱜ ᱵᱟᱝᱢᱟ ᱢᱤᱫ ᱛᱮᱞᱮ ᱠᱟᱹᱢᱤ ᱠᱟᱱᱟ, ᱥᱟᱱᱟᱢ ᱠᱚ ᱥᱟᱶᱛᱟ ᱨᱮᱱᱟᱜ ᱠᱟᱛᱷᱟ ᱠᱚ, ᱥᱩᱠ ᱟᱨ ᱫᱩᱠ ᱠᱚ ᱫᱤᱥᱚᱢ ᱫᱩᱱᱤᱭᱟᱹ ᱦᱚᱲ ᱴᱷᱮᱱ ᱥᱟᱢᱟᱝ ᱞᱟᱹᱜᱤᱫ ᱟᱨ ᱩᱱᱠᱩ ᱴᱷᱮᱱ ᱜᱚᱲᱚ ᱧᱟᱢ ᱠᱟᱛᱮ ᱚᱱᱟ ᱥᱚᱞᱦᱮ ᱠᱟᱜ ᱞᱟᱹᱜᱤᱫ᱾ ᱟᱞᱮ ᱡᱟᱦᱟᱸ ᱢᱤᱰᱤᱭᱟ ᱞᱮᱠᱟᱛᱮᱞᱮ ᱠᱟᱹᱢᱤ ᱠᱟᱱᱟ, ᱟᱞᱮ ᱫᱚ ᱛᱤᱥ ᱦᱚᱸ ᱵᱟᱞᱮ ᱠᱷᱚᱡᱚᱜᱼᱟ ᱟᱵᱚᱨᱮᱱ ᱥᱟᱱᱛᱟᱲ ᱢᱟᱹᱱᱢᱤ ᱠᱚ, ᱟᱵᱚᱨᱮᱱ ᱵᱷᱟᱹᱭ ᱢᱤᱥᱨᱟ ᱠᱚ ᱟᱠᱚ ᱠᱚ ᱛᱟᱨᱟᱞ ᱵᱟᱥᱟᱞᱚᱜ ᱢᱟ, ᱟᱠᱚ ᱛᱟᱞᱟᱨᱮ ᱵᱷᱮᱯᱮᱜᱮᱫ ᱵᱮᱱᱟᱜ ᱢᱟ, ᱟᱵᱚ ᱛᱟᱞᱟᱨᱮ ᱡᱩᱢᱤᱫ ᱨᱟᱹᱯᱩᱫᱚᱜ ᱢᱟ, ᱱᱚᱝᱠᱟ ᱫᱚ ᱵᱟᱝᱟ᱾ ᱱᱚᱣᱟ ᱨᱮᱱᱟᱜ ᱢᱤᱫᱴᱟᱝ ᱡᱚᱞᱚᱱᱛᱚ ᱮᱠᱡᱟᱢᱯᱮᱞ ᱫᱚ ᱱᱚᱣᱟ ᱠᱟᱱᱟ᱾ ᱟᱨ ᱢᱤᱫᱴᱟᱝ ᱠᱟᱛᱷᱟᱧ ᱞᱟᱹᱭ ᱛᱚᱨᱟᱭᱟ ᱡᱮ ᱱᱚᱜᱼᱚᱭ ᱡᱮ ᱡᱟᱦᱟᱸᱭ ᱠᱚ ᱢᱤᱫ ᱵᱤᱛᱟᱹ ᱞᱟᱡ ᱞᱟᱹᱜᱤᱫ ᱟᱨ ᱥᱩᱛᱩᱜ ᱥᱩᱢᱩᱝ ᱡᱤᱣᱤ ᱞᱟᱹᱜᱤᱫ ᱱᱟᱣᱟ ᱡᱤᱭᱚᱱ ᱥᱮ ᱱᱟᱯᱟᱭ ᱡᱤᱭᱚᱱ ᱠᱷᱟᱸᱰᱟᱣ ᱞᱟᱹᱜᱤᱫ ᱪᱟᱞᱟᱜ ᱠᱟᱱᱟ ᱯᱮ ᱦᱟᱹᱱᱤ ᱱᱟᱹᱭᱟᱜ ᱠᱟᱛᱷᱟ ᱛᱮ, ᱢᱮᱱᱠᱷᱟᱱ ᱠᱟᱹᱴᱤᱡ ᱪᱟᱞᱟᱝ ᱫᱚ ᱩᱭᱦᱟᱹᱨᱚᱜ ᱯᱮ᱾ ᱪᱮᱫᱟᱜ ᱵᱟᱝᱢᱟ ᱚᱠᱟ ᱦᱤᱞᱳᱜ ᱚᱲᱟᱜ ᱰᱷᱤᱝᱠᱤ ᱛᱟᱭᱟᱱᱚᱜᱼᱟᱭ, ᱤᱱᱟᱹ ᱦᱤᱞᱳᱜ ᱫᱚ ᱚᱠᱚᱭ ᱦᱚᱸ ᱵᱟᱠᱚ ᱵᱟᱧᱪᱟᱣ ᱫᱟᱲᱮᱭᱟᱢᱟ᱾ ᱯᱟᱞᱮ ᱫᱩᱞᱤ ᱢᱟᱹᱭᱟᱜ ᱡᱤᱵᱚᱱ ᱨᱮᱦᱚᱸ ᱚᱲᱟᱜ ᱰᱷᱤᱝᱠᱤ, ᱢᱮᱱᱫᱚ ᱟᱡ ᱜᱟᱛᱮ ᱠᱩᱲᱤ ᱜᱮ ᱱᱚᱰᱮ ᱛᱟᱭᱟᱱ ᱨᱮᱱᱟᱜ ᱨᱩᱯᱮ ᱫᱚᱦᱚ ᱟᱠᱟᱫᱼᱟ᱾ ᱟᱨ ᱚᱱᱟ ᱫᱚ ᱛᱟᱭᱚᱢ ᱫᱟᱨᱟᱢ ᱛᱮᱵᱚᱱ ᱟᱸᱡᱚᱢᱟ, ᱵᱤᱪᱟᱹᱨ ᱵᱤᱥᱞᱮᱥᱚᱱ ᱟᱵᱚᱱ᱾ ᱴᱤᱵᱷᱤ ᱫᱤᱥᱚᱢ ᱦᱚᱸ ᱱᱚᱣᱟ ᱨᱮᱱᱟᱜ ᱮ ᱵᱤᱪᱟᱹᱨ ᱵᱤᱥᱞᱮᱥᱚᱱᱟ, ᱪᱮᱫ ᱨᱮ ᱪᱮᱫ ᱪᱤᱠᱟᱹᱜ ᱠᱟᱱᱟ, ᱪᱮᱫ ᱠᱷᱟᱹᱛᱤᱨ ᱛᱮ ᱥᱮᱫᱟᱭ ᱡᱩᱜᱽ ᱢᱟᱵᱚᱱ ᱛᱟᱦᱮᱸ ᱠᱟᱱᱟ ᱟᱵᱚᱱᱟᱜ ᱡᱟᱱᱟᱢ ᱫᱤᱥᱚᱢ ᱨᱮ, ᱱᱚᱰᱮ ᱱᱚᱣᱟ ᱢᱤᱫ ᱵᱤᱛᱟᱹ ᱞᱟᱡ ᱢᱟᱵᱚ ᱟᱹᱰᱤ ᱪᱮᱦᱨᱟ ᱵᱚᱱ ᱟᱹᱥᱩᱞ ᱞᱟᱜᱼᱟ, ᱟᱹᱰᱤ ᱪᱮᱦᱨᱟ ᱚᱲᱟᱜ ᱫᱩᱣᱟᱹᱨ ᱠᱟᱛᱮ ᱤᱞᱚᱱ ᱜᱚᱞᱚᱱ ᱵᱚᱱ ᱵᱟᱠᱷᱳᱞ ᱞᱟᱜᱼᱟ, ᱛᱟᱦᱮᱸ ᱞᱮᱱᱟ ᱵᱚᱱ, ᱡᱩᱢᱤᱫ ᱨᱮᱵᱚᱱ ᱛᱟᱦᱮᱸ ᱞᱮᱱᱟ, ᱫᱚᱝ ᱥᱟᱞᱮ, ᱵᱟᱦᱟ ᱥᱟᱞᱮ, ᱞᱟᱜᱽᱲᱮ ᱨᱟᱯᱟ ᱨᱮ, ᱥᱟᱱᱟᱢ ᱨᱮ ᱨᱩᱥᱤᱠᱟ ᱞᱮᱠᱟ ᱵᱚᱱ ᱨᱟᱹᱥᱠᱟᱹ ᱨᱟᱹᱥᱠᱤ ᱵᱚᱱ ᱵᱩᱡᱷᱟᱹᱣ ᱞᱟᱜᱼᱟ ᱢᱟᱹᱫᱟᱹᱲᱤᱭᱟᱹ ᱨᱩᱥᱤᱠᱟ ᱠᱚ ᱟᱛᱮ᱾ ᱢᱮᱱᱠᱷᱟᱱ ᱱᱤᱛᱚᱜ ᱡᱩᱜᱽ ᱵᱚᱫᱚᱞᱮᱱᱟ᱾ ᱚᱠᱚᱭ ᱪᱮᱱᱱᱟᱭ ᱪᱟᱞᱟᱜ ᱠᱟᱱᱟ, ᱚᱠᱚᱭ ᱢᱟᱫᱽᱨᱟᱡᱽ ᱮ ᱪᱟᱞᱟᱜ ᱠᱟᱱᱟ, ᱚᱠᱚᱭ ᱫᱤᱞᱞᱤ ᱪᱟᱞᱟᱜ ᱠᱟᱱᱟᱭ, ᱢᱚᱱ ᱠᱩᱥᱤ ᱯᱮ ᱯᱟᱹᱣᱲᱤ ᱯᱮ ᱛᱟᱲᱟᱢᱮᱜᱼᱟ᱾ ᱢᱮᱱᱠᱷᱟᱱ ᱱᱚᱣᱟ ᱨᱮᱱᱟᱜ ᱯᱷᱚᱞᱚᱱ ᱫᱚ ᱱᱟᱯᱟᱭ ᱫᱚ ᱵᱟᱝ ᱦᱤᱡᱩᱜ ᱠᱟᱱᱟ᱾ ᱟᱨᱦᱚᱸ ᱟᱹᱰᱤ ᱟᱭᱢᱟ ᱠᱷᱚᱵᱚᱨ ᱢᱮᱱᱟᱜᱼᱟ ᱟᱞᱮ ᱠᱚᱴᱷᱮᱱ, ᱢᱮᱱᱠᱷᱟᱱ ᱚᱱᱟ ᱠᱚ ᱪᱮᱛᱟᱱ ᱨᱮᱦᱚᱸ ᱠᱟᱹᱢᱤ ᱪᱟᱞᱟᱜ ᱠᱟᱱᱟ, ᱩᱱᱠᱩ ᱠᱚᱴᱷᱮᱱ ᱦᱚᱸ ᱵᱟᱪᱚᱠ ᱛᱟᱦᱮᱱ ᱠᱟᱱᱟ᱾ ᱪᱟᱞᱟᱣ ᱪᱟᱞᱟᱣ ᱛᱮ ᱱᱚᱣᱟ ᱜᱤᱧ ᱞᱟᱹᱭᱟ, ᱵᱟᱦᱟ ᱜᱟᱲ, ᱱᱚᱣᱟ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱡᱟᱦᱟᱸᱭ ᱱᱟᱭᱠᱮ ᱵᱟᱵᱟ ᱥᱟᱶᱛᱮ ᱢᱟᱹᱡᱷᱤ ᱠᱚ, ᱱᱚᱣᱟ ᱨᱮᱱ ᱢᱟᱹᱡᱷᱤ ᱨᱮᱱ ᱡᱟᱦᱟᱸᱭ ᱠᱚ ᱥᱟᱯᱟᱵ ᱛᱤ ᱠᱚ, ᱥᱟᱶᱛᱮ ᱱᱩᱠᱩ ᱨᱮᱱ ᱟᱭᱳ ᱛᱮᱠᱚ, ᱢᱤᱥᱨᱟ ᱛᱮᱠᱚ, ᱢᱤᱫ ᱯᱟᱦ ᱟᱨᱦᱚᱸ ᱤᱧ ᱯᱟᱦᱴᱟ ᱥᱮᱫ ᱠᱷᱚᱱ ᱯᱟᱨᱥᱚᱱᱟᱞᱤ ᱥᱟᱱᱟᱢ ᱠᱚ ᱡᱚᱦᱟᱨᱤᱧ ᱪᱟᱞ ᱟᱠᱚ ᱠᱟᱱᱟ᱾ ᱪᱮᱫᱟᱜ ᱵᱟᱝᱢᱟ ᱦᱚᱞᱟ ᱠᱷᱚᱱᱟᱜ ᱱᱩᱠᱩ ᱦᱚᱸ ᱠᱚᱭᱚᱜ ᱫᱟᱨᱟᱢ ᱨᱮᱠᱚ ᱛᱟᱦᱮᱸ ᱠᱟᱱᱟ, ᱤᱧ ᱦᱚᱸ ᱠᱚᱭᱚᱜ ᱫᱟᱨᱟᱢ ᱨᱮᱧ ᱛᱟᱦᱮᱸ ᱠᱟᱱᱟ᱾ ᱱᱩᱠᱩᱣᱟᱜ ᱡᱚᱢ ᱧᱩ, ᱱᱩᱠᱩᱣᱟᱜ ᱛᱟᱦᱮᱸ ᱨᱮᱱᱟᱜ, ᱱᱩᱠᱩᱣᱟᱜ ᱥᱟᱱᱟᱢ ᱜᱚᱲᱚ ᱞᱮᱠᱟᱱᱟᱜ ᱩᱴᱤ ᱩᱴᱤ ᱠᱷᱚᱵᱚᱨ ᱠᱚ ᱫᱚᱦᱚ ᱟᱠᱟᱫᱼᱟ᱾ ᱱᱚᱝᱠᱟ ᱜᱮ ᱡᱩᱫᱤ ᱟᱨᱦᱚᱸ ᱟᱵᱚ ᱥᱟᱱᱟᱢ ᱫᱤᱥᱚᱢ ᱨᱮᱱ ᱢᱟᱹᱡᱷᱤ ᱵᱟᱵᱟ ᱠᱚ, ᱱᱚᱝᱠᱟ ᱜᱮ ᱟᱵᱚ ᱥᱟᱱᱟᱢ ᱫᱤᱥᱚᱢ ᱨᱮᱱ ᱱᱟᱭᱠᱮ ᱠᱚ, ᱟᱵᱚᱨᱮᱱ ᱱᱚᱝᱠᱟᱱ ᱡᱩᱣᱟᱹᱱ ᱠᱚ ᱞᱟᱹᱜᱤᱫ, ᱟᱵᱚ ᱪᱮᱛᱟᱱ ᱨᱮ ᱡᱟᱦᱟᱸ ᱱᱟᱦᱟᱪᱟᱨ ᱪᱟᱞᱟᱜ ᱠᱟᱱᱟ, ᱱᱚᱣᱟ ᱠᱚ ᱞᱟᱹᱜᱤᱫ ᱵᱚᱱ ᱠᱟᱹᱢᱤ ᱫᱟᱨᱟᱢᱟ ᱥᱮᱵᱚᱱ ᱫᱳᱜ ᱫᱟᱨᱟᱢ ᱨᱮᱱᱟᱜ ᱵᱚᱱ ᱩᱭᱦᱟᱹᱨ ᱪᱤᱱᱛᱟᱹᱭᱟ, ᱛᱟᱦᱚᱞᱮ ᱱᱤᱥᱪᱳᱭ ᱟᱨᱦᱚᱸ ᱵᱚᱱ ᱡᱩᱢᱤᱫᱚᱜᱼᱟ᱾ ᱪᱟᱞᱟᱣ ᱪᱟᱞᱟᱣᱛᱮ ᱢᱤᱫᱴᱟᱝ ᱜᱮ ᱠᱟᱛᱷᱟᱧ ᱞᱟᱹᱭ ᱛᱚᱨᱟᱭᱟ, ᱡᱟᱦᱟᱸ ᱫᱚ ᱵᱟᱨ ᱵᱟᱨ ᱟᱸᱡᱚᱢᱚᱜᱼᱟ, ᱥᱤᱞᱤ ᱥᱩᱛᱟᱹᱢ ᱛᱮ ᱛᱚᱯᱚᱞᱚᱜᱼᱟ ᱵᱚᱫᱮ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱩᱲᱤᱥᱥᱟ ᱦᱚᱲ, ᱡᱩᱢᱤᱫᱚᱜᱼᱟ ᱵᱚ ᱫᱮ ᱥᱟᱱᱟᱢ ᱥᱟᱱᱛᱟᱲ, ᱡᱩᱢᱤᱫᱚᱜᱼᱟ ᱵᱚ ᱫᱮ ᱠᱷᱮᱨᱣᱟᱞ, ᱢᱤᱫ ᱛᱮᱵᱚᱱ ᱛᱟᱦᱮᱱᱟ, ᱢᱤᱫ ᱵᱤᱛᱟᱹ ᱞᱟᱡ ᱞᱟᱹᱜᱤᱫ, ᱥᱩᱛᱩᱜ ᱥᱩᱢᱩᱝ ᱡᱤᱣᱤ ᱞᱟᱹᱜᱤᱫ ᱱᱚᱝᱠᱟᱱ ᱯᱟᱹᱣᱲᱤ ᱟᱞᱚᱵᱚᱱ ᱯᱟᱹᱣᱲᱤ ᱢᱟ, ᱡᱟᱦᱟᱸ ᱫᱚ ᱡᱤᱣᱤ ᱜᱮ ᱫᱟᱲᱮᱜᱼᱟ, ᱡᱤᱣᱤ ᱜᱮ ᱪᱟᱞᱟᱜᱼᱟ, ᱡᱤᱣᱤ ᱜᱮ ᱱᱟᱥᱟᱜᱼᱟ᱾ ᱱᱚᱣᱟ ᱵᱚᱥᱢᱚᱛᱟ ᱨᱮ ᱮᱦᱮᱞ ᱫᱚ ᱠᱟᱹᱡ ᱵᱟᱧᱪᱟᱣ ᱟᱫᱷᱟ ᱫᱤᱱ ᱨᱮ ᱢᱩᱪᱟᱹᱫᱚᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱨ ᱦᱮᱸ, ᱪᱟᱞᱟᱣ ᱪᱟᱞᱟᱣ ᱛᱮ ᱡᱩᱫᱤ ᱡᱟᱦᱟᱸᱭ ᱱᱚᱣᱟ ᱵᱷᱤᱰᱤᱭᱳ ᱱᱟᱯᱟᱭ ᱯᱮ ᱵᱩᱡᱷᱟᱹᱣ ᱞᱟᱜᱼᱟ, ᱠᱩᱥᱤ ᱯᱮ ᱵᱩᱡᱷᱟᱹᱣ ᱞᱟᱜᱼᱟ, ᱟᱥᱚᱠᱟᱭᱛᱮ ᱥᱮᱭᱟᱨ ᱯᱮ, ᱫᱤᱥᱚᱢ ᱦᱚᱲ ᱴᱷᱮᱱ ᱱᱚᱣᱟ ᱜᱮ ᱵᱟᱨᱛᱟ ᱮᱢ ᱯᱮ᱾ ᱫᱤᱥᱚᱢ ᱫᱩᱱᱤᱭᱟᱹ ᱨᱮ ᱦᱟᱱᱛᱮ ᱱᱟᱛᱮ ᱱᱟᱱᱟ ᱦᱩᱱᱟᱹᱨ ᱯᱟᱹᱥᱤ ᱮᱰᱟᱣ ᱟᱠᱟᱱᱟ, ᱧᱮᱞ ᱠᱟᱛᱮ ᱡᱟᱸᱜᱟ ᱜᱤᱰᱤ ᱯᱮ, ᱵᱟᱠᱷᱟᱱ ᱫᱚ ᱫᱩᱞᱤ ᱢᱟᱹᱭ ᱞᱮᱠᱟ ᱦᱟᱞᱮ ᱰᱟᱞᱮ ᱟᱯᱮ᱾ ᱚᱠᱚᱭ ᱚᱣᱟᱨ ᱯᱮᱭᱟ ᱥᱟᱱᱟᱢ ᱠᱚ, ᱚᱠᱚᱭ ᱛᱤᱨᱮ ᱧᱟᱢ ᱵᱟᱭ ᱠᱷᱚᱵᱚᱨ, ᱚᱱᱟ ᱫᱚ ᱚᱦᱚ ᱵᱚᱱ ᱞᱟᱹᱭ ᱠᱮᱭᱟ᱾ ᱢᱮᱱᱠᱷᱟᱱ ᱥᱟᱱᱟᱢ ᱠᱚ ᱡᱚᱦᱟᱨ᱾ ᱢᱟ, ᱡᱚᱦᱟᱨ᱾ ᱢᱮᱱᱠᱷᱟᱱ ᱟᱨᱦᱚᱸ ᱢᱤᱫᱴᱟᱝ ᱠᱟᱛᱷᱟ ᱞᱟᱹᱭ ᱛᱚᱨᱟ ᱥᱟᱱᱟᱧ ᱠᱟᱱᱟ ᱧᱮᱧᱮᱞᱤᱭᱟᱹ ᱠᱚ, ᱵᱟᱨᱭᱟ ᱱᱩᱠᱤᱱ ᱱᱟᱵᱟᱞᱚᱠ ᱵᱟᱹᱵᱩ ᱟᱨ ᱢᱟᱹᱭ ᱢᱮᱱᱟᱜ ᱠᱤᱱᱟ᱾ ᱟᱹᱰᱤ ᱦᱚᱲᱜᱮ ᱥᱟᱶᱛᱟ ᱮᱵᱷᱮᱱ ᱥᱟᱶ ᱤᱧ ᱛᱷᱩᱛᱤ ᱠᱟᱫᱟ, ᱟᱹᱰᱤ ᱨᱚᱠᱚᱢᱟᱜ ᱡᱩᱠᱛᱤ ᱯᱮ ᱮᱢ ᱟᱠᱟᱫ ᱛᱟᱵᱚᱱᱟ᱾ ᱚᱱᱟ ᱟᱯᱮ ᱥᱟᱱᱟᱢ ᱠᱚᱣᱟᱜ ᱡᱩᱠᱛᱤ ᱜᱮ ᱟᱞᱮ ᱟᱹᱰᱤ ᱨᱟᱹᱥᱠᱟᱹ ᱥᱟᱞᱟᱜ ᱞᱮ ᱟᱛᱟᱝ ᱫᱟᱨᱟᱢ ᱮᱫᱟ᱾ ᱛᱚᱵᱮ ᱛᱟᱭᱚᱢ ᱫᱟᱨᱟᱢ ᱨᱮ ᱟᱯᱮ ᱦᱚᱸ ᱠᱷᱚᱵᱚᱨ ᱫᱚᱦᱚᱭ ᱛᱟᱵᱚᱱ ᱯᱮ᱾ ᱵᱮᱥᱤᱠᱮᱞᱤ ᱥᱟᱶᱛᱟ ᱮᱵᱷᱮᱱ ᱨᱮᱜᱮ ᱤᱧ ᱫᱚ ᱮᱢ ᱠᱟᱜ ᱠᱟᱱᱟ, ᱠᱟᱨᱚᱱ ᱱᱩᱭ ᱜᱮ ᱟᱹᱰᱤ ᱵᱟᱹᱲᱛᱤ ᱦᱟᱱᱛᱮ ᱱᱟᱛᱮ ᱥᱟᱸᱜᱷᱟᱨ ᱫᱟᱲᱮᱭᱟᱛᱟᱵᱚᱱ ᱠᱟᱱᱟᱭ᱾ ᱠᱟᱱᱛᱚ ᱦᱮᱢᱵᱨᱚᱢ ᱛᱤᱠᱤᱱ ᱢᱮᱱᱟᱜ ᱠᱤᱱᱟ, ᱚᱥᱤᱱᱤ ᱥᱚᱨᱮᱱ, ᱚᱥᱤᱱᱤ ᱢᱩᱨᱢᱩ ᱜᱚᱢᱠᱮ ᱦᱚᱸ ᱢᱮᱱᱟᱭᱟ, ᱥᱟᱶᱛᱮ ᱱᱩᱠᱩ ᱢᱟ ᱢᱮᱱᱟᱜ ᱠᱚᱜᱮ᱾ ᱱᱩᱠᱩᱣᱟᱜ ᱡᱤᱭᱚᱱ ᱥᱮ ᱱᱩᱠᱤᱱᱟᱜ ᱡᱤᱭᱚᱱ ᱪᱮᱫ ᱞᱮᱠᱟᱛᱮ ᱠᱷᱟᱸᱰᱟᱜᱼᱟ, ᱠᱟᱹᱴᱤᱡ ᱵᱚᱱ ᱢᱮᱫ ᱞᱩᱛᱩᱨᱟᱜ ᱢᱟ, ᱠᱟᱹᱴᱤᱡ ᱩᱭᱦᱟᱹᱨ ᱫᱚᱦᱚᱭ ᱛᱟᱵᱚᱱ ᱯᱮ᱾ ᱟᱥᱚᱠᱟᱭᱛᱮ ᱠᱚᱢᱮᱱᱴ ᱛᱟᱵᱚᱱ ᱯᱮ, ᱪᱟᱦᱮ ᱥᱟᱶᱛᱟ ᱮᱵᱷᱮᱱ ᱨᱮ, ᱪᱟᱦᱮ ᱴᱤᱵᱷᱤ ᱫᱤᱥᱚᱢ ᱨᱮᱱᱟᱜ ᱠᱚᱢᱮᱱᱴᱥ ᱵᱚᱠᱥ ᱨᱮ ᱞᱟᱹᱭ ᱛᱟᱵᱚᱱ ᱯᱮ, ᱪᱮᱫ ᱵᱚᱱ ᱪᱤᱠᱟᱹᱭᱟ, ᱚᱠᱟ ᱥᱮᱫ ᱵᱚᱱ ᱰᱟᱨᱦᱟᱣ ᱠᱚᱣᱟ ᱱᱩᱠᱩ? ᱱᱩᱠᱩ ᱠᱚ ᱪᱟᱞᱟᱜᱼᱟ ᱟᱠᱚ ᱚᱲᱟᱜ, ᱚᱸᱰᱮᱱᱟᱜ ᱯᱚᱨᱤᱵᱮᱥ ᱪᱮᱫ ᱞᱮᱠᱟ, ᱚᱱᱟ ᱦᱚᱸ ᱛᱟᱭᱚᱢ ᱫᱟᱨᱟᱢ ᱛᱮᱵᱚᱱ ᱧᱮᱞ ᱧᱟᱢᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱟᱨ ᱠᱚᱭᱚᱜ ᱫᱟᱨᱟᱢ ᱨᱮ ᱛᱟᱦᱮᱱ ᱯᱮ, ᱛᱟᱺᱜᱤ ᱫᱟᱨᱟᱢ ᱨᱮ ᱛᱟᱦᱮᱱ ᱯᱮ᱾ ᱥᱟᱶ ᱥᱟᱶᱛᱮ ᱟᱨᱦᱚᱸ ᱢᱤᱫ ᱫᱷᱟᱣ ᱤᱧ ᱞᱟᱹᱭᱟ, ᱱᱚᱣᱟ ᱵᱟᱦᱟᱜᱟᱲ ᱟᱹᱛᱩ ᱨᱮᱱᱟᱜ ᱵᱤᱫᱩ ᱪᱟᱸᱫᱟᱱ ᱡᱟᱦᱮᱨ ᱜᱟᱲ ᱨᱮᱱ ᱥᱟᱱᱟᱢ ᱟᱭᱳ ᱛᱮᱠᱚ, ᱥᱟᱱᱟᱢ ᱵᱟᱵᱟ ᱛᱮᱠᱚ, ᱥᱟᱱᱟᱢ ᱱᱟᱭᱠᱮ ᱠᱚ, ᱟᱯᱮ ᱠᱚᱣᱟᱜ ᱱᱚᱣᱟ ᱜᱚᱲᱚ ᱫᱟᱲᱮ, ᱟᱯᱮ ᱠᱚᱣᱟᱜ ᱱᱚᱣᱟ ᱫᱤᱞ ᱫᱟᱲᱮ ᱟᱨ ᱟᱯᱮ ᱠᱚᱣᱟᱜ ᱱᱚᱣᱟ ᱟᱛᱟᱝ ᱫᱟᱨᱟᱢ ᱤᱧ ᱯᱟᱨᱥᱚᱱᱟᱞ ᱴᱤᱵᱷᱤ ᱫᱤᱥᱚᱢ ᱫᱚ ᱛᱤᱥ ᱦᱚᱸ ᱵᱟᱹᱧ ᱦᱤᱲᱤᱧᱟ᱾ ᱚᱠᱟ ᱞᱮᱠᱟᱧ ᱵᱩᱡᱷᱟᱹᱣᱟ ᱡᱮ ᱱᱚᱰᱮ ᱡᱮᱱᱚ ᱥᱟᱹᱨᱤᱜᱮ ᱵᱚᱸᱜᱟ ᱵᱩᱨᱩ ᱠᱚ ᱟᱬᱜᱚ ᱦᱮᱡ ᱟᱠᱟᱱᱟ, ᱱᱚᱰᱮ ᱠᱷᱚᱱ ᱜᱮ ᱯᱟᱞᱮ ᱫᱮᱵᱟ ᱥᱮᱵᱟ ᱫᱚ ᱧᱟᱢᱚᱜᱼᱟ᱾ ᱢᱟ ᱮᱱᱠᱷᱟᱱ ᱧᱮᱧᱮᱞᱤᱭᱟᱹ ᱠᱚ, ᱪᱟᱞᱟᱣ ᱪᱟᱞᱟᱣ ᱛᱮ ᱟᱨᱦᱚᱸ ᱢᱤᱫᱴᱟᱝ ᱠᱟᱛᱷᱟᱧ ᱞᱟᱹᱭ ᱛᱚᱨᱟ ᱠᱟᱜᱼᱟ, ᱡᱩᱫᱤ ᱡᱟᱦᱟᱸᱭ ᱠᱚ ᱡᱟᱦᱟᱱᱟᱜ ᱞᱟᱹᱭ ᱛᱮᱱᱟᱜ ᱛᱟᱦᱮᱱ ᱛᱟᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱟᱨ ᱠᱷᱚᱵᱚᱨ ᱫᱚᱦᱚᱭ ᱛᱟᱵᱚᱱ ᱯᱮ᱾ ᱢᱟ ᱮᱱᱠᱷᱟᱱ ᱱᱤᱭᱟᱹ ᱜᱷᱟᱹᱲᱤ ᱫᱚ ᱱᱚᱝᱠᱟ ᱜᱮ, ᱡᱚᱦᱟᱨ ᱥᱟᱱᱟᱢ ᱠᱚ᱾ ᱦᱳᱭ, ᱢᱟ ᱥᱟᱱᱟᱢ ᱠᱚ ᱡᱚᱦᱟᱨ᱾ ᱦᱳᱭ, ᱢᱟ ᱥᱟᱱᱟᱢ ᱠᱚ ᱡᱚᱦᱟᱨ᱾